ᱡᱚᱭ ᱥᱨᱤ ᱮᱛᱚᱦᱚᱵ ᱠᱟᱱᱟ᱾ ᱮᱦᱚᱵᱤᱧ? ᱦᱮᱸ ᱢᱟ᱾ ᱧᱮᱞ ᱫᱟᱠᱚ ᱠᱤ ᱡᱟᱦᱟᱸᱭ? ᱧᱮᱞ ᱢᱮ᱾ ᱡᱚᱦᱟᱨ ᱜᱮ ᱥᱟᱱᱟᱢ ᱠᱚ, ᱥᱟᱹᱜᱩᱱ ᱥᱚᱦᱨᱟᱭ᱾ ᱞᱟᱹᱭᱼᱞᱟᱠᱪᱟᱨ ᱯᱟᱦᱴᱟ ᱠᱷᱚᱱ ᱤᱧ ᱡᱚᱭᱥᱨᱤ ᱦᱮᱢᱵᱨᱚᱢ᱾ ᱯᱳᱭᱞᱳ ᱛᱮ ᱱᱚᱣᱟ ᱞᱟᱭᱤᱵᱷ ᱟᱠᱷᱲᱟ ᱧᱮᱞ ᱤᱫᱤ ᱞᱟᱹᱜᱤᱫ ᱥᱟᱱᱟᱢ ᱠᱚᱴᱷᱮᱱ ᱥᱟᱹᱜᱩᱱ ᱫᱟᱨᱟᱢ ᱛᱟᱦᱮᱸᱭᱮᱱᱟ᱾ ᱛᱮᱦᱮᱧ ᱟᱞᱮ ᱥᱚᱦᱨᱟᱭ ᱤᱫᱤ ᱠᱟᱛᱮ ᱜᱟᱞᱚᱪ ᱵᱟᱠᱷᱨᱟ ᱞᱮ ᱫᱚᱦᱚ ᱟᱠᱟᱫᱟ᱾ ᱤᱧ ᱟᱨ ᱯᱚᱵᱤᱛᱨᱚ ᱥᱚᱨᱮᱱ ᱱᱚᱣᱟ ᱜᱟᱞᱚᱪ ᱟᱠᱷᱲᱟ ᱞᱤᱧ ᱪᱟᱪᱞᱟᱣ ᱤᱫᱤᱭᱟ᱾ ᱥᱟᱶᱛᱮ ᱟᱞᱮ ᱥᱟᱶ ᱢᱮᱱᱟᱭᱟᱭ ᱯᱮᱲᱟ ᱦᱚᱲ ᱞᱮᱠᱟᱛᱮ ᱢᱟᱱᱚᱛᱟᱱ ᱥᱚᱢᱟᱭ ᱠᱤᱥᱠᱩ ᱜᱚᱢᱠᱮ ᱟᱨ ᱥᱩᱨᱚᱡᱽᱢᱚᱱᱤ ᱢᱩᱨᱢᱩ᱾ ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ᱾ ᱡᱚᱦᱟᱨ ᱜᱮ ᱥᱩᱨᱚᱡᱽᱢᱚᱱᱤ ᱫᱤᱫᱤ᱾ ᱟᱹᱵᱤᱱ ᱵᱟᱱᱟ ᱦᱚᱲ ᱜᱮ ᱥᱟᱹᱜᱩᱱ ᱫᱟᱨᱟᱢ ᱛᱟᱦᱮᱸᱭᱮᱱᱟ ᱛᱮᱦᱮᱧᱟᱜ ᱱᱚᱣᱟ ᱞᱟᱭᱤᱵᱷ ᱟᱠᱷᱲᱟ ᱨᱮ᱾ ᱢᱟ ᱮᱱᱠᱷᱟᱱ ᱯᱚᱵᱤᱛᱨᱚ, ᱛᱮᱦᱮᱧᱟᱜ ᱞᱟᱭᱤᱵᱷ ᱟᱠᱷᱲᱟ ᱞᱟᱦᱟ ᱤᱫᱤ ᱢᱮ᱾ ᱟᱭᱢᱟ ᱥᱟᱨᱦᱟᱣ ᱡᱚᱭᱥᱨᱤ᱾ ᱥᱟᱱᱟᱢ ᱠᱚᱜᱮ ᱡᱚᱦᱟᱨ᱾ ᱡᱟᱦᱟᱸ ᱛᱤᱱᱟᱹᱜ ᱧᱮᱧᱮᱞᱤᱭᱟᱹ ᱠᱚ ᱢᱮᱱᱟᱜ ᱵᱚᱱᱟ, ᱡᱚᱛᱚ ᱠᱚᱜᱮ ᱧᱮᱞ ᱥᱟᱸᱜᱮ ᱛᱟᱵᱚᱱ ᱯᱮ ᱮᱦᱚᱵ ᱠᱷᱚᱱᱟᱜ ᱢᱩᱪᱟᱹᱫ ᱫᱷᱟᱹᱵᱤᱡ᱾ ᱟᱨ ᱡᱩᱫᱤ ᱱᱟᱥᱮᱱᱟᱜ ᱦᱚᱸ ᱟᱞᱮ ᱱᱚᱣᱟ ᱞᱟᱭᱤᱵᱷ ᱛᱟᱞᱟᱛᱮ ᱡᱩᱫᱤ ᱟᱯᱮᱭᱟᱜ ᱱᱟᱥᱮᱱᱟᱜ ᱦᱚᱞᱚ ᱩᱯᱚᱠᱟᱨ ᱦᱩᱭᱩᱜ ᱛᱟᱯᱮᱭᱟ ᱥᱮ ᱡᱟᱦᱟᱱᱟᱜ ᱵᱷᱟᱹᱜᱤ ᱯᱮ ᱵᱩᱡᱟ, ᱛᱟᱦᱞᱮ ᱮᱱᱠᱷᱟᱱ ᱥᱮᱭᱟᱨ ᱛᱟᱵᱚᱱ ᱯᱮ᱾ ᱫᱟᱸᱥᱟᱭ ᱨᱮᱱᱟᱜ ᱥᱟᱯᱟᱨᱚᱢ ᱵᱟᱦᱟ ᱵᱟᱥ ᱟᱨ ᱢᱟᱹᱨᱩᱲᱚᱜ ᱠᱟᱱ ᱠᱟᱥᱤ ᱵᱟᱦᱟ ᱛᱟᱞᱟᱨᱮ ᱦᱩᱲᱩ ᱜᱟᱹᱪᱷᱤ ᱨᱮ ᱡᱷᱟᱞᱠᱟᱜ ᱠᱟᱱ ᱟᱨ ᱦᱩᱲᱩ ᱜᱮᱞᱮ ᱟᱨ ᱩᱛᱛᱚᱨ ᱱᱟᱠᱷᱟ ᱠᱷᱚᱱ ᱦᱮᱞᱠᱟᱜ ᱠᱟᱱ ᱦᱟᱭᱟᱢ ᱨᱮᱭᱟᱲ ᱨᱮᱭᱟᱲ ᱦᱚᱭᱮ ᱞᱟᱹᱭ ᱥᱚᱫᱚᱨᱟᱭ ᱫᱷᱟᱹᱨᱛᱤ ᱯᱟᱞᱚᱴᱚᱜ ᱠᱟᱱ ᱨᱮᱭᱟᱜ ᱠᱟᱛᱷᱟ᱾ ᱟᱡᱟᱨ ᱵᱮᱡᱟᱨ, ᱵᱟᱱ ᱵᱷᱟᱥᱤ, ᱟᱠᱟᱞ ᱥᱟᱶᱟᱭ, ᱡᱟᱦᱟᱸ ᱜᱮ ᱦᱩᱭ ᱦᱚᱪᱚᱣᱟᱱ, ᱫᱷᱟᱹᱨᱛᱤ ᱫᱚ ᱛᱤᱸᱜᱩ ᱦᱟᱯᱮ ᱵᱟᱭ ᱛᱟᱦᱮᱱᱟ᱾ ᱟᱨ ᱱᱚᱣᱟ ᱞᱟᱦᱟᱱᱛᱤ ᱜᱮ ᱯᱟᱞᱮᱱ ᱥᱤᱨᱡᱚᱱ ᱟᱨ ᱥᱤᱨᱡᱚᱱ ᱞᱟᱦᱟ ᱨᱮᱭᱟᱜ ᱪᱟᱵᱤ ᱠᱟᱹᱴᱷᱤ ᱫᱚ᱾ ᱟᱨ ᱚᱱᱟ ᱟᱹᱨᱩ ᱯᱷᱮᱨᱟᱜ ᱠᱟᱱ, ᱯᱟᱞᱚᱴᱚᱜ ᱠᱟᱱ ᱨᱩᱯ ᱟᱨ ᱨᱩᱯ ᱛᱟᱞᱟᱨᱮ ᱥᱮᱴᱮᱨᱚᱜᱼᱟ ᱟᱵᱚᱣᱟᱜ ᱥᱮᱨᱣᱟ ᱞᱟᱹᱭ ᱞᱟᱠᱪᱟᱨ ᱟᱨ ᱫᱩᱠ ᱥᱩᱠ ᱟᱨ ᱱᱟᱱᱟ ᱦᱩᱱᱟᱹᱨ ᱚᱠᱛᱚ ᱱᱟᱹᱯᱤᱛ ᱯᱚᱨᱚᱵᱽ ᱠᱚ᱾ ᱟᱨ ᱥᱟᱱᱛᱟᱲ ᱡᱟᱹᱛᱤ ᱯᱤᱞᱪᱩ ᱦᱟᱲᱟᱢ ᱵᱩᱰᱷᱤ ᱨᱮᱱ ᱯᱚᱯᱚᱝᱲᱟ ᱫᱚ ᱴᱷᱟᱹᱠᱩᱨ ᱟᱨ ᱴᱷᱟᱹᱠᱨᱟᱹᱱᱟᱜ ᱦᱮᱢᱟᱞ ᱩᱢᱩᱞ ᱟᱥᱤᱥ ᱛᱮ ᱛᱟᱺᱜᱤ ᱫᱟᱨᱟᱢ ᱠᱟᱜᱼᱟ ᱵᱚᱱ ᱡᱟᱦᱟᱸ ᱞᱟᱠᱪᱟᱨ ᱯᱚᱨᱚᱵᱽ ᱞᱟᱹᱜᱤᱫ, ᱚᱱᱟ ᱫᱚ ᱟᱵᱚᱣᱟᱜ ᱡᱚᱛᱚ ᱠᱷᱚᱱ ᱢᱟᱨᱟᱝ ᱯᱚᱨᱚᱵᱽ, ᱫᱷᱟᱹᱨᱛᱤ ᱞᱮᱠᱟᱱ ᱯᱚᱨᱚᱵᱽ᱾ ᱱᱚᱣᱟ ᱥᱚᱦᱨᱟᱭ ᱯᱚᱨᱚᱵᱽ ᱟᱛᱟᱝ ᱫᱟᱨᱟᱢ ᱞᱟᱹᱜᱤᱫ ᱛᱤᱱᱟᱹᱜ ᱥᱟᱹᱛ ᱥᱟᱯᱲᱟᱣ, ᱫᱟᱸᱥᱟᱭ ᱫᱟᱬᱟᱱ ᱠᱟᱛᱮ ᱡᱤᱣᱤ ᱵᱤᱠᱚᱞᱮ ᱛᱤᱨᱭᱳ ᱨᱟᱦᱟ ᱟᱨ ᱠᱟᱸᱥᱟ ᱛᱟᱲ ᱛᱮ ᱟᱫᱚ ᱠᱚ ᱨᱩᱣᱟᱹᱲᱟ, ᱥᱟᱶᱛᱮ ᱟᱵᱟᱠ ᱰᱟᱵᱟᱠᱚᱜᱼᱟ, ᱨᱟᱹᱥᱠᱟᱹ ᱪᱮᱦᱮᱞ ᱪᱮᱯᱮᱞᱚᱜᱼᱟ᱾ ᱪᱮᱦᱮᱞ ᱱᱚᱣᱟ ᱫᱟᱨᱟᱢ ᱞᱟᱹᱜᱤᱫ ᱡᱟᱦᱟᱸ ᱯᱚᱨᱚᱵᱽ ᱵᱚᱱ ᱛᱟᱺᱜᱤ ᱠᱟᱜᱼᱟ, ᱪᱚᱞᱚ ᱮᱱᱠᱷᱟᱱ ᱚᱱᱟ ᱯᱚᱨᱚᱵᱽ ᱢᱮᱱ ᱥᱚᱦᱨᱟᱭ ᱯᱚᱨᱚᱵᱽ ᱤᱫᱤ ᱠᱟᱛᱮ ᱜᱮᱵᱚᱱ ᱜᱟᱞᱚᱪ ᱞᱮᱜᱮ᱾ ᱱᱚᱣᱟ ᱜᱟᱞᱚᱪ ᱞᱮᱠᱟᱛᱮ ᱟᱵᱚ ᱥᱟᱢᱟᱝ ᱨᱮᱵᱚ ᱢᱮᱱᱟᱭᱟ ᱢᱟᱱᱚᱛᱟᱱ ᱥᱚᱢᱟᱭ ᱠᱤᱥᱠᱩ ᱜᱚᱢᱠᱮ, ᱥᱟᱶᱛᱮ ᱢᱟᱹᱱᱤᱡ ᱥᱩᱨᱩᱡᱽᱢᱩᱱᱤ ᱢᱩᱨᱢᱩ᱾ ᱢᱟ ᱮᱱᱠᱷᱟᱱ ᱜᱚᱢᱠᱮ ᱡᱚᱦᱟᱨ ᱜᱮ᱾ ᱦᱮᱸ, ᱡᱚᱦᱟᱨ ᱜᱮ᱾ ᱦᱮᱸ, ᱫᱟᱹᱭ ᱟᱢ ᱦᱚᱸ ᱡᱚᱦᱟᱨ ᱜᱮ᱾ ᱡᱚᱦᱟᱨ ᱜᱮ᱾ ᱢᱟ ᱮᱱᱠᱷᱟᱱ ᱛᱮᱦᱮᱧ ᱡᱟᱦᱟᱸ ᱞᱟᱹᱭ ᱞᱟᱠᱪᱟᱨ ᱯᱟᱦᱴᱟ ᱠᱷᱚᱱᱟᱜ ᱞᱟᱭᱤᱵᱷ ᱥᱮᱥᱚᱱ ᱥᱟᱯᱲᱟᱣ ᱦᱩᱭ ᱟᱠᱟᱱ ᱫᱚ, ᱚᱱᱟ ᱨᱮᱱᱟᱜ ᱵᱚᱱ ᱮᱦᱚᱵ ᱵᱟ ᱥᱮᱵᱚᱱ ᱪᱟᱪᱞᱟᱣ ᱤᱫᱤᱭᱟ᱾ ᱚᱱᱟ ᱮᱦᱚᱵ ᱢᱟᱲᱟᱝ ᱨᱮ ᱥᱩᱨᱩᱡᱽᱢᱩᱱᱤ ᱫᱟᱹᱭ ᱴᱷᱮᱱ ᱤᱧ ᱱᱮᱦᱚᱨᱚᱜᱼᱟ ᱡᱮ ᱱᱚᱣᱟ ᱮᱛᱚᱦᱚᱵ ᱢᱟᱲᱟᱝ ᱨᱮ ᱢᱤᱫᱴᱤᱡ ᱥᱚᱦᱨᱟᱭ ᱥᱮᱨᱮᱧ ᱟᱛᱮᱫ ᱜᱮᱵᱚᱱ ᱮᱦᱚᱵᱟ, ᱥᱮ ᱥᱮᱨᱮᱧ ᱢᱤᱫᱴᱤᱡ ᱟᱸᱡᱚᱢ ᱟᱵᱚᱱ ᱢᱮ᱾ ᱫᱟᱨᱮ ᱡᱤᱣᱤ, ᱫᱟᱨᱮ ᱡᱤᱣᱤ ᱞᱟᱴᱟᱯᱟᱴᱟ ᱠᱟᱱ᱾ ᱢᱚᱪᱟ ᱠᱷᱚᱡ ᱜᱮ ᱠᱟᱹᱴᱤᱡ ᱵᱚᱱ ᱜᱟᱞᱚᱪ ᱵᱚᱱ ᱟᱸᱡᱚᱢᱟ᱾ ᱛᱟᱨ ᱢᱟᱲᱟᱝ ᱜᱚᱢᱠᱮ, ᱟᱢᱟᱜ ᱯᱳᱭᱞᱳ ᱠᱷᱟᱴᱚ ᱢᱟᱪᱷᱟᱛᱮ ᱠᱟᱹᱴᱤᱡ ᱩᱯᱨᱩᱢ ᱞᱟᱹᱭ ᱞᱮᱛᱟᱢ᱾ ᱦᱮᱸ, ᱤᱧ ᱫᱚ ᱥᱚᱢᱟᱭ ᱠᱤᱥᱠᱩ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱ ᱥᱟᱹᱨᱤ ᱫᱷᱚᱨᱚᱢ ᱜᱩᱨᱩ ᱠᱟᱹᱱᱟᱹᱧ᱾ ᱤᱧᱟᱹᱜ ᱟᱛᱳ ᱫᱚ ᱦᱩᱜᱽᱞᱤ ᱡᱮᱞᱟ ᱨᱮᱱᱟᱜ ᱵᱚᱸᱭᱥᱤ ᱜᱨᱟᱢ᱾ ᱱᱚᱣᱟ ᱫᱚ ᱯᱟᱺᱰᱩᱣᱟᱹ ᱯᱤᱲ ᱨᱮ ᱧᱩᱨᱩᱜ ᱠᱟᱱᱟ, ᱟᱨ ᱯᱚᱥᱪᱤᱢ ᱵᱚᱝᱜᱚ ᱠᱟᱱᱟ᱾ ᱟᱨ ᱤᱧ ᱫᱚ ᱚᱱᱚᱞᱤᱭᱟᱹ ᱦᱚᱸ ᱠᱟᱹᱱᱟᱹᱧ᱾ 2010 ᱥᱟᱞ ᱨᱮᱱᱟᱜ ᱴᱮᱜᱳᱨ ᱞᱤᱴᱟᱨᱮᱪᱟᱨ ᱮᱣᱟᱨᱰ 2010, ᱚᱱᱟ ᱫᱚ ᱤᱧᱟᱹᱜ ᱱᱟᱢᱟᱞᱤᱭᱟᱹ ᱯᱩᱛᱷᱤ ᱪᱮᱛᱟᱱ ᱨᱮ ᱦᱮᱡ ᱟᱠᱟᱱᱟ᱾ ᱟᱨ ᱱᱚᱣᱟ ᱫᱷᱚᱨᱚᱢ ᱨᱮᱱᱟᱜ ᱠᱟᱹᱢᱤ ᱠᱚᱧ ᱠᱤᱪᱷᱩᱧ ᱞᱟᱦᱟ ᱤᱫᱤ ᱛᱟᱵᱚᱱ, ᱱᱚᱜᱼᱚᱭ ᱛᱤᱧ ᱩᱯᱨᱩᱢ ᱛᱟᱵᱚᱱ᱾ ᱦᱮᱸ᱾ ᱟᱭᱢᱟ ᱥᱟᱨᱦᱟᱣ᱾ ᱤᱱᱟᱹ ᱯᱚᱨᱮ ᱥᱩᱨᱚᱡᱽᱢᱩᱱᱤ ᱴᱷᱮᱱ ᱤᱧ ᱦᱤᱡᱩᱜᱼᱟ᱾ ᱥᱩᱨᱚᱡᱽᱢᱩᱱᱤ ᱫᱤ, ᱢᱟ ᱛᱟᱦᱞᱮ ᱟᱢᱟᱜ ᱠᱷᱟᱴᱚ ᱢᱟᱪᱷᱟᱛᱮ ᱟᱢᱟᱜ ᱦᱚᱸ ᱩᱯᱨᱩᱢ ᱞᱟᱹᱭ ᱞᱮᱛᱟᱢ᱾ ᱤᱧ ᱫᱚ ᱥᱩᱨᱚᱡᱽᱢᱩᱱᱤ ᱢᱩᱨᱢᱩ᱾ ᱟᱨ ᱤᱧᱟᱹᱜ ᱚᱲᱟᱜ ᱫᱚ ᱡᱷᱟᱲᱜᱨᱟᱢ ᱨᱮ᱾ ᱟᱨ ᱤᱧ ᱫᱚ ᱱᱚᱜᱼᱚᱭ ᱜᱨᱮᱡᱩᱭᱮᱴ ᱠᱟᱛᱮ ᱵᱤᱮᱰ ᱤᱧ ᱠᱚᱨᱟᱣ ᱮᱫᱟ᱾ ᱤᱧ ᱫᱚ ᱱᱤᱛ ᱦᱚᱸ ᱥᱴᱩᱰᱮᱱᱴ ᱠᱟᱹᱱᱟᱹᱧ᱾ ᱟᱨ ᱯᱟᱲᱦᱟᱣ ᱥᱟᱶ ᱥᱟᱶᱛᱮ ᱱᱚᱜᱼᱚᱭ ᱥᱮᱨᱮᱧ ᱠᱚᱧ ᱥᱮᱨᱮᱧ ᱵᱟᱲᱟᱭᱟ ᱚᱲᱟᱜ ᱠᱚᱨᱮ ᱜᱮ᱾ ᱟᱨ ᱪᱮᱫ, ᱥᱩᱨᱚᱡᱽᱢᱩᱱᱤ ᱫᱤ, ᱛᱟᱦᱞᱮ ᱱᱚᱝᱠᱟ ᱥᱮᱨᱮᱧ ᱨᱮᱫᱚ ᱚᱠᱟ ᱞᱮᱠᱟᱨᱮ ᱢᱚᱱᱮ ᱵᱟᱹᱭᱥᱟᱹᱣ ᱮᱱ ᱛᱟᱢᱟ, ᱥᱮ ᱪᱮᱫ ᱞᱮᱠᱟᱨᱮᱢ ᱦᱮᱡ ᱮᱱᱟ ᱱᱚᱣᱟ ᱥᱮᱨᱮᱧ ᱨᱮᱫᱚ? ᱤᱧ ᱫᱚ ᱟᱹᱰᱤ ᱞᱟᱦᱟ ᱠᱷᱚᱱ ᱜᱤᱧ ᱥᱮᱨᱮᱧᱟ᱾ ᱡᱚᱠᱷᱚᱱ ᱟᱹᱰᱤ ᱦᱩᱰᱤᱧ ᱤᱧ ᱛᱟᱦᱮᱸ ᱠᱟᱱᱟ, ᱱᱚᱝᱠᱟ 7 ᱵᱚᱪᱷᱚᱨ ᱜᱟᱱ ᱵᱚᱭᱚᱥ, ᱩᱱ ᱠᱷᱚᱱ ᱜᱮ ᱤᱧ ᱫᱚ ᱥᱮᱨᱮᱧ ᱤᱧ, ᱨᱮᱰᱤᱭᱳ ᱨᱤᱧ ᱥᱮᱨᱮᱧ ᱛᱟᱦᱮᱸᱫ᱾ ᱢᱤᱨᱩ ᱟᱲᱟᱝ ᱨᱮ ᱟᱹᱰᱤ ᱵᱟᱨ ᱯᱨᱳᱜᱨᱟᱢ ᱠᱟᱫᱤᱧ᱾ ᱛᱟᱨᱯᱚᱨᱮ ᱰᱤᱰᱤ ᱵᱟᱝᱞᱟ, ᱱᱚᱜᱼᱚᱭ ᱫᱩᱨᱚᱫᱚᱨᱥᱚᱱ, ᱱᱚᱜᱼᱚᱭ ᱴᱤᱵᱷᱤ ᱨᱮ ᱡᱟᱦᱟᱸ ᱫᱩᱨᱚᱫᱚᱨᱥᱚᱱ ᱪᱮᱱᱮᱞ ᱢᱮᱱᱟᱜ ᱫᱚ, ᱡᱟᱦᱟᱸ ᱰᱤᱰᱤ ᱵᱟᱝᱞᱟ ᱪᱮᱱᱮᱞ, ᱟᱨ ᱱᱚᱰᱮ ᱦᱚᱸ ᱥᱮᱨᱮᱧ ᱠᱟᱫᱤᱧ, ᱮᱱᱮᱡ ᱦᱚᱸ᱾ ᱟᱨ ᱚᱱᱟ ᱠᱚᱜᱮ ᱱᱤᱛᱚᱜ ᱫᱚ ᱚᱲᱟᱜ ᱨᱮᱜᱮᱧ ᱥᱮᱨᱮᱧ ᱵᱟᱲᱟᱭᱟ ᱯᱟᱲᱦᱟᱣ ᱥᱟᱶ ᱥᱟᱶᱛᱮ᱾ ᱦᱳᱭ, ᱦᱳᱭ, ᱟᱹᱰᱤ ᱵᱷᱟᱹᱜᱤ᱾ ᱦᱮᱸ᱾ ᱮᱱᱛᱮ ᱠᱷᱟᱱ, ᱡᱚᱭᱥᱨᱤ, ᱡᱟᱦᱟᱱᱟᱜ ᱟᱨᱚ ᱞᱟᱹᱭ ᱨᱮᱱᱟᱜ ᱢᱮᱱᱟᱜᱼᱟ? ᱨᱚᱲ ᱵᱟᱝ ᱟᱸᱡᱚᱢᱚᱜ ᱠᱟᱱ ᱛᱟᱢᱟ᱾ ᱚᱰᱤᱭᱳ ᱚᱯᱷ ᱜᱮ ᱛᱟᱢᱟ, ᱡᱚᱭᱥᱨᱤ, ᱚᱰᱤᱭᱳ ᱚᱯᱷ ᱜᱮ᱾ ᱱᱚᱣᱟ ᱥᱮᱨᱮᱧ ᱟᱸᱡᱚᱢ ᱠᱟᱛᱮ ᱟᱹᱰᱤ ᱢᱚᱡᱽ ᱵᱩᱡᱷᱟᱹᱣ ᱮᱱᱟ᱾ ᱛᱚ ᱱᱚᱣᱟ ᱜᱮ᱾ ᱥᱚᱦᱨᱟᱭ ᱞᱮᱠᱟ ᱜᱮ ᱵᱩᱡᱷᱟᱹᱣ ᱮᱱᱟ, ᱨᱟᱹᱥᱠᱟᱹ ᱜᱮ᱾ ᱦᱳᱭ, ᱦᱳᱭ, ᱦᱳᱭ᱾ ᱦᱮᱸ, ᱛᱚ ᱮᱱᱛᱮ ᱠᱷᱟᱱ ᱛᱮᱦᱮᱧᱟᱜ ᱜᱟᱞᱚᱪ ᱟᱠᱷᱲᱟ ᱫᱚᱵᱚᱱ ᱮᱦᱚᱵ ᱤᱫᱤᱭᱟ᱾ ᱯᱳᱭᱞᱳ ᱛᱟᱨᱮ ᱜᱚᱢᱠᱮ ᱴᱷᱮᱱ ᱤᱧ ᱪᱟᱞᱟᱜᱼᱟ᱾ ᱟᱪᱪᱷᱟ ᱜᱚᱢᱠᱮ, ᱱᱚᱣᱟ ᱥᱚᱦᱨᱟᱭ ᱫᱚ ᱚᱠᱟ ᱞᱮᱠᱟᱨᱮ ᱧᱩᱛᱩᱢᱮᱱ ᱛᱮ? ᱦᱮᱸ, ᱦᱮᱸ, ᱥᱟᱱᱟᱢ ᱠᱚᱜᱮ ᱡᱚᱦᱟᱨ᱾ ᱥᱚᱦᱨᱟᱭ ᱱᱚᱣᱟ ᱡᱮ ᱟᱵᱚᱣᱟᱜ ᱥᱟᱱᱛᱟᱲ, ᱦᱚᱲ ᱥᱟᱱᱛᱟᱲᱟᱜ ᱥᱟᱹᱨᱤ ᱫᱷᱚᱨᱚᱢ ᱨᱮᱱᱟᱜ ᱯᱚᱨᱚᱵᱽ ᱠᱟᱱ ᱛᱟᱵᱚᱱ ᱫᱚ, ᱥᱟᱱᱛᱟᱲ ᱡᱟᱹᱛᱤᱭᱟᱜ ᱢᱤᱫᱴᱟᱝ ᱡᱟᱹᱛᱤᱭᱟᱹᱨᱤ ᱯᱚᱨᱚᱵᱽ ᱠᱟᱱ ᱫᱚ, ᱱᱚᱜᱼᱚ ᱱᱟ ᱧᱩᱛᱩᱢ ᱫᱚ ᱵᱚᱸᱜᱟ ᱵᱩᱨᱩᱣᱟᱜ ᱯᱟᱦᱴᱟ ᱠᱷᱚᱱ ᱦᱮᱡ ᱟᱠᱟᱱᱟ᱾ ᱢᱟᱱᱮ, ᱥᱚᱦᱨᱟᱭ ᱨᱮᱱᱟᱜ ᱡᱟᱦᱟᱸ ᱢᱩᱞ ᱛᱮᱛᱮᱫ ᱠᱟᱱᱟ, ᱥᱮᱨᱢᱟ ᱯᱩᱨᱤ ᱨᱮ ᱴᱷᱟᱹᱠᱩᱨ ᱢᱟᱹᱱᱢᱤ ᱜᱟᱹᱭ ᱰᱟᱝᱨᱤ ᱠᱟᱰᱟ ᱢᱟᱹᱱᱢᱤ ᱥᱚᱸᱜᱮ ᱠᱚ ᱛᱟᱦᱮᱸ ᱠᱟᱱ ᱫᱚ, ᱱᱩᱠᱩ ᱠᱚ ᱚᱱᱮᱞᱟ ᱠᱮᱫ ᱠᱚ ᱠᱷᱟᱱ, ᱛᱟᱦᱚᱞᱮ ᱥᱮᱨᱢᱟ ᱯᱩᱨᱤ ᱴᱷᱟᱹᱠᱩᱨ ᱨᱟᱸᱜᱟᱣ ᱠᱟᱛᱮ ᱱᱩᱠᱩ ᱥᱮᱨᱢᱟ ᱯᱩᱨᱤ ᱛᱮ ᱨᱟᱠᱟᱵ ᱠᱚᱣᱟᱭ, ᱱᱚᱝᱠᱟᱭ ᱢᱚᱱᱮ ᱥᱩᱵᱟᱹᱱ ᱞᱮᱫᱟ᱾ ᱛᱟᱦᱚᱞᱮ ᱴᱷᱟᱹᱠᱨᱟᱹᱱ ᱟᱭᱳᱣᱟᱜ ᱥᱟᱹᱭ ᱡᱩᱨᱤᱛᱮ ᱴᱷᱟᱹᱠᱩᱨᱟᱜ ᱛᱤ ᱥᱟᱵ ᱠᱟᱛᱮ ᱢᱮᱱ ᱠᱮᱫᱟᱭ ᱡᱮ, "ᱮ ᱜᱚᱸᱥᱟᱭ, ᱟᱞᱚᱢ ᱨᱟᱠᱟᱵ ᱠᱚ ᱛᱟᱞᱟᱝᱟ, ᱢᱟᱹᱱᱢᱤ ᱪᱤᱠᱟᱹ ᱛᱮᱠᱚ ᱟᱹᱥᱩᱞᱚᱜᱼᱟ? ᱦᱟᱯᱮ ᱦᱟᱸᱜ ᱞᱤᱴᱟᱹᱧ ᱦᱚᱦᱚᱣᱟᱭ ᱠᱟᱱᱟ᱾" ᱟᱫᱚ ᱞᱤᱴᱟᱹ ᱦᱚᱦᱚ ᱠᱟᱛᱮ ᱴᱷᱟᱹᱠᱨᱟᱹᱱ ᱟᱭᱳ ᱢᱮᱛᱟ ᱫᱮᱭᱟᱭ ᱡᱮ, ᱴᱷᱟᱹᱠᱩᱨ ᱱᱚᱜᱼᱚᱭ ᱜᱟᱹᱭ ᱠᱟᱰᱟ ᱰᱟᱝᱨᱟ ᱠᱚ ᱥᱮᱨᱢᱟ ᱯᱩᱨᱤ ᱨᱮ ᱴᱷᱟᱹᱠᱩᱨ ᱴᱷᱮᱱ ᱠᱚ ᱞᱟᱹᱞᱤᱥ ᱠᱮᱫ ᱫᱚ, ᱛᱟᱦᱚᱞᱮ ᱴᱷᱟᱹᱠᱩᱨ ᱢᱟᱭ ᱨᱟᱠᱟᱵ ᱠᱚ, ᱛᱟᱦᱚᱞᱮ ᱱᱩᱠᱩᱭ ᱨᱟᱠᱟᱵ ᱞᱮᱠᱚ ᱠᱷᱟᱱ ᱪᱤᱠᱟᱹᱛᱮ ᱢᱟᱹᱱᱢᱤ ᱠᱚ ᱟᱹᱥᱩᱞᱚᱜᱼᱟ? ᱪᱤᱞᱤ ᱫᱚᱢ ᱟᱹᱭᱩᱨ ᱥᱟᱹᱛᱚᱜ ᱠᱚᱣᱟ ᱞᱤᱴᱟᱹ? ᱢᱟ, ᱫᱩ ᱢᱚᱧᱪᱚᱯᱩᱨᱤ ᱪᱟᱞᱟᱜ ᱢᱮ, ᱢᱟᱹᱱᱢᱤ ᱢᱮᱛᱟ ᱠᱚᱢ ᱡᱮ ᱱᱚᱜᱼᱚᱭ ᱥᱚᱨᱦᱟᱭ ᱪᱟᱸᱫᱚ ᱟᱢᱵᱟᱵᱟᱹᱥᱭᱟᱹ ᱞᱮᱱᱠᱷᱟᱱ ᱫᱚᱭ, ᱱᱩᱭ ᱫᱟᱸᱥᱟᱭ ᱯᱟᱨᱚᱢ ᱠᱟᱛᱮ ᱡᱮ ᱥᱚᱨᱦᱟᱭ ᱟᱢᱵᱟᱵᱟᱹᱥᱭᱟᱹᱜ ᱠᱟᱱ ᱫᱚᱭ, ᱩᱱᱨᱮ ᱟᱯᱮ ᱢᱤᱫ ᱧᱤᱫᱟᱹ ᱱᱩᱠᱩ ᱜᱟᱹᱭ ᱰᱟᱝᱨᱤ ᱠᱟᱰᱟ ᱠᱚ ᱥᱮᱵᱟ ᱡᱚᱛᱚᱱ ᱢᱮᱛᱟ ᱠᱚᱢ, ᱟᱢᱵᱟᱵᱟᱹᱥᱭᱟᱹ ᱧᱤᱫᱟᱹ ᱤᱧ ᱥᱮᱨᱢᱟ ᱯᱩᱨᱤ ᱠᱷᱚᱱ ᱟᱢ ᱵᱟᱵᱟ ᱢᱟᱱᱮ ᱜᱚᱸᱥᱟᱭ ᱤᱫᱤ ᱠᱟᱛᱮᱧ ᱩᱫᱩᱜ ᱟᱭᱟ, ᱱᱚᱜᱼᱚᱭ ᱠᱚ ᱥᱮᱵᱟᱭᱮᱫ ᱠᱚᱣᱟ᱾ ᱱᱚᱣᱟ ᱠᱷᱟᱱ ᱫᱚ ᱛᱟᱦᱚᱞᱮ ᱢᱟᱹᱱᱢᱤ ᱴᱷᱮᱱ ᱠᱷᱚᱱ ᱜᱟᱹᱭ ᱰᱟᱝᱨᱤ ᱠᱟᱰᱟ ᱵᱟᱭ ᱟᱹᱜᱩ ᱠᱚᱣᱟ, ᱵᱟᱭ ᱨᱟᱠᱟᱵ ᱠᱚᱣᱟ᱾ ᱛᱟᱦᱚᱞᱮ ᱜᱟᱹᱭ ᱠᱟᱰᱟ ᱰᱟᱝᱨᱤ ᱠᱚᱣᱟᱜ ᱫᱚ ᱥᱳᱥ ᱥᱟᱦᱟᱨ ᱫᱚ ᱰᱟᱝᱨᱤ ᱠᱟᱰᱟ ᱟᱛᱮ ᱜᱮ ᱢᱟᱹᱱᱢᱤ ᱠᱚᱣᱟᱜ ᱫᱚ ᱥᱳᱥ ᱥᱟᱦᱟᱨ ᱫᱚ᱾ ᱱᱚᱜᱼᱚ ᱱᱚᱣᱟ ᱥᱳᱥ ᱥᱟᱦᱟᱨ ᱡᱟᱦᱟᱸ ᱠᱟᱛᱷᱟ ᱢᱮᱱᱟᱜ ᱫᱚ, ᱡᱮ ᱢᱟᱹᱱᱢᱤ ᱛᱟᱞᱟᱨᱮ ᱱᱚᱣᱟ ᱠᱚᱣᱟᱜ ᱱᱤᱨᱟᱹᱭ ᱠᱚ ᱥᱚᱦᱚᱨ ᱥᱮᱴᱮᱨᱚᱜ ᱠᱟᱱᱟ᱾ ᱢᱟᱹᱱᱢᱤ ᱛᱟᱞᱟᱨᱮ ᱜᱟᱹᱭ ᱠᱟᱰᱟ ᱰᱟᱝᱨᱤ ᱠᱚ ᱛᱟᱦᱮᱸᱭᱮᱱᱟ, ᱱᱚᱣᱟ ᱥᱳᱥ ᱥᱟᱦᱟᱨ ᱠᱟᱛᱷᱟ ᱠᱷᱚᱱ ᱜᱮ ᱱᱚᱣᱟ ᱥᱚᱦᱨᱟᱭ ᱠᱟᱛᱷᱟ ᱫᱚ ᱟᱵᱚ ᱢᱟᱹᱱᱢᱤ ᱛᱟᱞᱟᱨᱮ ᱥᱮᱴᱮᱨ ᱟᱠᱟᱱᱟ᱾ ᱟᱪᱪᱷᱟ, ᱟᱭᱢᱟ ᱥᱟᱨᱦᱟᱣ᱾ ᱦᱮᱸ, ᱟᱨ ᱫᱚᱥᱟᱨ ᱠᱩᱠᱞᱤᱧ ᱫᱚᱦᱚᱭᱟ, ᱱᱚᱣᱟ ᱥᱚᱦᱨᱟᱭ ᱯᱚᱨᱚᱵᱽ ᱚᱢᱚᱱ ᱵᱟᱵᱚᱫ ᱛᱮ ᱱᱟᱥᱮᱱᱟᱜ ᱞᱟᱹᱭ ᱛᱟᱵᱚᱱ ᱢᱮ, ᱪᱮᱫ ᱞᱮᱠᱟᱨᱮ ᱥᱤᱨᱡᱟᱹᱣ ᱮᱱᱟ ᱥᱚᱦᱨᱟᱭ ᱫᱚ? ᱦᱮᱸ᱾ ᱟᱨ ᱥᱚᱦᱨᱟᱭ ᱫᱚ ᱚᱠᱟ ᱪᱟᱸᱫᱚ ᱦᱩᱭᱩᱜᱼᱟ? ᱦᱮᱸ, ᱦᱮᱸ᱾ ᱥᱚᱦᱨᱟᱭ ᱫᱚ ᱥᱚᱦᱨᱟᱭ ᱪᱟᱸᱫᱚ ᱜᱮ ᱢᱮᱱᱟᱜᱼᱟ᱾ ᱟᱵᱚ ᱦᱚᱲ ᱦᱚᱯᱚᱱᱟᱜ ᱛᱤᱱᱟᱹᱜ ᱱᱚᱣᱟ ᱪᱟᱸᱫᱚ ᱢᱮᱱᱟᱜ ᱛᱟᱵᱚᱱ ᱫᱚ, ᱛᱤᱱᱟᱹᱜ ᱪᱟᱸᱫᱚ ᱟᱹᱪᱩᱨᱚᱜ ᱠᱟᱱ ᱫᱚ, ᱱᱚᱝᱠᱟ 28 ᱫᱤᱱ ᱚᱱᱛᱚᱨ, ᱚᱱᱠᱟ 30 ᱫᱤᱱ ᱠᱤ 28 ᱫᱤᱱ, 28 ᱫᱤᱱ ᱯᱚᱨ ᱯᱚᱨ ᱜᱮ ᱟᱹᱪᱩᱨᱚᱜ ᱠᱟᱱᱟ᱾ ᱟᱫᱚ ᱱᱚᱜᱼᱚᱭ 30 ᱢᱟᱦᱟ ᱥᱮ 29 ᱢᱟᱦᱟ ᱠᱚᱛᱮ ᱤᱱᱟᱹ ᱟᱹᱪᱩᱨᱚᱜ ᱠᱟᱱ ᱫᱚ, ᱱᱚᱣᱟ ᱨᱮ ᱟᱵᱚ ᱫᱚ ᱥᱟᱱᱛᱟᱲ ᱡᱟᱹᱛᱤᱭᱟᱜ ᱚᱱᱟ ᱥᱚᱦᱨᱟᱭ ᱪᱟᱸᱫᱚ ᱢᱮᱱᱟᱜᱼᱟ᱾ ᱚᱠᱟ ᱞᱮᱠᱟ ᱟᱵᱚ ᱢᱟᱜᱽ ᱠᱷᱚᱱᱟᱜ ᱥᱮᱨᱢᱟ ᱮᱦᱚᱵᱚᱜ ᱠᱟᱱᱟ, ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ᱾ ᱛᱟᱦᱞᱮ ᱥᱚᱦᱨᱟᱭ ᱨᱮᱱᱟᱜ ᱢᱤᱫᱴᱟᱝ ᱜᱮ, ᱟᱫᱚ ᱚᱱᱟ ᱥᱚᱦᱨᱟᱭ ᱞᱮᱥᱟᱲᱦᱮᱫ ᱛᱮᱜᱮ ᱟᱵᱚᱣᱟᱜ ᱢᱤᱫᱴᱟᱝ ᱪᱟᱸᱫᱚ ᱢᱮᱱᱟᱜᱼᱟ᱾ ᱛᱟᱦᱞᱮ ᱱᱚᱣᱟ ᱫᱚ ᱟᱫᱚ ᱚᱠᱟ ᱞᱮᱠᱟ ᱛᱮᱵᱚᱱ ᱵᱩᱡᱷᱟᱹᱣᱟ ᱡᱮ ᱥᱚᱦᱨᱟᱭ ᱫᱚ ᱫᱟᱸᱥᱟᱭ ᱯᱚᱨᱮ ᱡᱟᱦᱟᱸ ᱪᱟᱸᱫᱚ ᱦᱤᱡᱩᱜ ᱠᱟᱱ ᱫᱚ, ᱱᱚᱣᱟ ᱫᱚ ᱥᱚᱦᱨᱟᱭ ᱠᱟᱱᱟ᱾ ᱱᱚᱣᱟ ᱥᱚᱦᱨᱟᱭ ᱫᱚ ᱥᱮᱨᱢᱟᱯᱩᱨᱤ ᱨᱮ ᱠᱷᱚᱱᱟᱜ ᱟᱵᱚ ᱢᱟᱹᱱᱢᱤ ᱛᱟᱞᱟᱨᱮ ᱞᱤᱴᱟᱹ ᱫᱟᱨᱟᱭ ᱛᱮ ᱥᱮᱴᱮᱨ ᱟᱠᱟᱱᱟ᱾ ᱟᱵᱚ ᱢᱟᱹᱱᱢᱤ ᱵᱚᱱ ᱯᱟᱞᱟᱣ ᱫᱟᱵᱚᱱ᱾ ᱢᱮᱱᱮᱠ ᱡᱤᱱᱤᱥ ᱡᱚᱲᱟᱜ ᱥᱮᱵᱟ ᱫᱮᱵᱟ ᱛᱟᱞᱟᱨᱮ ᱱᱚᱣᱟ ᱥᱚᱦᱨᱟᱭ ᱫᱚ ᱢᱮᱱᱟᱜ ᱛᱟᱵᱚᱱᱟ᱾ ᱱᱚᱣᱟ ᱫᱚ ᱡᱷᱚᱛᱚ ᱠᱷᱚᱱᱟᱜ ᱢᱟᱨᱟᱝᱟ ᱦᱟᱹᱛᱤ ᱞᱮᱠᱟᱱ ᱥᱚᱦᱨᱟᱭ ᱵᱚᱱ ᱢᱮᱱᱟ, ᱱᱚᱣᱟ ᱠᱟᱨᱚᱱ ᱛᱮᱜᱮ ᱡᱮ ᱢᱟᱹᱱᱢᱤᱭᱟᱜ ᱟᱨ ᱡᱤᱱᱤᱥ ᱡᱚᱲᱟ ᱢᱤᱫ ᱥᱟᱶ ᱛᱮᱱᱟᱜ ᱯᱚᱨᱚᱵᱽ ᱠᱟᱱᱟ᱾ ᱢᱟᱹᱱᱢᱤᱭᱟᱜ ᱢᱤᱫᱴᱟᱝ ᱢᱤᱫ ᱫᱤᱠ ᱫᱤᱭᱮ ᱫᱚ ᱡᱤᱱᱤᱥ ᱡᱚᱲᱟ ᱫᱮᱵᱟ ᱥᱮᱵᱟ ᱨᱮᱱᱟᱜ ᱯᱚᱨᱚᱵᱽ ᱠᱟᱱᱟ, ᱟᱨ ᱢᱤᱫ ᱫᱤᱠ ᱫᱚ ᱢᱟᱹᱱᱢᱤᱭᱟᱜ ᱦᱚᱸ ᱯᱚᱨᱚᱵᱽ ᱠᱟᱱᱟ᱾ ᱛᱟᱦᱚᱞᱮ ᱥᱮᱨᱢᱟᱯᱩᱨᱤ ᱨᱮ ᱢᱤᱫ ᱫᱚᱢ ᱚᱱᱮ ᱮᱱᱟᱝ ᱵᱚᱱ ᱞᱟᱹᱭ ᱠᱮᱫ ᱫᱚ, ᱴᱷᱟᱹᱠᱩᱨᱮ ᱨᱟᱸᱜᱟᱣ ᱮᱱᱟ, ᱜᱟᱹᱭ ᱠᱟᱰᱟ ᱰᱟᱝᱨᱤ ᱠᱚ ᱚᱱᱮᱞᱟᱭᱮᱱ ᱠᱷᱟᱱ ᱠᱚ, ᱱᱩᱭ ᱠᱚ ᱴᱷᱟᱹᱠᱩᱨ ᱴᱷᱮᱱ ᱠᱚ ᱞᱟᱹᱞᱤᱥ ᱠᱮᱫᱟ ᱠᱚ ᱡᱮ, "ᱜᱚᱸᱥᱟᱭ, ᱟᱞᱮ ᱨᱟᱠᱟᱵ ᱠᱟᱞᱮ ᱢᱮ, ᱱᱚᱜᱼᱚᱭ ᱱᱤᱥᱲᱟᱹᱣᱮᱫ ᱞᱮᱭᱟ ᱠᱚ, ᱱᱚᱜᱼᱚᱭ ᱫᱟᱞ ᱛᱮ ᱦᱟᱨᱛᱟ ᱠᱚ ᱩᱨ ᱠᱮᱫ ᱛᱟᱞᱮᱭᱟ, ᱟᱞᱮ ᱜᱟᱹᱭ ᱠᱚ ᱨᱟᱜ ᱠᱮᱫᱟ ᱠᱚ ᱡᱮ ᱟᱞᱮ ᱡᱤᱱᱤᱥ ᱠᱚ, ᱟᱞᱮ ᱦᱚᱯᱚᱱ ᱠᱚ ᱛᱚᱣᱟ ᱵᱟᱠᱚ ᱟᱲᱟᱜ ᱮᱫ ᱠᱚᱣᱟ, ᱟᱞᱮ ᱱᱚᱜᱼᱚᱭ ᱡᱟᱸᱜᱟ ᱠᱚ ᱛᱚᱞ ᱜᱷᱟᱣ ᱠᱮᱫ ᱛᱟᱞᱮ ᱠᱚ, ᱫᱷᱩᱣᱟᱹ ᱪᱟᱵᱟ ᱠᱮᱫ ᱞᱮᱭᱟ, ᱟᱨ ᱵᱟᱞᱮ ᱫᱷᱩᱣᱟᱹ ᱦᱚᱪᱚᱣᱟᱜ ᱠᱟᱱ ᱫᱚᱢᱮ ᱛᱮᱠᱚ ᱫᱟᱞ ᱛᱚᱞ ᱠᱮᱫ ᱞᱮᱭᱟ, ᱟᱞᱮ ᱢᱤᱦᱩ ᱞᱟᱹᱜᱤᱫ, ᱦᱚᱯᱚᱱ ᱞᱟᱹᱜᱤᱫ ᱛᱚᱣᱟ ᱵᱟᱠᱚ ᱟᱲᱟᱜ ᱞᱮᱫᱟ, ᱦᱚᱯᱚᱱ ᱠᱚ ᱜᱚᱡ ᱮᱱ ᱛᱟᱞᱮᱭᱟ, ᱟᱞᱮ ᱦᱚᱯᱚᱱ ᱴᱩᱣᱟᱹᱨ ᱮᱱᱟᱞᱮ᱾ ᱮ ᱯᱨᱚᱵᱷᱩ, ᱫᱮ ᱟᱞᱮ ᱨᱟᱠᱟᱵ ᱞᱮᱢ, ᱟᱞᱮ ᱵᱟᱞᱮ ᱛᱟᱦᱮᱱᱟ ᱢᱟᱹᱱᱢᱤ ᱥᱚᱸᱜᱮ᱾" ᱛᱚᱵᱮ ᱟᱵᱚᱣᱟᱜ ᱡᱚᱢᱥᱤᱢ ᱵᱤᱱᱛᱤ ᱱᱚᱣᱟ ᱦᱤᱸᱥ ᱨᱮ ᱚᱱᱠᱟ ᱢᱟᱱᱮ ᱰᱟᱹᱝᱨᱤ ᱠᱟᱲᱟ ᱠᱚ ᱨᱟᱜ ᱠᱮᱫ ᱠᱷᱟᱱ ᱫᱚ, ᱛᱟᱦᱚᱞᱮ ᱴᱷᱟᱹᱠᱩᱨᱮ ᱢᱮᱱ ᱠᱮᱫᱟ, "ᱦᱮᱸᱧ ᱨᱟᱠᱟᱵ ᱯᱮᱭᱟ᱾ ᱟᱫᱚ ᱪᱟᱞᱟᱜ ᱯᱮ, ᱵᱩᱡᱮᱫ ᱜᱤᱭᱟᱹᱧ᱾" ᱞᱤᱴᱟᱹᱣᱟᱜ ᱠᱟᱛᱷᱟ ᱠᱚ ᱱᱩᱠᱩ ᱠᱚ ᱠᱚᱞᱥᱟ ᱢᱟᱸᱜᱟ ᱞᱮᱫᱟ᱾ ᱞᱤᱴᱟᱹ ᱥᱚᱸᱜᱮ ᱛᱟᱦᱮᱸ ᱠᱟᱛᱮ ᱦᱚᱸ, ᱞᱤᱴᱟᱹ ᱢᱟᱹᱱᱢᱤ ᱥᱚᱸᱜᱮ ᱛᱟᱦᱮᱸ ᱠᱟᱛᱮ ᱦᱚᱸ ᱵᱟᱭ ᱥᱤᱠᱟᱹᱣ ᱫᱟᱲᱮᱭᱟᱠᱚ ᱠᱟᱱᱟ᱾ ᱢᱟᱹᱱᱢᱤ ᱠᱚ ᱯᱟᱹᱯᱤ ᱪᱟᱵᱟᱭᱮᱱᱟ, ᱟᱫᱚ ᱩᱱᱠᱩ ᱥᱚᱸᱜᱮ ᱵᱟᱹᱧ ᱫᱚᱦᱚ ᱯᱮᱭᱟ᱾ ᱛᱟᱦᱚᱞᱮ ᱚᱱᱠᱟ ᱢᱚᱱᱥᱩᱵᱟᱹ ᱠᱮᱫ ᱠᱷᱟᱱ ᱟᱭᱳ ᱟᱨᱠᱤ ᱴᱷᱟᱹᱠᱨᱟᱹᱱ ᱥᱮᱨᱢᱟᱯᱩᱨᱤ ᱨᱮ ᱩᱱᱠᱩ ᱜᱟᱹᱭ ᱰᱟᱝᱨᱟ ᱠᱟᱰᱟ ᱠᱚ ᱥᱚᱸᱜᱮ ᱱᱚᱣᱟ ᱨᱚᱯᱚᱲ ᱨᱮᱱᱟᱜ ᱠᱟᱛᱷᱟ ᱟᱸᱡᱚᱢ ᱛᱤᱭᱳᱜ ᱠᱟᱛᱮ ᱴᱷᱟᱹᱠᱩᱨᱟᱜ, ᱩᱱᱠᱩ ᱠᱚ ᱥᱮᱱ ᱮᱱ ᱠᱷᱟᱱ ᱴᱷᱟᱹᱠᱩᱨᱟᱜ ᱛᱤ ᱥᱟᱵ ᱠᱟᱛᱮ ᱱᱮᱦᱚᱨ ᱟᱫᱮᱭᱟᱭ, "ᱮ ᱜᱚᱸᱥᱟᱭ, ᱦᱟᱯᱮ ᱟᱞᱚᱢ ᱨᱟᱠᱟᱵ ᱠᱚᱣᱟ, ᱟᱹᱞᱤᱧ ᱞᱤᱴᱟᱹᱧ ᱦᱚᱦᱚᱣᱟᱭ ᱠᱷᱟᱱ ᱞᱤᱴᱟᱹ ᱪᱮᱫ ᱪᱚ ᱪᱤᱠᱟᱹᱭᱮᱫ ᱢᱚᱧᱪᱚᱯᱩᱨᱤ ᱨᱮ, ᱱᱩᱠᱩ ᱵᱟᱭ ᱟᱹᱭᱩᱨ ᱥᱩᱛᱩᱜ ᱫᱟᱲᱮᱭᱟᱫ ᱠᱚᱣᱟ᱾ ᱛᱚ ᱟᱹᱞᱤᱧ ᱞᱤᱴᱟᱹ ᱛᱮᱞᱤᱧ ᱢᱟᱹᱱᱢᱤ ᱡᱟᱛᱮ ᱜᱟᱹᱭ ᱠᱟᱰᱟ ᱰᱟᱝᱨᱤ ᱠᱚ ᱥᱮᱵᱟ ᱠᱚᱢᱟ, ᱚᱱᱟᱧ ᱵᱮᱵᱚᱥᱛᱷᱟᱭᱟ᱾" ᱛᱟᱦᱚᱞᱮ ᱞᱤᱴᱟᱹᱭ ᱢᱮᱛᱟᱫᱮ, "ᱫᱩ ᱟᱢ ᱢᱚᱧᱪᱚᱯᱩᱨᱤ ᱨᱮ ᱢᱟᱹᱱᱢᱤ ᱱᱚᱝᱠᱟ ᱢᱤᱫ ᱧᱤᱫᱟᱹ ᱜᱟᱹᱭ ᱰᱟᱝᱨᱟ ᱠᱟᱰᱟ ᱡᱟᱜᱟᱣ, ᱢᱟᱱᱮ ᱥᱮᱵᱟ ᱢᱮᱛᱟ ᱠᱚᱢ, ᱢᱟᱹᱱᱢᱤ ᱡᱟᱜᱟᱣ ᱫᱚᱦᱚ ᱠᱚᱢ, ᱟᱨ ᱱᱩᱠᱩ ᱪᱩᱢᱟᱹᱲᱟ ᱠᱟᱛᱮᱫ ᱟᱯᱮ ᱥᱮᱨᱮᱧ ᱟᱠᱚ ᱢᱟᱠᱚ", ᱚᱱᱠᱟ ᱛᱮᱠᱚ ᱢᱮᱱᱟᱜ ᱛᱟᱵᱚᱱᱟ ᱥᱚᱨᱦᱟᱭ ᱥᱮᱨᱮᱧ ᱨᱮ, ᱥᱟᱲᱯᱟ ᱥᱮᱨᱮᱧ ᱢᱮᱱᱟᱜᱼᱟ᱾ ᱛᱚ ᱛᱟᱦᱚᱞᱮ ᱱᱮᱜᱼᱮ ᱡᱮ ᱚᱱᱟ ᱩᱱᱠᱩ ᱢᱟᱹᱱᱢᱤᱭᱟᱜ ᱢᱮᱛᱟᱜ ᱠᱚᱣᱟ ᱜᱚᱴ ᱴᱟᱺᱰᱤ ᱨᱮ ᱵᱚᱸᱜᱟᱭ ᱯᱮ, ᱡᱟᱦᱟᱸ ᱨᱮ ᱰᱟᱹᱝᱨᱤ ᱠᱚ ᱜᱚᱴ ᱠᱚᱣᱟ, ᱜᱚᱴ ᱴᱟᱺᱰᱤ ᱨᱮ ᱵᱚᱸᱜᱟ ᱠᱟᱛᱮ ᱱᱟᱭᱠᱮ ᱦᱟᱴᱟᱜ ᱛᱮ ᱟᱹᱛᱩ ᱛᱮ ᱥᱚᱨᱦᱟᱭ ᱵᱷᱩᱨᱟᱹᱜ ᱟᱹᱜᱩᱭ ᱯᱮ᱾ ᱟᱨ ᱱᱟᱭᱠᱮ ᱨᱟᱪᱟᱨᱮ, ᱱᱟᱭᱠᱮ ᱪᱷᱟᱴᱠᱟ ᱨᱮ ᱡᱟᱸᱜᱟ ᱫᱟᱜ ᱠᱟᱛᱮ ᱥᱚᱨᱦᱟᱭ, ᱱᱟᱭᱠᱮᱭᱟᱜ ᱡᱟᱸᱜᱟ ᱫᱟᱜ, ᱱᱟᱭᱠᱮ, ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱜᱚᱰᱮᱛ ᱡᱚᱛᱚ ᱡᱟᱸᱜᱟ ᱫᱟᱜ ᱠᱟᱛᱮ ᱟᱯᱮ ᱥᱚᱨᱦᱟᱭ ᱟᱹᱛᱩ ᱛᱮ ᱟᱹᱜᱩᱭ ᱯᱮ᱾ ᱛᱚ ᱱᱚᱜᱼᱚᱭ ᱱᱩᱠᱩ ᱡᱤᱱᱤᱥ ᱡᱚᱲᱟ ᱨᱮᱱᱟᱜ ᱡᱟᱦᱟᱸ ᱫᱮᱵᱟ ᱥᱮᱵᱟ ᱨᱮ ᱴᱷᱟᱹᱠᱩᱨᱮ ᱨᱟᱸᱜᱟᱣ ᱞᱮᱱ ᱠᱷᱟᱹᱛᱤᱨ ᱛᱮ ᱩᱱᱤᱭᱟᱜ ᱴᱷᱟᱹᱠᱩᱨᱟᱜ ᱟᱨᱟᱫᱷᱚᱱ ᱨᱮ ᱟᱵᱚ ᱜᱟᱹᱭ ᱠᱟᱰᱟ ᱰᱟᱹᱝᱨᱤ ᱵᱚᱱ ᱥᱮᱵᱟ ᱫᱮᱵᱟᱭᱮᱫ ᱠᱚᱣᱟ᱾ ᱚᱱᱟ ᱥᱮᱵᱟ ᱫᱮᱵᱟ ᱨᱮ ᱴᱷᱟᱹᱠᱨᱟᱹᱱ ᱨᱮᱱᱟᱜ ᱠᱟᱛᱷᱟ ᱞᱮᱠᱟᱛᱮ ᱟᱵᱚᱣᱟᱜ ᱰᱟᱹᱝᱨᱤ ᱠᱟᱰᱟ ᱟᱵᱚ ᱥᱚᱸᱜᱮ ᱠᱚ ᱛᱟᱦᱮᱸ ᱠᱟᱱᱟ, ᱥᱚᱥ ᱥᱟᱦᱟᱨ ᱵᱚᱱ ᱧᱟᱢ ᱠᱮᱫᱟ᱾ ᱚᱱᱮ ᱚᱱᱟ ᱞᱮᱠᱟ ᱛᱮᱜᱮ ᱚᱱᱟ ᱟᱵᱚᱣᱟᱜ ᱡᱚᱢᱥᱤᱢ ᱵᱤᱱᱛᱤ ᱨᱮᱱᱟᱜ ᱠᱟᱛᱷᱟ ᱞᱮᱠᱟᱛᱮ ᱥᱚᱨᱦᱟᱭ ᱫᱚ ᱟᱵᱚ ᱛᱟᱞᱟᱨᱮ ᱟᱹᱛᱤᱧ ᱦᱮᱡ ᱟᱠᱟᱱᱟ᱾ ᱟᱪᱪᱷᱟ, ᱟᱹᱰᱤ ᱟᱹᱰᱤ ᱥᱟᱨᱦᱟᱣ᱾ ᱟᱪᱪᱷᱟ, ᱱᱚᱣᱟ ᱥᱚᱨᱦᱟᱭ ᱯᱚᱨᱚᱵᱽ ᱫᱚ ᱦᱟᱹᱛᱤ ᱥᱟᱶᱛᱮ ᱛᱩᱞᱩᱡ ᱨᱮᱱᱟᱜ ᱢᱩᱬᱩᱫ ᱚᱡᱮ ᱫᱚ ᱪᱮᱫ ᱠᱟᱱᱟ? ᱦᱮᱸ, ᱦᱟᱹᱛᱤ ᱥᱟᱶᱛᱮ ᱢᱩᱬᱩᱫ ᱛᱩᱞᱩᱡ ᱨᱮᱱᱟᱜ ᱢᱩᱞ ᱠᱟᱨᱚᱱ ᱦᱩᱭᱩᱜ ᱠᱟᱱᱟ, ᱱᱚᱣᱟ ᱯᱚᱨᱚᱵᱽ ᱫᱚ ᱢᱚᱬᱮ ᱥᱤᱧ ᱢᱚᱬᱮ ᱧᱤᱫᱟᱹ ᱨᱮᱭᱟᱜ ᱠᱟᱱᱟ᱾ ᱟᱵᱚᱣᱟᱜ ᱚᱠᱟ ᱯᱚᱨᱚᱵᱽ ᱦᱚᱸ ᱱᱩᱱᱟᱹᱜ ᱫᱤᱱ ᱫᱚ, ᱱᱩᱱᱟᱹᱜ ᱢᱚᱬᱮ ᱢᱟᱦᱟ ᱫᱷᱩᱨᱤᱭᱟᱹ ᱫᱚ ᱵᱟᱝ ᱦᱩᱭᱩᱜᱼᱟ᱾ ᱦᱟᱹᱛᱤ ᱥᱚᱸᱜᱮ ᱱᱚᱣᱟ ᱫᱚ ᱛᱩᱞᱩᱡ ᱟᱠᱟᱱᱟ ᱱᱚᱣᱟ ᱠᱷᱟᱹᱛᱤᱨ ᱛᱮ, ᱡᱮ ᱫᱷᱟᱹᱨᱛᱤ ᱯᱩᱨᱤ ᱨᱮ ᱦᱚᱭᱛᱳ ᱢᱤᱢᱤᱫ ᱜᱚᱴᱟᱝ ᱦᱚᱲᱟᱜ ᱢᱟᱹᱱᱢᱤᱭᱟᱜ ᱯᱚᱨᱚᱵᱽ ᱠᱟᱱᱟ, ᱢᱟᱹᱱᱢᱤ ᱟᱠᱚ ᱢᱚᱛᱚ ᱠᱚ ᱯᱚᱨᱚᱵᱟ᱾ ᱱᱤᱭᱟᱹ ᱠᱷᱮᱛᱨᱮ ᱨᱮ, ᱱᱚᱣᱟ ᱨᱮᱫᱚ ᱵᱚᱞᱮ ᱱᱩᱠᱩ ᱜᱟᱹᱭ ᱠᱟᱰᱟ ᱰᱟᱝᱨᱤ ᱥᱚᱸᱜᱮ ᱦᱚᱸ ᱢᱟᱹᱱᱢᱤᱭᱟᱜ ᱯᱚᱨᱚᱵᱽ᱾ ᱜᱟᱹᱭ ᱠᱟᱰᱟ ᱰᱟᱝᱨᱤᱭᱟᱜ ᱥᱮᱵᱟ ᱦᱩᱭᱩᱜ ᱠᱟᱱᱟ ᱟᱨ ᱢᱟᱹᱱᱢᱤ ᱦᱚᱸ ᱟᱠᱚ ᱠᱚ ᱵᱚᱸᱜᱟ ᱵᱩᱨᱩᱜ ᱠᱟᱱᱟ ᱠᱚ᱾ ᱱᱚᱜᱼᱚᱭ ᱜᱚᱴ ᱨᱮᱦᱚᱸ ᱠᱚ ᱵᱚᱸᱜᱟᱭᱮᱫᱟ, ᱟᱵᱟᱨ ᱟᱠᱚ ᱚᱲᱟᱜ ᱨᱮᱦᱚᱸ ᱠᱚ ᱵᱚᱸᱜᱟᱭᱮᱫᱟ, ᱜᱚᱲᱟ ᱨᱮᱦᱚᱸ ᱠᱚ ᱵᱚᱸᱜᱟᱭᱮᱫᱟ᱾ ᱟᱫᱚ ᱱᱚᱜᱼᱚᱭ ᱡᱮ ᱱᱚᱣᱟ ᱱᱩᱱᱟᱹᱜ ᱢᱚᱬᱮ ᱥᱤᱧ ᱢᱚᱬᱮ ᱧᱤᱫᱟᱹ ᱨᱮᱱᱟᱜ ᱯᱚᱨᱚᱵᱽ ᱠᱟᱱᱟ, ᱡᱚᱛᱚ ᱠᱷᱚᱱᱟᱜ ᱞᱮᱱᱫᱤ ᱠᱟᱱᱟ, ᱡᱮᱞᱮᱧᱟᱜ ᱠᱟᱱᱟ, ᱥᱟᱸᱜᱮ ᱢᱟᱦᱟ ᱨᱮᱱᱟᱜ ᱠᱟᱱᱟ, ᱟᱨ ᱱᱚᱣᱟ ᱨᱮ ᱦᱚᱯᱚᱱ ᱮᱨᱟ ᱢᱤᱥᱨᱟ ᱥᱟᱱᱟᱢ ᱦᱚᱲ ᱡᱚᱛᱚ ᱠᱚ ᱱᱮᱣᱛᱟᱜ ᱟᱠᱚ᱾ ᱛᱟᱦᱚᱞᱮ ᱤᱱᱟᱹᱨᱮ ᱟᱵᱚᱣᱟᱜ ᱱᱚᱣᱟ ᱩᱱᱠᱩ ᱱᱮᱣᱛᱟᱜ ᱠᱷᱟᱹᱛᱤᱨ ᱛᱮ ᱟᱨ ᱚᱱᱟ ᱞᱟᱥᱟᱲᱦᱮᱫ ᱛᱮ ᱟᱵᱚ ᱥᱟᱱᱟᱢ ᱦᱚᱲ ᱢᱤᱫ ᱥᱚᱸᱜᱮ ᱛᱮ ᱡᱚᱢ ᱢᱤᱫ ᱠᱷᱟᱹᱛᱤᱨ ᱛᱮ, ᱢᱟᱹᱡᱷᱤ ᱦᱟᱲᱟᱢᱟᱜ ᱟᱹᱭᱩᱨ ᱛᱮ, ᱜᱚᱴ ᱨᱮ ᱵᱚᱸᱜᱟ ᱠᱟᱛᱮ, ᱱᱟᱭᱠᱮ ᱦᱟᱴᱟᱜ ᱛᱮ ᱱᱟᱭᱠᱮ ᱵᱷᱩᱨᱟᱹᱜ ᱟᱹᱜᱩ ᱠᱟᱛᱮ, ᱡᱷᱚᱛᱚ ᱦᱚᱲ ᱢᱤᱫ ᱛᱮ ᱢᱤᱫ ᱛᱮᱵᱚᱱ ᱮᱱᱮᱡ ᱥᱮᱨᱮᱧᱟᱵᱚᱱ, ᱡᱚᱢ ᱧᱩᱭᱟᱵᱚᱱ᱾ ᱚᱲᱟᱜ ᱨᱮᱵᱚ ᱵᱚᱸᱜᱟ ᱠᱟᱛᱮ ᱟᱯᱟᱱ ᱟᱹᱯᱤᱱ ᱵᱚᱱ ᱵᱚᱸᱜᱟᱭᱮᱱᱟ, ᱟᱵᱟᱨ ᱟᱹᱛᱩ ᱛᱟᱞᱟᱨᱮ ᱠᱩᱞᱦᱤ ᱨᱮᱦᱚᱸ ᱰᱟᱹᱝᱨᱤ ᱵᱚᱱ ᱠᱷᱩᱱᱴᱟᱹᱣ ᱠᱚᱣᱟ, ᱚᱱᱟ ᱨᱮᱵᱚᱱ ᱮᱱᱮᱡ ᱥᱮᱨᱮᱧᱟ᱾ ᱚᱱᱟ ᱦᱚᱛᱮᱡ ᱛᱮ ᱱᱚᱣᱟ ᱫᱚ ᱢᱤᱫᱴᱟᱝ ᱟᱯᱟᱞᱦᱮᱫ ᱠᱟᱛᱷᱟ ᱠᱟᱱᱟ᱾ ᱵᱚᱞᱮ ᱦᱟᱹᱛᱤ ᱫᱚ ᱫᱷᱟᱹᱨᱛᱤ ᱨᱮᱱ ᱡᱚᱛᱚ ᱠᱷᱚᱱ ᱢᱟᱨᱟᱝᱤᱡ ᱢᱤᱫᱴᱟᱝ ᱡᱤᱵᱽ ᱠᱟᱱᱟᱭ᱾ ᱚᱱᱟ ᱦᱟᱹᱛᱤ ᱴᱷᱟᱹᱠᱩᱨ ᱦᱚᱸᱠᱚ ᱢᱮᱛᱟᱭᱟ, ᱡᱚᱛᱚ ᱠᱷᱚᱱᱟᱜ ᱢᱟᱨᱟᱝ ᱟᱭ᱾ ᱛᱚ ᱛᱟᱦᱚᱞᱮ ᱠᱷᱟᱱ ᱱᱚᱣᱟ ᱫᱚ ᱢᱤᱫᱴᱟᱝ ᱛᱩᱞᱩᱡ ᱞᱟᱹᱜᱤᱫ ᱛᱮ ᱡᱮ ᱚᱱᱟ ᱦᱟᱹᱛᱤ ᱞᱮᱠᱟᱱᱟᱜ, ᱦᱮᱸ ᱥᱮ, ᱩᱱ ᱢᱟᱨᱟᱝᱟ᱾ ᱚᱱᱟ ᱫᱚ ᱚᱱᱟ ᱠᱟᱛᱷᱟ ᱫᱚ ᱦᱟᱹᱛᱤ ᱞᱮᱠᱟᱱ ᱥᱚᱦᱨᱟᱭ ᱠᱟᱛᱷᱟ ᱠᱚ ᱞᱟᱹᱭ ᱠᱟᱫᱟ᱾ ᱴᱷᱤᱠ ᱜᱮᱭᱟ, ᱟᱭᱢᱟ ᱥᱟᱨᱦᱟᱣ᱾ ᱟᱪᱪᱷᱟ, ᱡᱚᱭᱥᱨᱤ, ᱠᱚᱢᱮᱱᱴ ᱨᱮ ᱡᱟᱦᱟᱱᱟᱜ ᱠᱚᱥᱪᱮᱱ ᱠᱚ ᱦᱤᱡᱩᱜ ᱠᱟᱱᱟ, ᱧᱮᱞ ᱢᱮᱥᱮ᱾ ᱦᱮᱸ, ᱢᱤᱫ ᱦᱚᱲᱮ ᱠᱚᱢᱮᱱᱴ ᱠᱟᱫᱟᱭ, ᱥᱩᱨᱚᱡᱽᱢᱚᱱᱤ ᱢᱩᱨᱢᱩ᱾ ᱩᱱᱤ ᱞᱟᱹᱭᱫᱟᱭ, ᱥᱚᱨᱦᱟᱭ ᱵᱚᱸᱜᱟ ᱨᱮ ᱥᱚᱨᱦᱟᱭ ᱯᱚᱨᱚᱵᱽ ᱵᱚᱱ ᱢᱟᱱᱟᱣ ᱠᱷᱟᱱ, ᱯᱳᱥ ᱵᱚᱸᱜᱟ ᱥᱮ ᱯᱩᱥ ᱵᱚᱸᱜᱟ ᱨᱮ ᱥᱚᱨᱦᱟᱭ ᱫᱚ ᱪᱤᱠᱟᱛᱮ ᱦᱮᱡ ᱮᱱᱟ? ᱦᱮᱸ, ᱟᱪᱪᱷᱟ, ᱞᱟᱹᱭ ᱛᱟᱵᱚᱱᱤᱧ, ᱦᱮᱸ, ᱟᱸᱡᱚᱢ ᱧᱟᱢ ᱠᱟᱹᱫᱟᱹᱧ᱾ ᱠᱟᱛᱷᱟ ᱦᱩᱭᱩᱜ ᱠᱟᱱᱟ, ᱟᱵᱚ ᱫᱚ ᱥᱚᱨᱦᱟᱭ ᱪᱟᱸᱫᱳ ᱨᱮᱜᱮ ᱥᱚᱨᱦᱟᱭ ᱫᱚ ᱢᱮᱱᱟᱜ ᱛᱟᱵᱚᱱᱟ, ᱟᱢᱵᱟᱵᱟᱹᱥᱭᱟᱹ ᱢᱮᱱᱟᱜ ᱛᱟᱵᱚᱱᱟ᱾ ᱟᱵᱚ ᱜᱟᱹᱭ ᱵᱚᱱ ᱡᱟᱜᱟᱱᱟ ᱠᱚᱣᱟ ᱡᱮ ᱟᱹᱥᱤᱱᱮ ᱯᱟᱨᱚᱢᱮᱱᱟ, ᱥᱮ ᱫᱟᱸᱥᱟᱭᱮ ᱯᱟᱨᱚᱢᱮᱱᱟ, ᱥᱚᱨᱦᱟᱭᱮ ᱵᱚᱞᱚᱭᱮᱱᱟ, ᱩᱦᱤᱨᱮ ᱧᱩᱨᱩᱭᱮᱱᱟ ᱟᱢᱵᱟᱵᱟᱹᱥᱭᱟᱹ ᱨᱟᱛ᱾ ᱦᱮᱸ ᱥᱮ? ᱱᱟ ᱠᱟᱱᱫᱚ ᱱᱟ ᱠᱷᱮᱫᱚ ᱥᱤᱨᱳᱢᱚᱱᱤ ᱜᱟᱭᱩᱨᱮ, ᱠᱚᱱ ᱜᱩᱞᱤᱱ ᱫᱮᱵ ᱛᱚ ᱫᱷᱩᱵᱚᱫᱷᱟᱱ᱾ ᱟᱵᱟᱨ ᱠᱚ ᱞᱟᱹᱭᱟ, ᱡᱟᱜᱚ ᱢᱟ ᱞᱚᱠᱠᱷᱤ, ᱡᱟᱜᱚ ᱢᱟ ᱵᱷᱚᱜᱚᱵᱚᱛᱤ ᱚᱦᱤᱨᱮ, ᱡᱟᱜᱚ ᱛᱚ ᱟᱢᱟᱵᱟᱹᱥᱭᱟᱹ ᱨᱟᱛᱤ ᱦᱚ᱾ ᱛᱟᱦᱞᱮ ᱜᱟᱹᱭ ᱡᱟᱜᱟᱱ ᱨᱮ ᱱᱚᱜᱼᱚᱭ ᱡᱮ ᱟᱵᱚ ᱫᱷᱟᱹᱨᱛᱤ ᱨᱮᱱᱟᱜ ᱛᱤᱱᱟᱹᱜ ᱥᱮᱨᱮᱧ ᱢᱮᱱᱟᱜ ᱫᱚ, ᱟᱵᱚᱣᱟᱜ ᱠᱟᱛᱷᱟ ᱢᱮᱱᱟᱜ ᱫᱚ, ᱥᱟᱱᱟᱢ ᱠᱟᱛᱷᱟ ᱦᱟᱱᱛᱮ ᱱᱟᱛᱮ ᱠᱟᱱ ᱨᱮᱦᱚᱸ, ᱥᱟᱥᱛᱨᱚ ᱨᱮᱱᱟᱜ ᱡᱟᱦᱟᱸ ᱥᱮᱨᱮᱧ ᱠᱚᱫᱚ ᱵᱟᱝ ᱦᱟᱱᱛᱮ ᱱᱟᱛᱮ ᱠᱟᱱᱟ᱾ ᱛᱚ ᱚᱱᱟ ᱞᱮᱠᱟᱛᱮ ᱟᱵᱚ ᱜᱟᱹᱭ ᱡᱟᱜᱟᱱᱱᱟ, ᱜᱟᱹᱭ ᱨᱮᱱᱟᱜ ᱡᱟᱦᱟᱸ ᱥᱮᱨᱮᱧ ᱛᱟᱵᱚ, ᱚᱱᱟᱨᱮ ᱟᱢᱟᱵᱟᱹᱥᱭᱟᱹ ᱨᱮᱱᱟᱜ ᱠᱟᱛᱷᱟ ᱢᱮᱱᱚᱜ ᱠᱟᱱᱟ᱾ ᱢᱮᱱᱮᱠ ᱟᱢᱟᱵᱟᱹᱥᱭᱟᱹ ᱜᱮ ᱥᱮᱨᱢᱟᱯᱩᱨᱤ ᱠᱷᱚᱱ ᱴᱷᱟᱹᱠᱩᱨ ᱟᱨ ᱴᱷᱟᱹᱠᱨᱟᱹᱱ ᱢᱚᱧᱪᱚᱯᱩᱨᱤ ᱨᱮ ᱜᱟᱹᱭ ᱰᱟᱝᱨᱤ ᱧᱮᱧᱮᱞ ᱠᱤᱱ ᱟᱬᱜᱚ ᱞᱮᱱᱟ᱾ ᱛᱟᱦᱚᱞᱮ ᱡᱩᱫᱤ ᱦᱟᱱᱟ ᱯᱩᱥ ᱵᱚᱸᱜᱟ ᱥᱮᱫ ᱵᱚᱱ ᱥᱚᱨᱦᱟᱭᱚᱜᱼᱟ, ᱛᱟᱦᱚᱞᱮ ᱯᱩᱥ ᱪᱟᱸᱫᱚ ᱫᱚ ᱚᱱᱟ ᱟᱞᱟᱫᱟ ᱪᱟᱸᱫᱚ ᱠᱟᱱᱟ᱾ ᱯᱩᱥ ᱪᱟᱸᱫᱚ ᱨᱮᱫᱚ ᱟᱵᱚᱣᱟᱜ ᱵᱚᱸᱜᱟ ᱵᱩᱨᱩ ᱵᱟᱹᱱᱩᱜ ᱛᱟᱵᱚᱱᱟ᱾ ᱟᱵᱚ ᱫᱚ ᱡᱟᱦᱟᱸ ᱡᱟᱦᱟᱸ ᱪᱟᱸᱫᱚ ᱨᱮ ᱫᱤᱥᱚᱢ ᱵᱚᱸᱜᱟ ᱵᱩᱨᱩ ᱢᱮᱱᱟᱜᱼᱟ, ᱟᱵᱚ ᱚᱱᱟ ᱪᱟᱸᱫᱚ ᱨᱮᱜᱮ ᱟᱵᱚᱣᱟᱜ ᱥᱩᱵᱷᱚ ᱠᱟᱹᱢᱤ ᱢᱮᱱᱟᱜᱼᱟ᱾ ᱡᱮᱢᱚᱱ ᱦᱩᱭᱩᱜ ᱠᱟᱱᱟ, ᱟᱵᱚ ᱯᱷᱟᱹᱜᱩᱱ ᱨᱮ ᱟᱵᱚᱣᱟᱜ ᱥᱟᱹᱜᱩᱱ ᱠᱟᱹᱢᱤ ᱠᱟᱱᱟ, ᱯᱷᱟᱹᱜᱩᱱ ᱨᱮᱫᱚ ᱟᱵᱚᱣᱟᱜ ᱵᱟᱦᱟ ᱵᱚᱸᱜᱟ ᱵᱩᱨᱩ ᱢᱮᱱᱟᱜᱼᱟ᱾ ᱯᱷᱟᱹᱜᱩᱱ ᱨᱮ ᱵᱟᱹᱦᱩ ᱡᱟᱶᱟᱭ ᱵᱚᱱ ᱧᱮᱞ ᱠᱚᱣᱟ, ᱟᱵᱚ ᱡᱮᱠᱳᱱᱳ ᱡᱟᱦᱟᱸ ᱥᱩᱵᱷᱚ ᱠᱟᱹᱢᱤ ᱠᱚ, ᱪᱷᱟᱹᱴᱭᱟᱹᱨ ᱠᱚ ᱠᱟᱹᱢᱤᱭᱟᱵᱚᱱ᱾ ᱪᱟᱹᱛ ᱨᱮ ᱟᱵᱚᱣᱟᱜ ᱫᱤᱥᱚᱢ ᱵᱚᱸᱜᱟ ᱵᱩᱨᱩ ᱵᱟᱹᱱᱩᱜᱼᱟ, ᱟᱵᱚ ᱪᱟᱹᱛ ᱨᱮ ᱵᱟᱵᱚᱱ ᱠᱟᱹᱢᱤᱭᱟ, ᱟᱵᱚᱣᱟᱜ ᱠᱳᱱᱳ ᱯᱚᱨᱚᱵᱽ ᱜᱮ ᱵᱟᱹᱱᱩᱜᱼᱟ᱾ ᱵᱟᱹᱭᱥᱟᱹᱠᱷ ᱨᱮ ᱟᱵᱚ ᱫᱚ ᱢᱟᱜ ᱢᱚᱬᱮᱜ ᱟᱵᱚᱱ, ᱟᱵᱚ ᱫᱚ ᱵᱟᱹᱭᱥᱟᱹᱠᱷ ᱨᱮ ᱥᱩᱵᱷᱚ ᱠᱟᱹᱢᱤ ᱢᱮᱱᱟᱜ ᱛᱟᱵᱚᱱᱟ᱾ ᱡᱷᱮᱸᱴ ᱵᱚᱸᱜᱟ ᱨᱮ ᱟᱵᱚᱣᱟᱜ ᱫᱚ ᱮᱨᱚᱜ ᱥᱤᱢ ᱵᱚᱱ ᱵᱚᱸᱜᱟᱭᱟ, ᱟᱵᱚᱣᱟᱜ ᱥᱩᱵᱷᱚ ᱠᱟᱹᱢᱤ ᱢᱮᱱᱟᱜᱼᱟ᱾ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱢᱮᱱᱟᱜᱼᱟ᱾ ᱟᱵᱚ ᱟᱥᱟᱲ ᱨᱮ ᱟᱥᱟᱲᱤᱭᱟᱹ ᱵᱚᱱ ᱵᱚᱸᱜᱟᱭᱟ, ᱦᱩᱲᱩ ᱵᱚᱱ ᱨᱚᱦᱚᱭ ᱵᱚᱱ ᱟᱬᱜᱚᱱᱟ, ᱟᱵᱚ ᱥᱩᱵᱷᱚ ᱠᱟᱹᱢᱤ ᱢᱮᱱᱟᱜ ᱛᱟᱵᱚᱱᱟ᱾ ᱟᱵᱚ ᱥᱟᱱ ᱨᱮ ᱟᱵᱚ ᱦᱟᱹᱨᱭᱟᱹᱲ ᱥᱤᱢ ᱵᱚᱱ ᱵᱚᱸᱜᱟᱭᱟ, ᱥᱩᱵᱷᱚ ᱫᱤᱥᱚᱢ ᱵᱚᱸᱜᱟ ᱵᱩᱨᱩ ᱚᱱᱟ ᱵᱚᱸᱜᱟ ᱢᱮᱱᱟᱜ ᱛᱟᱵᱚᱱᱟ, ᱟᱵᱚ ᱥᱩᱵᱷᱚ ᱠᱟᱹᱢᱤ ᱢᱮᱱᱟᱜᱼᱟ᱾ ᱵᱷᱟᱫᱚᱨ ᱨᱮ ᱟᱵᱚᱣᱟᱜ ᱱᱚᱣᱟ ᱵᱚᱸᱜᱟ ᱵᱩᱨᱩ, ᱫᱤᱥᱚᱢ ᱵᱚᱸᱜᱟ ᱵᱩᱨᱩ ᱵᱟᱹᱱᱩᱜᱼᱟ, ᱟᱵᱚᱣᱟᱜ ᱠᱳᱱᱳ ᱥᱩᱵᱷᱚ ᱠᱟᱹᱢᱤ ᱵᱟᱹᱱᱩᱜ ᱛᱟᱵᱚᱱᱟ᱾ ᱟᱵᱚᱣᱟᱜ ᱫᱟᱸᱥᱟᱭ ᱨᱮ ᱫᱟᱸᱥᱟᱭ ᱢᱮᱱᱟᱜ ᱛᱟᱵᱚᱱᱟ, ᱥᱩᱵᱷᱚ ᱠᱟᱹᱢᱤ ᱢᱮᱱᱟᱜᱼᱟ᱾ ᱥᱚᱨᱦᱟᱭ ᱨᱮᱢᱟ ᱥᱚᱨᱦᱟᱭ ᱢᱮᱱᱟᱜ ᱛᱟᱵᱚᱱᱟ᱾ ᱟᱸᱜᱷᱟᱲ ᱨᱮ ᱟᱵᱚ ᱫᱚ ᱡᱟᱱᱛᱷᱟᱲ ᱢᱮᱱᱟᱜ ᱛᱟᱵᱚᱱᱟ, ᱤᱨᱚᱜ ᱥᱤᱢ ᱢᱮᱱᱟᱜᱼᱟ, ᱟᱨ ᱥᱩᱵᱷᱚ ᱠᱟᱹᱢᱤ ᱢᱮᱱᱟᱜᱼᱟ᱾ ᱯᱩᱥ ᱨᱮ ᱟᱵᱚᱣᱟᱜ ᱱᱚᱝᱠᱟ ᱵᱚᱸᱜᱟ ᱵᱩᱨᱩ ᱵᱟᱹᱱᱩᱜ ᱠᱚᱛᱮ ᱟᱵᱚ ᱯᱩᱥ ᱨᱮ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱪᱮᱫ ᱦᱚᱸ ᱵᱟᱹᱱᱩᱜ ᱛᱟᱵᱚᱱᱟ᱾ ᱵᱟᱵᱚᱱ ᱵᱟᱯᱞᱟ, ᱵᱟᱹᱦᱩ ᱵᱟᱵᱚᱱ ᱧᱮᱞ ᱠᱚᱣᱟ, ᱡᱟᱶᱟᱭ ᱵᱟᱵᱚᱱ ᱧᱮᱞ ᱠᱚᱣᱟ᱾ ᱛᱟᱦᱚᱞᱮ ᱯᱩᱥ ᱨᱮ ᱡᱟᱦᱟᱸ ᱟᱵᱚ ᱥᱚᱨᱦᱟᱭ ᱯᱟᱨᱚᱢᱮᱱ ᱫᱚ, ᱱᱚᱣᱟ ᱫᱚ ᱦᱩᱞ ᱨᱮᱱᱟᱜ ᱚᱨᱥᱚᱝ ᱠᱟᱱᱟ᱾ ᱱᱟᱜᱟᱢᱮ ᱢᱮᱱᱫᱟ, ᱦᱩᱞ ᱡᱮ ᱩᱱ ᱥᱚᱢᱚᱭ ᱡᱮ ᱚᱱᱟ ᱡᱩᱞᱟᱭ ᱠᱷᱚᱱᱟᱜ ᱦᱩᱞ ᱮᱦᱚᱵ ᱮᱱ ᱫᱚ, ᱢᱟᱱᱮ ᱤᱱᱟᱹ ᱥᱚᱨᱦᱟᱭ ᱪᱟᱸᱫᱚ ᱞᱟᱦᱟ ᱠᱷᱚᱱᱟᱜ ᱦᱩᱞ ᱮᱦᱚᱵ ᱮᱱ ᱫᱚ, ᱫᱟᱸᱥᱟᱭ ᱠᱷᱚᱱᱟᱜ, ᱟᱫᱚ ᱚᱱᱟ ᱥᱚᱨᱦᱟᱭ ᱚᱠᱛᱚ ᱨᱮ ᱢᱟᱹᱱᱢᱤ ᱵᱟᱠᱚ ᱥᱚᱨᱦᱟᱭ ᱫᱟᱲᱮᱭᱟᱫᱟ᱾ ᱛᱟᱦᱚᱞᱮ ᱦᱩᱞ ᱨᱮᱱᱟᱜ ᱪᱮᱫ ᱞᱮᱠᱟ ᱟᱵᱚᱣᱟᱜ ᱱᱟᱜᱟᱢ ᱵᱚᱱ ᱵᱟᱲᱟᱭᱟ, ᱛᱤᱱᱟᱹᱜ ᱠᱚᱪᱞᱚᱱ ᱱᱤᱥᱲᱟᱹᱣ ᱪᱟᱞᱟᱣ ᱮᱱᱟ ᱟᱵᱚ ᱥᱟᱱᱛᱟᱲ ᱡᱟᱹᱛᱤ ᱪᱮᱛᱟᱱ ᱨᱮ᱾ ᱥᱤᱫᱩ ᱠᱟᱹᱱᱦᱩ ᱠᱤᱱ ᱦᱩᱞ ᱠᱮᱫᱟ, ᱪᱟᱸᱫᱽ ᱵᱷᱟᱭᱨᱳ ᱠᱤᱱ ᱦᱩᱞ ᱠᱮᱫᱟ, ᱯᱷᱩᱞᱳ ᱡᱷᱟᱱᱳ ᱛᱟᱠᱚ ᱠᱚ ᱦᱩᱞ ᱠᱮᱫᱟ᱾ ᱱᱩᱠᱩ ᱠᱚ ᱜᱚᱡ ᱠᱮᱫ ᱠᱚᱣᱟ, ᱞᱟᱜᱟ ᱠᱮᱫ ᱠᱚᱣᱟ, ᱛᱤᱱᱟᱹᱜ ᱫᱤᱥᱚᱢ ᱠᱚ ᱪᱷᱤᱛᱤ ᱵᱤᱛᱤ ᱠᱮᱫ ᱠᱚᱣᱟ ᱦᱚᱲ᱾ ᱚᱱᱟ ᱦᱩᱞ ᱨᱮᱱᱟᱜ ᱚᱨᱥᱚᱝ ᱨᱮ ᱟᱵᱚ ᱦᱚᱲ ᱵᱟᱝᱞᱟᱫᱮᱥ ᱠᱚ ᱯᱟᱨᱚᱢᱮᱱᱟ᱾ ᱚᱠᱚᱭ ᱱᱚᱣᱟ ᱟᱵᱚᱣᱟᱜ ᱢᱟᱨᱮ ᱫᱤᱥᱚᱢ ᱡᱟᱦᱟᱸ ᱫᱩᱢᱠᱟ ᱫᱤᱥᱚᱢ ᱠᱷᱚᱱᱟᱜ ᱦᱮᱡ ᱱᱟᱠᱚ, ᱫᱚᱠᱠᱷᱤᱱ ᱫᱤᱱᱟᱡᱽᱯᱩᱨ, ᱩᱛᱛᱚᱨ ᱫᱤᱱᱟᱡᱽᱯᱩᱨ, ᱵᱮᱝᱜᱚᱞ ᱠᱚ ᱦᱮᱡ ᱮᱱᱟ, ᱟᱥᱟᱢ ᱠᱚ ᱪᱟᱞᱟᱣ ᱮᱱᱟ, ᱚᱸᱰᱮ ᱠᱷᱚᱱᱟᱜ ᱱᱮᱯᱟᱞ ᱠᱚ ᱪᱟᱞᱟᱣ ᱮᱱᱟ, ᱪᱷᱤᱛᱤ ᱵᱤᱛᱤ ᱪᱟᱵᱟᱭᱮᱱᱟ ᱵᱚᱱ᱾ ᱥᱚᱢᱚᱭ ᱨᱮ ᱦᱚᱲ ᱵᱟᱠᱚ ᱥᱚᱦᱨᱟᱭ ᱫᱟᱲᱮᱭᱟᱫᱟ᱾ ᱛᱟᱦᱚᱞᱮ ᱠᱷᱟᱱ ᱡᱚᱠᱷᱚᱱ ᱛᱮ ᱦᱩᱞ ᱞᱟᱲᱮᱡ ᱮᱱᱟ, ᱤᱱᱛᱮ ᱯᱩᱥ ᱛᱮ ᱢᱤᱫ ᱵᱟᱨ ᱦᱩᱲᱩ ᱠᱚ ᱢᱟᱴᱷ ᱨᱮ ᱡᱟ ᱜᱮᱠᱚ ᱥᱚᱜᱮ ᱵᱟᱲᱟ ᱦᱚᱴᱚ ᱠᱟᱜ ᱛᱟᱦᱮᱸᱱ ᱦᱩᱭᱱᱟ, ᱚᱱᱟ ᱠᱚ ᱤᱨ ᱡᱟᱣᱨᱟ ᱠᱟᱛᱮ ᱩᱱ ᱥᱚᱢᱚᱭ ᱠᱚ ᱚᱱᱟ ᱚᱥᱚᱢᱚᱭ ᱨᱮᱠᱚ ᱥᱚᱨᱦᱟᱭᱮᱱᱟ᱾ ᱱᱮᱜᱼᱮ ᱱᱤᱭᱟᱹ ᱠᱷᱟᱹᱛᱤᱨ ᱛᱮ ᱟᱵᱚᱣᱟᱜ ᱚᱱᱟ ᱦᱩᱞ ᱨᱮᱱᱟᱜ ᱚᱨᱥᱚᱝ ᱞᱮᱠᱟᱛᱮ ᱟᱵᱚ ᱥᱚᱨᱦᱟᱭ ᱪᱟᱸᱫᱚ ᱠᱷᱚᱱᱟᱜ ᱥᱚᱨᱦᱟᱭ ᱦᱚᱥᱚᱨ ᱠᱟᱛᱮ ᱦᱟᱱᱟ ᱯᱩᱥ ᱪᱟᱸᱫᱚ ᱥᱮᱫ ᱥᱟᱠᱨᱟᱛ ᱞᱟᱦᱟ ᱨᱮ ᱥᱮᱱ ᱟᱠᱟᱱᱟ᱾ ᱱᱚᱜᱼᱚᱭ ᱱᱚᱣᱟ ᱨᱮᱱᱟᱜ ᱚᱨᱡᱚ ᱛᱟᱵᱚᱱ᱾ ᱟᱥᱚᱜ ᱠᱟᱹᱱᱟᱹᱧ ᱵᱩᱡᱽ ᱧᱟᱢ ᱠᱟᱫ ᱛᱟᱵᱚᱱᱟᱯᱮ᱾ ᱦᱮᱸ, ᱦᱮᱸ᱾ ᱦᱮᱸ᱾ ᱟᱹᱰᱤ ᱡᱚᱛᱷᱟᱛ ᱧᱚᱜ ᱵᱩᱡᱽ ᱮᱱᱟ ᱛᱮᱞᱟ ᱫᱚ᱾ ᱟᱹᱰᱤ ᱢᱚᱸᱡᱽ ᱛᱮᱢ ᱵᱩᱡᱷᱟᱹᱣ ᱦᱚᱪᱚ ᱠᱮᱫ ᱞᱮᱭᱟ᱾ ᱮᱸᱰᱮᱠᱷᱟᱱ ᱯᱚᱨᱮᱱᱟᱜ ᱠᱩᱠᱞᱤ ᱨᱤᱧ ᱦᱤᱡᱩᱜ ᱠᱟᱱᱟ᱾ ᱱᱚᱰᱮ ᱥᱚᱦᱨᱟᱭ ᱟᱨ ᱥᱟᱹᱨᱤ ᱥᱚᱦᱨᱟᱭ ᱨᱮᱱᱟᱜ ᱵᱷᱮᱜᱟᱨ ᱫᱚ ᱛᱤᱱᱟᱹᱜ ᱜᱟᱱ ᱢᱮᱱᱟᱜ ᱟᱠᱟᱫᱟ ᱥᱮ ᱚᱠᱟ ᱞᱮᱠᱟ ᱵᱷᱮᱜᱟᱨᱟ? ᱦᱮᱸ, ᱵᱟᱝ ᱵᱷᱮᱜᱟᱨᱟ, ᱤᱱᱟᱹ ᱠᱟᱱ ᱜᱮᱭᱟ᱾ ᱟᱵᱚ ᱦᱚᱲ ᱦᱚᱯᱚᱱ ᱫᱚ, ᱟᱵᱚ ᱫᱚ ᱥᱟᱹᱨᱤ ᱫᱷᱚᱨᱚᱢ, ᱟᱵᱚᱣᱟᱜ ᱫᱷᱚᱨᱚᱢ ᱧᱩᱛᱩᱢ ᱦᱩᱭᱩᱜ ᱠᱟᱱᱟ ᱥᱟᱹᱨᱤ ᱫᱷᱚᱨᱚᱢ᱾ ᱟᱵᱚ ᱫᱚ ᱥᱟᱹᱨᱤ ᱫᱷᱚᱨᱚᱢᱤᱥᱴ, ᱢᱟᱱᱮ ᱥᱟᱹᱨᱤ ᱫᱷᱚᱨᱚᱢ ᱯᱟᱞᱟᱣᱟᱱ ᱦᱚᱲ ᱠᱟᱱᱟ ᱵᱚᱱ᱾ ᱟᱵᱚ ᱥᱟᱹᱨᱤ ᱫᱷᱚᱨᱚᱢ ᱡᱮ ᱱᱚᱜᱼᱚᱭ ᱢᱮᱱᱟᱜ ᱫᱚ, ᱱᱩᱭ ᱫᱚ ᱪᱤᱠᱟᱹᱛᱮ ᱥᱟᱹᱨᱤ ᱫᱷᱚᱨᱚᱢ ᱵᱚᱱ ᱯᱟᱞᱟᱣ ᱮᱫᱟ ᱢᱮᱱ ᱫᱟᱵᱚᱱ? ᱚᱠᱚᱭ ᱞᱟᱹᱭᱟᱫ ᱵᱚᱱᱟ? ᱞᱤᱴᱟᱹᱭ ᱞᱟᱹᱭᱟᱫ ᱵᱚᱱᱟ᱾ ᱡᱚᱠᱷᱚᱱ ᱫᱷᱚᱨᱚᱢ ᱯᱟᱸᱡᱟ ᱠᱟᱛᱮ ᱥᱟᱹᱨᱤ ᱥᱟᱨᱡᱚᱢ ᱨᱩᱯ ᱨᱮ ᱴᱷᱟᱹᱠᱩᱨᱮ ᱨᱚᱦᱚᱭᱮᱱᱟ ᱢᱚᱧᱪᱚᱯᱩᱨᱤ ᱨᱮ, ᱞᱤᱴᱟᱹᱭ ᱢᱮᱱ ᱠᱮᱫᱟ, ᱱᱩᱭ ᱟᱯᱮ ᱛᱟᱞᱟᱨᱮ ᱡᱟᱦᱟᱸᱭ ᱥᱟᱨᱡᱚᱢ ᱫᱟᱨᱮ ᱨᱩᱯ ᱨᱮ ᱨᱚᱦᱚᱭᱮᱱ ᱫᱚᱭ, ᱡᱟᱦᱟᱸᱭᱟᱜ ᱥᱚᱸᱜᱮ ᱜᱟᱞᱚᱪ ᱠᱟᱛᱮᱫ ᱟᱯᱮᱭᱟᱜ ᱥᱟᱱᱟᱢ ᱢᱚᱱᱱᱟ ᱜᱚᱱᱱᱟ, ᱡᱤᱭᱚᱱ ᱨᱮᱱᱟᱜ ᱥᱟᱱᱟᱢ ᱵᱷᱮᱫ ᱵᱷᱟᱸᱜᱟᱣᱮᱱ ᱛᱟᱯᱮ ᱫᱚ, ᱡᱤᱣᱤ ᱨᱮᱱᱟᱜ ᱛᱮᱛᱮᱫ ᱯᱮ ᱯᱟᱸᱡᱟ ᱧᱟᱢ ᱠᱮᱫ ᱫᱚ, ᱱᱩᱭ ᱜᱮ ᱴᱷᱟᱹᱠᱩᱨ ᱠᱟᱱᱟᱭ᱾ ᱱᱩᱭ ᱜᱮ, ᱚᱱᱟᱛᱮ ᱱᱩᱭ ᱫᱚ ᱴᱷᱟᱹᱠᱩᱨ ᱡᱤᱣᱤ ᱢᱮᱛᱟᱭᱟᱠᱚ᱾ ᱴᱷᱟᱹᱠᱩᱨ ᱡᱤᱣᱤ ᱠᱟᱱᱟᱭ᱾ ᱱᱩᱜᱼᱩ ᱱᱩᱭ ᱴᱷᱟᱹᱠᱩᱨ ᱡᱟᱦᱟᱸᱭ ᱡᱤᱣᱤ, ᱱᱩᱭ ᱫᱚ ᱟᱯᱮ ᱛᱟᱞᱟᱨᱮ ᱡᱤᱣᱤ ᱨᱩᱯ ᱨᱮ ᱢᱮᱱᱟᱭᱟ᱾ ᱟᱯᱮ ᱛᱟᱞᱟᱨᱮ ᱡᱟᱦᱟᱸᱭ ᱡᱤᱣᱤ ᱢᱮᱱᱟᱭ ᱫᱚ, ᱱᱩᱭ ᱜᱮ ᱥᱟᱹᱨᱤᱭᱟᱭ, ᱱᱩᱭ ᱜᱮ ᱴᱷᱟᱹᱠᱩᱨ ᱠᱟᱱᱟᱭ᱾ ᱛᱟᱦᱞᱮ ᱩᱱᱤ ᱡᱚᱠᱷᱚᱱ ᱡᱤᱣᱤ ᱩᱰᱩᱠ ᱮᱱᱟ ᱦᱚᱲᱢᱚ ᱠᱷᱚᱱᱟᱜ, ᱛᱟᱦᱞᱮ ᱢᱟᱹᱱᱢᱤᱭᱟᱜ ᱦᱚᱲᱢᱚ ᱫᱚ ᱮᱲᱮ ᱡᱚᱵᱽᱨᱟᱭᱮᱱᱟ, ᱡᱷᱚᱛᱚ ᱮᱲᱮᱭᱮᱱᱟ᱾ ᱛᱟᱦᱞᱮ ᱠᱷᱟᱱ ᱩᱱᱤ ᱚᱱᱟᱛᱮ ᱞᱤᱴᱟᱹᱭ ᱢᱮᱱ ᱠᱮᱫᱟ, ᱚᱱᱟᱛᱮ ᱱᱩᱜᱼᱩ ᱱᱩᱭ ᱴᱷᱟᱹᱠᱩᱨ ᱵᱮᱲᱦᱟᱭ ᱨᱮ ᱟᱯᱮᱭᱟᱜ ᱡᱤᱭᱚᱱ ᱨᱟᱸᱫᱟ ᱛᱟᱯᱮ, ᱫᱷᱚᱨᱚᱢ ᱨᱮᱱᱟᱜ ᱠᱟᱹᱢᱤ ᱦᱚᱨᱟ ᱛᱟᱯᱮ, ᱚᱱᱟᱛᱮ ᱱᱩᱭ ᱴᱷᱟᱹᱠᱩᱨᱟᱜ ᱱᱚᱣᱟ ᱥᱤᱨᱡᱚᱱᱤᱭᱟᱹ ᱨᱮᱱᱟᱜ ᱱᱚᱣᱟ ᱯᱟᱞᱟᱣ ᱨᱮᱱᱟᱜ ᱠᱟᱹᱢᱤ ᱜᱮ, ᱱᱚᱣᱟ ᱜᱮ ᱟᱯᱮᱭᱟᱜ ᱫᱷᱚᱨᱚᱢ, ᱱᱚᱣᱟ ᱜᱮ ᱥᱟᱹᱨᱤ ᱫᱷᱚᱨᱚᱢ᱾ ᱛᱟᱦᱞᱮ ᱥᱟᱹᱨᱤ ᱥᱚᱨᱦᱟᱭ ᱨᱮᱫᱚ ᱩᱱᱤ ᱦᱟᱱᱟ ᱠᱟᱛᱷᱟ ᱞᱟᱜᱟᱜ ᱢᱮᱱᱟᱜᱼᱟ ᱡᱮ ᱦᱟᱹᱱᱤ ᱴᱷᱟᱹᱠᱩᱨᱟᱜ ᱴᱷᱟᱹᱠᱩᱨ ᱜᱮ ᱯᱟᱞᱟᱣ ᱦᱩᱭᱩᱜ ᱠᱟᱱᱟ᱾ ᱩᱱᱤᱭᱟᱜ ᱠᱟᱛᱷᱟ ᱛᱮᱜᱮ ᱱᱚᱣᱟ ᱪᱟᱞᱟᱜ ᱠᱟᱱᱟ᱾ ᱚᱱᱟᱛᱮ ᱡᱤᱣᱤ ᱨᱮᱱᱟᱜ ᱥᱟᱹᱨᱤ ᱨᱟᱹᱲ ᱟᱹᱲᱛᱤ ᱞᱟᱹᱜᱤᱫ ᱜᱮ ᱱᱚᱣᱟ ᱥᱚᱨᱦᱟᱭ ᱟᱹᱲᱛᱤᱜ ᱠᱟᱱ ᱠᱷᱟᱹᱛᱤᱨ ᱛᱮ ᱱᱚᱣᱟ ᱥᱚᱨᱦᱟᱭ ᱫᱚ ᱥᱟᱹᱨᱤ ᱥᱚᱨᱦᱟᱭ ᱵᱚᱱ ᱢᱮᱛᱟᱜᱼᱟ᱾ ᱟᱥᱚᱜ ᱠᱟᱹᱱᱟᱹᱧ ᱵᱩᱡᱽ ᱧᱟᱢ ᱠᱟᱫ ᱛᱟᱵᱚᱱᱟᱯᱮ᱾ ᱦᱳᱭ, ᱦᱳᱭ, ᱵᱩᱡᱽ ᱦᱩᱭᱱᱟ᱾ ᱟᱭᱢᱟ ᱥᱟᱨᱦᱟᱣ ᱜᱚᱢᱠᱮ᱾ ᱮᱸᱰᱮᱠᱷᱟᱱ ᱱᱤᱭᱟᱹ ᱯᱚᱨᱮ ᱨᱮᱱᱟᱜ ᱠᱩᱠᱞᱤ ᱫᱚ ᱦᱤᱡᱩᱜ ᱠᱟᱱᱟ, ᱥᱚᱦᱨᱟᱭ ᱥᱮ ᱥᱚᱨᱦᱟᱭ, ᱚᱠᱟᱴᱟᱜ ᱫᱚ ᱡᱚᱛᱷᱟᱛ ᱜᱮᱭᱟ? ᱚᱱᱟ ᱫᱚ ᱥᱚᱦᱨᱟᱭ᱾ ᱥᱚᱦᱨᱟᱭ, ᱥᱚᱦᱚᱨ ᱠᱷᱚᱱᱟᱜ ᱥᱚᱦᱚᱨ ᱦᱮᱡ ᱮᱱᱟ, ᱥᱮᱨᱢᱟ ᱠᱷᱚᱱᱟᱜ ᱥᱚᱦᱨᱟᱭ᱾ ᱥᱚᱦᱨᱟᱭ ᱫᱚ, ᱥᱚᱨᱦᱟᱭ ᱫᱚ ᱵᱟᱝ᱾ ᱥᱚᱦᱨᱟᱭ᱾ ᱟᱫᱚ ᱩᱪᱪᱟᱨᱚᱱ ᱨᱮᱱᱟᱜ ᱵᱷᱮᱫ ᱨᱮ ᱚᱱᱟ ᱠᱟᱛᱷᱟ ᱫᱚ ᱢᱤᱫ ᱜᱮᱠᱚ ᱞᱟᱹᱭᱟ, ᱠᱤᱱᱛᱩ ᱠᱟᱛᱷᱟ ᱫᱚ ᱦᱩᱭᱩᱜ ᱠᱟᱱᱟ ᱥᱚᱦᱨᱟᱭ, ᱥᱚᱨᱦᱟᱭ ᱫᱚ ᱵᱟᱝ᱾ ᱵᱟᱦᱟ ᱢᱟᱱᱮ ᱥᱟᱹᱨᱤ ᱥᱚᱦᱨᱟᱭ᱾ ᱴᱷᱤᱠ ᱜᱮᱭᱟ, ᱚᱱᱮ ᱚᱱᱟ ᱠᱟᱛᱷᱟ ᱠᱟᱱᱟ᱾ ᱚᱱᱮ ᱡᱮ ᱥᱚᱦᱚᱨ, ᱟᱵᱚ ᱥᱚᱥᱟᱦᱟᱨ ᱟᱵᱚ ᱴᱷᱮᱱ ᱥᱚᱦᱚᱨ ᱦᱮᱡ ᱮᱱ ᱫᱚ, ᱢᱮᱱᱮᱫ ᱱᱩᱠᱩ ᱡᱤᱱᱤᱥ ᱡᱚᱲᱟ ᱠᱚ ᱛᱷᱟᱢ ᱜᱟᱹᱰᱤᱭᱮᱱ ᱫᱚ, ᱱᱩᱠᱩ ᱨᱮᱜᱮ ᱟᱵᱚᱣᱟᱜ ᱥᱚᱥᱟᱦᱟᱨ ᱛᱟᱵᱚᱱ, ᱚᱱᱟᱨᱮ ᱱᱚᱣᱟ ᱠᱟᱛᱷᱟ ᱫᱚ ᱥᱚᱦᱨᱟᱭ᱾ ᱟᱪᱪᱷᱟ᱾ ᱦᱳᱭ᱾ ᱟᱹᱰᱤ ᱥᱟᱨᱦᱟᱣ ᱜᱮ᱾ ᱮᱸᱰᱮᱠᱷᱟᱱ ᱡᱚᱭᱥᱨᱤ, ᱠᱚᱢᱮᱱᱴ ᱠᱮ ᱡᱟᱦᱟᱱᱟᱜ ᱠᱚᱥᱪᱮᱱ ᱚᱱᱠᱟ ᱢᱮᱱᱟᱜᱼᱟ? ᱚᱰᱤᱭᱳ ᱚᱯᱷ ᱠᱟᱱ ᱛᱟᱢᱟ ᱡᱚᱭᱥᱨᱤ, ᱚᱰᱤᱭᱳ ᱚᱯᱷ ᱜᱮᱭᱟ, ᱵᱟᱝ ᱟᱸᱡᱚᱢᱚᱜ ᱠᱟᱱᱟ᱾ ᱠᱚᱢᱮᱱᱴ ᱠᱟᱫᱟᱭ ᱵᱤᱨᱟᱢ ᱪᱚᱱᱫᱨᱚ ᱥᱚᱨᱮᱱ᱾ ᱩᱱᱤ ᱞᱟᱹᱭᱫᱟᱭ, ᱜᱚᱢᱠᱮ, ᱥᱚᱨᱦᱟᱭ ᱫᱚ ᱪᱮᱫᱟᱜ ᱦᱟᱹᱛᱤ ᱥᱟᱞᱟᱜ ᱠᱚ ᱛᱩᱞᱚᱱᱟᱭᱮᱫᱟ? ᱱᱚᱣᱟ ᱠᱚᱥᱪᱮᱱ ᱫᱚ ᱦᱩᱭ ᱠᱟᱱᱟ᱾ ᱚᱱᱟ ᱵᱚᱱ ᱞᱟᱹᱭ ᱠᱮᱫᱟ ᱵᱚᱱ, ᱚᱱᱟ ᱫᱚ ᱜᱟᱞᱚᱪ ᱠᱮᱫᱟ ᱵᱚᱱ᱾ ᱢᱤᱫᱴᱟᱝ ᱠᱟᱛᱷᱟ ᱵᱟᱨ ᱫᱷᱟᱣ ᱫᱚ ᱵᱟᱵᱚᱱ ᱞᱟᱹᱭᱟ᱾ ᱦᱳᱭ, ᱦᱳᱭ, ᱦᱳᱭ᱾ ᱦᱮᱸ, ᱟᱨᱚ ᱥᱟᱢᱟᱝ ᱥᱮᱫ ᱢᱟ ᱡᱟᱦᱟᱱᱟᱜ ᱵᱚᱱ ᱠᱩᱠᱞᱤ᱾ ᱟᱨ ᱢᱤᱫᱴᱤᱡ ᱠᱚᱥᱪᱮᱱ, ᱡᱟᱦᱟᱸᱭ ᱠᱚ ᱱᱤᱛᱚᱜ ᱵᱚᱱ ᱵᱚᱞᱚᱜ ᱠᱟᱱᱟ, ᱡᱩᱫᱤ ᱯᱳᱭᱞᱳ ᱠᱷᱚᱱ ᱵᱟᱹᱱᱩᱜ ᱵᱚᱱ ᱠᱷᱟᱡ, ᱱᱚᱣᱟ ᱞᱟᱭᱤᱵᱷ ᱢᱩᱪᱟᱹᱫ ᱨᱮ ᱦᱟᱸᱜ ᱧᱮᱞ ᱛᱟᱵᱚᱱ ᱯᱮ᱾ ᱢᱟᱱᱮ ᱟᱹᱰᱤ ᱩᱛᱟᱹᱨ ᱠᱚᱥᱪᱮᱱ ᱦᱩᱭᱩᱜ ᱠᱟᱱᱟ, ᱮᱱᱛᱮᱠᱷᱟᱱ ᱵᱟᱯᱮ ᱵᱩᱡᱽ ᱫᱟᱲᱮᱭᱟᱜ ᱠᱟᱱᱟ ᱦᱟᱸᱜ, ᱯᱩᱨᱟᱹᱴᱟ ᱧᱮᱞ ᱞᱮᱠᱷᱟᱱ ᱵᱟᱯᱮ ᱵᱩᱡᱽ ᱫᱟᱲᱮᱭᱟᱜᱼᱟ ᱵᱟᱠᱷᱟᱱ᱾ ᱢᱟᱱᱮ ᱠᱚᱥᱪᱮᱱ ᱠᱚᱫᱚ ᱟᱹᱰᱤ ᱩᱛᱟᱹᱨ ᱦᱩᱭᱩᱜ ᱠᱟᱱᱟ, ᱛᱟᱞᱟᱢᱟᱞᱟ ᱨᱮ ᱵᱚᱞᱚ ᱠᱟᱛᱮ ᱵᱟᱝ ᱵᱩᱡᱩᱜ ᱜᱮᱭᱟ᱾ ᱮᱱᱛᱮᱠᱷᱟᱱ ᱛᱟᱨᱯᱚᱨᱮ ᱟᱨᱚ ᱡᱩᱫᱤ ᱠᱚᱥᱪᱮᱱ ᱵᱟᱹᱱᱩᱜ ᱠᱷᱟᱱ ᱞᱟᱹᱭᱫᱟ᱾ ᱢᱮᱱᱟᱜᱼᱟ ᱠᱤ ᱟᱨ ᱚᱱᱠᱟᱱᱟᱜ? ᱵᱟᱝ, ᱟᱫᱚ ᱵᱟᱠᱚ ᱯᱨᱚᱥᱱᱚ ᱟᱠᱟᱫᱟ᱾ ᱟᱪᱪᱷᱟ᱾ ᱴᱷᱤᱠ ᱜᱮᱭᱟ, ᱛᱟᱦᱞᱮ ᱜᱩᱨᱩ ᱵᱟᱵᱟ ᱠᱩᱞᱤᱭᱮᱫ ᱢᱮ, ᱥᱚᱦᱨᱟᱭ ᱫᱚ ᱢᱚᱬᱮ ᱢᱟᱦᱟ ᱵᱚᱱ ᱢᱟᱱᱟᱣ ᱜᱮᱭᱟ, ᱱᱚᱣᱟ ᱢᱚᱬᱮ ᱢᱟᱦᱟ ᱠᱚ ᱦᱩᱰᱤᱧ ᱧᱚᱜ ᱛᱮ ᱞᱟᱹᱭ ᱛᱟᱵᱚᱱ ᱢᱮ, ᱟᱨ ᱱᱚᱣᱟ ᱠᱚ ᱢᱟᱦᱟ ᱨᱮᱱᱟᱜ ᱠᱟᱹᱢᱤ ᱦᱚᱨᱟ ᱠᱚᱫᱚ ᱚᱠᱟ ᱞᱮᱠᱟ? ᱦᱮᱸ, ᱦᱮᱸ, ᱞᱟᱹᱭᱫᱟᱹᱧ᱾ ᱟᱵᱚ ᱫᱚ ᱟᱢᱟᱵᱟᱹᱥᱭᱟᱹ ᱦᱤᱞᱳᱜ ᱥᱚᱨᱦᱟᱭ, ᱚᱱᱟ ᱡᱟᱦᱟᱸ ᱥᱚᱦᱨᱟᱭ ᱵᱚᱸᱜᱟ, ᱡᱟᱦᱟᱸ ᱟᱢᱟᱵᱟᱹᱥᱭᱟᱹ ᱨᱮᱵᱚᱱ ᱥᱚᱨᱦᱟᱭ ᱮᱦᱚᱵᱚᱜ ᱠᱟᱱ ᱛᱟᱵᱚᱱᱟ, ᱚᱱᱟ ᱫᱚ ᱚᱱᱟ ᱜᱚᱴ ᱵᱚᱸᱜᱟ ᱢᱟᱦᱟ ᱠᱚ ᱢᱮᱛᱟᱜᱼᱟ᱾ ᱜᱚᱴ ᱴᱟᱺᱰᱤ ᱨᱮᱵᱚᱱ ᱵᱚᱸᱜᱟᱜᱼᱟ᱾ ᱟᱨ ᱚᱱᱮᱧ ᱞᱟᱹᱭᱮᱫ ᱛᱟᱵᱚᱱ ᱫᱚ, ᱟᱵᱚ ᱫᱚ ᱵᱟᱨ ᱦᱤᱸᱥ ᱛᱮ ᱟᱹᱛᱤᱧᱚᱜ ᱠᱟᱱᱟ, ᱢᱤᱫᱴᱟᱝ ᱫᱚ ᱰᱟᱹᱝᱨᱤ, ᱠᱟᱰᱟ, ᱢᱤᱫᱴᱟᱝ ᱩᱱᱠᱩ ᱞᱮᱥᱟᱲᱦᱮᱫ ᱛᱮ, ᱢᱤᱫᱴᱟᱝ ᱫᱚ ᱢᱟᱹᱱᱢᱤᱭᱟᱜ ᱞᱮᱥᱟᱲᱦᱮᱫ ᱛᱮ᱾ ᱛᱟᱦᱞᱮ ᱩᱱᱠᱩ ᱰᱟᱹᱝᱨᱤ ᱠᱟᱰᱟ ᱫᱚ ᱜᱚᱴ ᱢᱟᱦᱟ ᱠᱟᱱᱟ, ᱜᱚᱴ ᱵᱚᱸᱜᱟ ᱢᱟᱦᱟ, ᱜᱚᱴ ᱨᱮᱵᱚᱱ ᱵᱚᱸᱜᱟ ᱟᱠᱚᱣᱟ, ᱵᱚᱸᱜᱟᱭᱟᱵᱚᱱ ᱩᱱᱠᱩ ᱞᱟᱹᱜᱤᱫ᱾ ᱟᱨ ᱢᱟᱹᱱᱢᱤᱭᱟᱜ ᱫᱚ ᱩᱢ ᱢᱟᱦᱟ, ᱮᱱᱦᱤᱞᱳᱜ ᱫᱚᱠᱚ ᱢᱟᱹᱱᱢᱤ ᱫᱚ ᱩᱢᱚᱜ ᱠᱟᱱᱟ, ᱥᱮᱛᱟᱜ ᱨᱮᱠᱚ ᱩᱢ ᱱᱟᱠᱚ ᱟᱨ ᱜᱚᱴ ᱠᱚ ᱵᱚᱸᱜᱟᱭᱟ᱾ ᱛᱟᱦᱞᱮ ᱮᱠᱮᱱ ᱠᱚᱲᱟ ᱦᱚᱯᱚᱱ ᱠᱚ ᱥᱮᱱᱚᱜᱼᱟ ᱜᱚᱴ ᱴᱟᱺᱰᱤ ᱨᱮ, ᱟᱭᱳ ᱦᱚᱲ ᱫᱚ ᱵᱟᱠᱚ ᱪᱟᱞᱟᱜᱼᱟ᱾ ᱛᱟᱦᱞᱮ ᱩᱱᱠᱩᱣᱟᱜ ᱫᱚᱥᱟᱨ ᱦᱤᱞᱳᱜ ᱫᱚ ᱟᱵᱚ ᱢᱟᱹᱱᱢᱤᱭᱟᱜ ᱫᱚ ᱵᱚᱸᱜᱟᱜ ᱢᱟᱦᱟ, ᱟᱨ ᱰᱟᱹᱝᱨᱤ ᱠᱟᱰᱟ ᱫᱚ ᱱᱩᱠᱩᱣᱟᱜ ᱫᱚ ᱡᱤᱨᱟᱹᱣ ᱢᱟᱦᱟ ᱠᱟᱱᱟ᱾ ᱚᱱᱟ ᱜᱚᱴ ᱢᱟᱦᱟ, ᱵᱚᱸᱜᱟ ᱢᱟᱦᱟ ᱦᱤᱞᱳᱜ ᱧᱤᱫᱟᱹ ᱫᱚ ᱟᱵᱚ ᱜᱟᱹᱭ ᱠᱟᱰᱟ ᱵᱚᱱ, ᱰᱟᱝᱨᱟ ᱵᱚᱱ ᱡᱟᱜᱟᱣ ᱠᱮᱫ ᱠᱚᱣᱟ᱾ ᱥᱮᱨᱢᱟ ᱯᱩᱨᱤ ᱠᱷᱚᱱ ᱴᱷᱟᱹᱠᱩᱨ ᱴᱷᱟᱹᱠᱨᱟᱹᱱ ᱠᱤᱱ ᱧᱮᱞ ᱠᱮᱫ ᱠᱚᱣᱟ᱾ ᱟᱨ ᱞᱤᱴᱟᱹᱭ ᱢᱮᱛᱟᱫ ᱠᱚᱣᱟ, ᱢᱟ ᱵᱟᱭ ᱨᱟᱠᱟᱵ ᱠᱚᱣᱟ, ᱟᱫᱚ ᱢᱟ ᱟᱯᱮ ᱵᱚᱸᱜᱟ ᱵᱩᱨᱩᱜ ᱯᱮ᱾ ᱛᱟᱦᱞᱮ ᱫᱚᱥᱟᱨ ᱦᱤᱞᱳᱜ ᱫᱚ ᱟᱵᱚ ᱫᱚ ᱢᱟᱹᱱᱢᱤᱭᱟᱜ ᱫᱚ ᱵᱚᱸᱜᱟ ᱵᱩᱨᱩ ᱢᱟᱦᱟ ᱛᱟᱵᱚᱱ, ᱟᱨ ᱰᱟᱹᱝᱨᱤᱭᱟᱜ ᱫᱚ, ᱠᱟᱲᱟᱣᱟᱜ ᱫᱚ ᱡᱤᱨᱟᱹᱣ ᱢᱟᱦᱟ ᱠᱟᱱᱟ᱾ ᱵᱚᱸᱜᱟ ᱵᱩᱨᱩ ᱫᱚ ᱟᱵᱚ ᱫᱚ ᱮᱱᱦᱤᱞᱳᱜ ᱧᱤᱫᱟᱹ ᱵᱚᱱ ᱵᱚᱸᱜᱟᱭᱟ᱾ ᱟᱨ ᱚᱱᱟ ᱫᱚ ᱧᱤᱫᱟᱹ, ᱢᱟᱹᱱᱢᱤᱭᱟᱜ ᱵᱚᱸᱜᱟ ᱢᱟᱦᱟ, ᱧᱤᱫᱟᱹ ᱵᱮᱲᱟ ᱜᱚᱲᱟ ᱨᱮᱠᱚ ᱵᱚᱸᱜᱟᱭᱟ, ᱜᱚᱲᱟ ᱨᱮ ᱥᱩᱠᱨᱤ ᱠᱚ ᱵᱚᱸᱜᱟᱭᱟ, ᱡᱮ ᱡᱮᱢᱚᱱ ᱵᱷᱮᱰᱟ ᱠᱚ ᱵᱚᱸᱜᱟᱭᱟ᱾ ᱟᱵᱟᱨ ᱠᱷᱚᱸᱰ ᱨᱮᱦᱚᱸ ᱢᱮᱱᱟᱜ ᱛᱟᱠᱚᱣᱟ, ᱟᱠᱚ ᱟᱯᱟᱱ ᱟᱹᱯᱤᱱ ᱯᱟᱹᱨᱤᱥ ᱨᱮᱱᱟᱜ ᱡᱟ ᱥᱮᱨᱣᱟ ᱢᱮᱱᱟᱜ ᱛᱟᱠᱚ ᱚᱱᱟ ᱞᱮᱠᱟᱛᱮ᱾ ᱛᱟᱦᱞᱮ ᱚᱱᱟ ᱫᱚ ᱫᱚᱥᱟᱨ ᱫᱤᱱ ᱫᱚ ᱦᱩᱭᱱᱟ ᱚᱱᱠᱟ ᱢᱟᱹᱱᱢᱤᱭᱟᱜ ᱵᱚᱸᱜᱟ ᱢᱟᱦᱟ᱾ ᱛᱮ ᱦᱚᱞᱟ ᱫᱚᱞᱮ ᱩᱢ ᱮᱱᱟ ᱫᱳᱞ ᱫᱳᱞᱤ ᱯᱩᱠᱷᱨᱤ ᱨᱮ, ᱛᱮᱦᱮᱧ ᱫᱚᱞᱮ ᱵᱚᱸᱜᱟᱜ ᱠᱟᱱ ᱫᱟᱨᱟ ᱦᱟᱨᱟ ᱪᱟᱛᱚᱢ ᱚᱲᱟᱜ ᱨᱮ, ᱟᱨ ᱥᱮᱨᱮᱧ ᱢᱮᱱᱟᱜ ᱛᱟᱵᱚᱱᱟ᱾ ᱛᱟᱦᱞᱮ ᱚᱱᱟ ᱛᱮᱥᱟᱨ ᱫᱤᱱ ᱫᱚ ᱦᱩᱭᱩᱜ ᱠᱟᱱᱟ ᱠᱷᱩᱱᱴᱟᱹᱣ ᱢᱟᱦᱟ᱾ ᱰᱟᱹᱝᱨᱤ ᱠᱟᱰᱟ ᱫᱚ ᱠᱷᱩᱱᱴᱟᱹᱣ ᱢᱟᱦᱟ᱾ ᱟᱨ ᱢᱟᱹᱱᱢᱤᱭᱟᱜ ᱫᱚ ᱮᱱᱦᱤᱞᱳᱜ ᱫᱚ ᱵᱚᱸᱜᱟ ᱠᱟᱛᱮᱫ, ᱵᱚᱸᱜᱟ ᱵᱩᱨᱩ ᱠᱟᱛᱮᱫ ᱟᱫᱚ ᱠᱩᱞᱦᱤ ᱛᱮᱠᱚ ᱩᱰᱩᱠᱮᱱᱟ᱾ ᱱᱩᱠᱩ ᱫᱚᱠᱚ ᱮᱱᱮᱡ ᱥᱮᱨᱮᱧᱟᱠᱚ, ᱟᱨ ᱰᱟᱹᱝᱨᱤ ᱠᱚ ᱠᱷᱩᱱᱴᱟᱹᱣ ᱠᱚᱣᱟ ᱠᱚ᱾ ᱠᱷᱩᱱᱴᱤ ᱠᱚ ᱵᱤᱫᱟ, ᱡᱟᱦᱟᱸᱭ ᱱᱟᱣᱟ ᱡᱟᱶᱟᱭ ᱠᱚ ᱦᱮᱡ ᱠᱟᱱ ᱩᱱᱠᱩ ᱠᱚ ᱠᱷᱩᱱᱴᱤ ᱠᱚ ᱵᱤᱫ ᱦᱚᱪᱚ ᱠᱚᱣᱟ, ᱛᱟᱲᱟᱣ ᱦᱚᱪᱚ ᱠᱚᱣᱟ ᱠᱚ᱾ ᱟᱨ ᱟᱯᱟᱱ ᱟᱹᱯᱤᱱ ᱱᱚᱣᱟ ᱡᱮᱞᱮᱧ ᱠᱩᱞᱦᱤ ᱛᱮᱵᱚᱱ ᱛᱟᱦᱮᱱᱟ, ᱠᱩᱞᱦᱤ ᱨᱮ ᱪᱷᱟᱴᱠᱟ ᱨᱮ, ᱢᱟᱹᱡᱷᱤ ᱠᱚᱣᱟᱜ ᱪᱷᱟᱴᱠᱟ, ᱯᱟᱨᱟᱱᱤᱠ ᱠᱚᱣᱟᱜ ᱪᱷᱟᱴᱠᱟ, ᱚᱱᱠᱟ ᱪᱷᱟᱴᱠᱟ ᱢᱮᱱᱟᱜᱼᱟ, ᱚᱸᱰᱮ ᱠᱚ ᱠᱷᱩᱱᱴᱟᱹᱣ ᱠᱚᱣᱟ, ᱚᱱᱟ ᱫᱚ ᱠᱷᱩᱱᱴᱟᱹᱣ ᱢᱟᱦᱟ᱾ ᱟᱨ ᱢᱟᱹᱱᱢᱤᱭᱟᱜ ᱫᱚ ᱮᱱᱮᱡ ᱥᱮᱨᱮᱧ ᱟᱠᱚ ᱮᱱ ᱦᱤᱞᱳᱜ ᱫᱚ, ᱪᱮᱛᱟᱱ ᱠᱩᱞᱦᱤ ᱞᱟᱛᱟᱨ ᱠᱩᱞᱦᱤ ᱮᱱᱮᱡ ᱨᱟᱠᱟᱵ ᱮᱱᱮᱡ ᱟᱬᱜᱚᱱ ᱥᱮᱨᱮᱧ ᱢᱮᱱᱟᱜ ᱛᱟᱵᱚᱱᱟ, ᱫᱟᱜ ᱫᱚ ᱱᱟᱹᱭ ᱛᱮᱛᱟᱝ ᱠᱤᱫᱤᱧ ᱫᱚ᱾ ᱟᱨ ᱮᱱᱟᱝ ᱱᱩᱭ ᱥᱩᱨᱩᱡᱽᱢᱩᱱᱤ ᱢᱟᱹᱭᱮ ᱥᱮᱨᱮᱧ ᱠᱮᱫ ᱛᱟᱵᱚᱱ ᱞᱮᱠᱟ ᱡᱮ, ᱪᱮᱛᱟᱱ ᱠᱩᱞᱦᱤ ᱞᱟᱛᱟᱨ ᱠᱩᱞᱦᱤ ᱫᱟᱬᱟ ᱨᱟᱠᱟᱵ ᱫᱟᱬᱟ ᱫᱚ ᱜᱚᱡ, ᱤᱧ ᱫᱚ ᱱᱟᱭᱚ ᱡᱷᱚᱢᱚᱨ ᱡᱷᱚᱢᱚᱨ ᱮᱱᱮᱡ ᱥᱮᱨᱮᱧ, ᱤᱧ ᱫᱚ ᱢᱟᱭᱚ ᱥᱚᱱᱟ ᱢᱮᱱᱟᱭ ᱛᱤᱧ᱾ ᱦᱮᱸ ᱥᱮ? ᱟᱫᱚ ᱚᱱᱮ ᱚᱱᱠᱟ ᱮᱱᱮᱡ ᱥᱮᱨᱮᱧ ᱫᱟᱠᱚ᱾ ᱛᱮᱥᱟᱨ ᱢᱟᱦᱟ ᱫᱚ ᱠᱷᱩᱱᱴᱟᱹᱣ ᱢᱟᱦᱟ᱾ ᱟᱨ ᱯᱩᱱᱟᱜ ᱢᱟᱦᱟ ᱡᱟᱦᱟᱸ ᱢᱟᱦᱟ ᱠᱟᱱᱟ, ᱚᱱᱟ ᱢᱟᱦᱟ ᱫᱚ ᱫᱤᱥᱚᱢ ᱠᱷᱩᱱᱴᱟᱹᱣ ᱢᱟᱦᱟ᱾ ᱟᱹᱛᱩ ᱨᱮ ᱢᱟᱠᱚ ᱠᱷᱩᱱᱴᱟᱹᱣ ᱠᱮᱫ ᱠᱚ, ᱟᱫᱚ ᱥᱟᱱᱟᱢ ᱦᱚᱲᱛᱮ ᱡᱮᱢᱚᱱ ᱡᱮᱢᱚᱱ ᱟᱵᱚ ᱫᱟᱨᱣᱟᱜ ᱢᱮᱱᱟᱜᱼᱟ, ᱚᱱᱟ ᱫᱟᱨᱣᱟ ᱨᱮ ᱡᱷᱚᱛᱚ ᱦᱚᱲ ᱡᱚᱢᱮᱞᱟᱭ ᱠᱟᱛᱮ, ᱡᱷᱚᱛᱚ ᱦᱟᱹᱱᱠᱩ ᱦᱟᱱᱛᱮ ᱠᱷᱚᱱ ᱠᱟᱰᱟ ᱠᱚ, ᱰᱟᱹᱝᱨᱤ ᱠᱚ ᱟᱹᱜᱩ ᱠᱚᱣᱟ ᱠᱚ, ᱟᱨ ᱡᱷᱚᱛᱚ ᱢᱤᱫᱴᱷᱮᱱ ᱡᱟᱣᱨᱟ ᱠᱟᱛᱮ ᱠᱚ ᱚᱱᱟ ᱫᱚ ᱟᱹᱰᱤ ᱢᱟᱨᱟᱝ ᱟᱠᱚ, ᱡᱟᱢᱞᱟᱭᱟᱠᱚ, ᱟᱹᱰᱤ ᱩᱛᱟᱹᱨ ᱦᱚᱲ ᱠᱚ ᱡᱟᱣᱨᱟᱜᱼᱟ, ᱥᱚᱨᱦᱟᱭ ᱠᱚ ᱮᱱᱮᱡ ᱟᱠᱚ, ᱟᱨ ᱱᱚᱛᱮ ᱠᱷᱩᱱᱴᱟᱹᱣ ᱪᱟᱞᱟᱜᱼᱟ᱾ ᱛᱟᱦᱞᱮ ᱚᱱᱟ ᱫᱚ ᱫᱤᱥᱚᱢ ᱠᱷᱩᱱᱴᱟᱹᱣ ᱢᱟᱦᱟ ᱦᱩᱭᱱᱟ᱾ ᱛᱟᱦᱞᱮ ᱯᱩᱱ ᱢᱟᱦᱟ ᱦᱩᱭᱱᱟ᱾ ᱢᱚᱬᱮ ᱢᱟᱦᱟ ᱫᱚ ᱚᱱᱟ ᱫᱚ ᱠᱷᱩᱱᱴᱤ ᱩᱛᱩᱲ ᱢᱟᱦᱟ ᱠᱚ ᱢᱮᱛᱟᱜᱼᱟ, ᱚᱱᱟ ᱫᱚ ᱡᱚᱢ ᱢᱤᱫ ᱢᱟᱦᱟ ᱢᱮᱱᱟᱜᱼᱟ᱾ ᱟᱠᱚ ᱫᱚ ᱦᱚᱲ ᱪᱮᱛᱟᱱ ᱠᱩᱞᱦᱤ ᱞᱟᱛᱟᱨ ᱠᱩᱞᱦᱤ ᱮᱱᱮᱡ ᱥᱮᱨᱮᱧ ᱫᱚ ᱚᱱᱠᱟ ᱤᱭᱟᱹ ᱟᱠᱟᱫ, ᱦᱚᱯᱚᱱ ᱮᱨᱟ ᱢᱤᱥᱨᱟ ᱠᱚ ᱦᱮᱡ ᱠᱟᱱᱟ ᱠᱚ᱾ ᱢᱤᱥᱨᱟ ᱦᱚᱯᱚᱱ ᱮᱨᱟ ᱨᱩᱯ ᱨᱮ ᱥᱮᱨᱢᱟᱯᱩᱨᱤ ᱠᱷᱚᱱ ᱴᱷᱟᱹᱠᱨᱟᱹᱱ ᱟᱭᱳ ᱟᱬᱜᱚ ᱟᱠᱟᱱᱟ᱾ ᱟᱨ ᱞᱤᱴᱟᱹᱭ ᱢᱮᱛᱟ ᱫᱮᱭᱟ ᱩᱱᱫᱤᱱ ᱫᱚ, ᱴᱷᱟᱹᱠᱨᱟᱹᱱ ᱟᱭᱳ ᱢᱮᱛᱟ ᱫᱮᱭᱟ ᱩᱱᱫᱤᱱ ᱫᱚ ᱤᱧ ᱫᱚ ᱟᱭᱳ ᱨᱩᱯ ᱨᱮ ᱢᱤᱱᱟᱹᱧᱟ᱾ ᱱᱤᱭᱟᱹ ᱚᱱᱟ ᱥᱚᱦᱨᱟᱭ ᱨᱮᱫᱚ ᱡᱤᱱᱤᱥ ᱡᱚᱲᱟ ᱨᱮᱱᱟᱜ ᱤᱧ ᱫᱚ ᱦᱚᱯᱚᱱ ᱮᱨᱟ ᱢᱤᱥᱨᱟ ᱨᱩᱯ ᱨᱤᱧ ᱛᱟᱦᱮᱱᱟ᱾ ᱩᱱᱠᱩ ᱫᱚ ᱟᱥᱛᱷᱟ ᱡᱷᱚᱛᱚ ᱠᱚ ᱢᱮᱛᱟ ᱠᱚᱣᱟ, ᱱᱮᱣᱛᱟ ᱠᱚᱢᱟ ᱠᱚ᱾ ᱛᱟᱦᱞᱮ ᱩᱱᱠᱩ ᱚᱱᱟ ᱢᱚᱬᱮ ᱟᱱᱟᱜ ᱢᱟᱦᱟ ᱫᱚ ᱠᱷᱩᱱᱴᱤ ᱩᱛᱩᱲ ᱢᱟᱦᱟ, ᱟᱨ ᱡᱷᱚᱛᱚ ᱢᱤᱫ ᱴᱷᱮᱱ ᱠᱚ ᱡᱚᱢ ᱢᱤᱫ ᱮᱫᱟ, ᱡᱚᱢ ᱢᱤᱫ ᱢᱟᱦᱟ ᱠᱟᱱᱟ᱾ ᱟᱫᱚ ᱱᱚᱜᱼᱚᱭ ᱟᱵᱚᱣᱟᱜ ᱢᱚᱬᱮ ᱥᱤᱧ ᱢᱚᱬᱮ ᱧᱤᱫᱟᱹ ᱨᱮᱱᱟᱜ ᱱᱚᱣᱟ ᱥᱚᱨᱦᱟᱭ ᱨᱮᱱᱟᱜ ᱠᱟᱹᱢᱤ ᱦᱚᱨᱟ ᱛᱟᱵᱚᱱ᱾ ᱟᱪᱪᱷᱟ, ᱟᱭᱢᱟ ᱥᱟᱨᱦᱟᱣ᱾ ᱮᱱᱠᱷᱟᱱ ᱥᱩᱨᱚᱡᱽᱢᱩᱱᱤ ᱫᱟᱹᱭ ᱴᱷᱮᱱ ᱤᱧ ᱪᱟᱞᱟᱜᱼᱟ᱾ ᱦᱮᱸ᱾ ᱦᱮᱸ ᱫᱟᱹᱭ, ᱛᱟᱦᱞᱮ ᱱᱚᱣᱟ ᱜᱚᱝᱠᱮ ᱢᱚᱛᱚ ᱢᱚᱬᱮ ᱢᱟᱦᱟ ᱨᱮᱱᱟᱜ ᱮ ᱞᱟᱹᱭᱟᱫ ᱵᱚᱱᱟᱭ ᱪᱮᱫ ᱪᱮᱫ ᱠᱟᱹᱢᱤ ᱦᱚᱨᱟ ᱠᱚ᱾ ᱮᱱᱛᱮ ᱠᱷᱟᱱ ᱯᱳᱭᱞᱳ ᱢᱟᱦᱟ ᱨᱮᱱᱟᱜ ᱥᱮ ᱩᱢ ᱢᱟᱦᱟ ᱨᱮᱱᱟᱜ ᱡᱟᱦᱟᱸ ᱠᱟᱹᱢᱤ ᱦᱚᱨᱟ ᱢᱚᱛᱚ ᱵᱚᱱ ᱟᱸᱡᱚᱢ ᱠᱮᱫ ᱜᱮ, ᱮᱱᱛᱮ ᱠᱷᱟᱱ ᱥᱮᱨᱮᱧ ᱚᱠᱟ ᱞᱮᱠᱟ ᱠᱚ ᱥᱮᱨᱮᱧᱟ ᱩᱢ ᱢᱟᱦᱟ ᱨᱮ, ᱠᱟᱹᱴᱤᱡ ᱥᱮᱨᱮᱧ ᱟᱸᱡᱚᱢ ᱵᱚᱱ ᱠᱷᱟᱱ᱾ ᱟᱹᱰᱤ ᱜᱟᱱ ᱜᱮᱠᱚ ᱥᱮᱨᱮᱧᱟ, ᱛᱚ ᱢᱤᱫᱴᱮᱱ ᱤᱧ ᱟᱸᱡᱚᱢ ᱟᱯᱮ ᱠᱟᱱᱟ᱾ ᱦᱳᱭ, ᱦᱳᱭ᱾ ᱢᱮ᱾ ᱱᱚᱝᱠᱟ ᱠᱚ ᱥᱮᱨᱮᱧᱟ ᱩᱢ ᱢᱟᱦᱟ ᱨᱮ᱾ ᱦᱮᱞᱳ᱾ ᱦᱮᱸ, ᱥᱩᱨᱚᱡᱽᱢᱚᱱᱤ ᱫᱟᱹᱭ᱾ ᱚᱰᱤᱭᱳ ᱚᱯᱷ ᱜᱮᱛᱟᱢᱟ᱾ ᱟᱹᱰᱤ ᱟᱹᱰᱤ ᱢᱚᱡᱽ ᱟᱸᱡᱚᱢᱮᱱᱟ᱾ ᱛᱚ, ᱞᱟᱹᱭ ᱫᱟᱹᱧ, ᱟᱯᱮ ᱥᱚᱦᱨᱟᱭ ᱫᱚ ᱛᱤᱥ ᱯᱮ ᱥᱚᱦᱨᱟᱭᱚᱜ ᱜᱮᱭᱟ? ᱟᱞᱮ ᱦᱚᱞᱟ ᱫᱚ ᱡᱟᱜᱟᱣ ᱟᱠᱟᱫ ᱠᱚᱣᱟ ᱠᱚ, ᱛᱮᱦᱮᱧ ᱪᱟᱞᱟᱣᱮᱱ ᱧᱤᱨ ᱡᱟᱜᱟᱣ ᱦᱩᱭ ᱠᱟᱱᱟ᱾ ᱟᱨ ᱫᱤᱥᱚᱢ ᱠᱷᱩᱱᱴᱟᱹᱣ ᱯᱚᱨᱮ ᱦᱤᱞᱳᱜ ᱠᱚ ᱥᱚᱦᱨᱟᱭᱚᱜᱼᱟ᱾ ᱟᱪᱪᱷᱟ᱾ ᱴᱷᱤᱠ, ᱴᱷᱤᱠ᱾ ᱟᱹᱰᱤ ᱪᱮᱦᱨᱟ ᱟᱸᱡᱚᱢᱮᱱᱟ, ᱥᱟᱹᱨᱤᱜᱮ ᱥᱚᱨᱦᱟᱭ ᱜᱮ ᱵᱩᱡᱽ ᱩᱛᱟᱹᱨ ᱮᱱᱟ᱾ ᱛᱚ ᱱᱤᱭᱟᱹ ᱛᱟᱭᱚᱢ ᱫᱚ ᱜᱚᱢᱠᱮ ᱴᱷᱮᱱ ᱦᱤᱡᱩᱜ ᱠᱟᱱᱟ᱾ ᱟᱪᱪᱷᱟ ᱜᱚᱢᱠᱮ, ᱥᱚᱦᱨᱟᱭ ᱨᱮ ᱪᱮᱫᱟᱜ ᱰᱟᱝᱨᱤ ᱥᱮ ᱠᱟᱰᱟ ᱠᱷᱩᱱᱴᱟᱹᱣ ᱨᱮᱱᱟᱜ ᱠᱷᱩᱱᱴᱤ ᱞᱟᱹᱜᱤᱫ ᱚᱛ ᱜᱟᱰᱟ ᱠᱷᱚᱱ ᱮᱛᱚᱦᱚᱵ ᱠᱟᱛᱮ ᱠᱷᱩᱱᱴᱤ ᱨᱮ ᱰᱟᱝᱨᱤ ᱛᱚᱞ ᱦᱟᱹᱵᱤᱡ ᱱᱟᱣᱟ ᱡᱟᱶᱟᱭ ᱠᱚᱜᱮ ᱵᱚᱱ ᱠᱚᱨᱟᱣ ᱦᱚᱪᱚ ᱠᱚᱣᱟ? ᱱᱚᱣᱟ ᱮᱢᱱᱤ ᱨᱟᱹᱥᱠᱟᱹ ᱠᱷᱟᱹᱛᱤᱨ ᱜᱮ ᱥᱮ ᱟᱹᱨᱤ ᱜᱮ ᱱᱚᱝᱠᱟᱱᱟ? ᱦᱮᱸ, ᱵᱟᱝ, ᱵᱟᱝ, ᱱᱚᱣᱟ ᱟᱹᱨᱤ ᱢᱮᱱᱟᱜᱼᱟ᱾ ᱟᱵᱚ ᱫᱚ, ᱟᱵᱚ ᱛᱤᱱᱟᱹᱜ ᱥᱮᱨᱣᱟ ᱢᱮᱱᱟᱜ ᱛᱟᱵᱚᱱ ᱫᱚ, ᱟᱵᱚᱣᱟᱜ ᱥᱟᱱᱟᱢ ᱵᱚᱸᱜᱟ ᱵᱩᱨᱩ ᱨᱮᱱᱟᱜ, ᱡᱚᱛᱚ ᱜᱮ ᱟᱵᱚᱣᱟᱜ ᱫᱚ ᱥᱟᱹᱨᱤ ᱫᱷᱚᱨᱚᱢ ᱨᱮᱱᱟᱜ ᱵᱚᱸᱜᱟ ᱵᱩᱨᱩ ᱞᱮᱥᱟᱲᱦᱮᱫ ᱛᱮᱜᱮ ᱱᱚᱣᱟ ᱠᱟᱹᱢᱤ ᱦᱚᱨᱟ ᱛᱟᱵᱚᱱ᱾ ᱱᱚᱣᱟ ᱨᱮᱱᱟᱜ ᱠᱟᱛᱷᱟ ᱫᱚ ᱯᱷᱮᱰᱟᱛ ᱨᱮ ᱥᱮᱱᱚᱜ ᱦᱩᱭᱩᱜᱼᱟ, ᱡᱮ ᱥᱤᱨᱡᱚᱱ ᱨᱮᱱᱟᱜ ᱟᱹᱫ ᱨᱮ ᱟᱵᱚᱣᱟᱜ ᱥᱟᱥᱛᱚᱨ ᱠᱟᱛᱷᱟ, ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱠᱷᱚᱱ ᱵᱚᱱ ᱵᱟᱲᱟᱭ ᱛᱤᱭᱳᱜᱚᱜᱼᱟ ᱡᱮ ᱱᱚᱣᱟ ᱴᱷᱟᱹᱠᱩᱨ ᱢᱟᱹᱱᱢᱤ ᱥᱤᱨᱡᱚᱱ ᱠᱮᱫ ᱠᱚᱣᱟ, ᱦᱟᱸᱥ ᱦᱟᱸᱥᱤᱞ ᱠᱷᱚᱱ ᱵᱟᱨᱭᱟ ᱢᱟᱹᱱᱢᱤ ᱠᱤᱱ ᱦᱩᱭᱱᱟ, ᱯᱤᱞᱪᱩ ᱦᱟᱲᱟᱢ ᱯᱤᱞᱪᱩ ᱵᱩᱲᱦᱤ᱾ ᱩᱱᱠᱤᱱ ᱨᱮᱱ ᱢᱚᱬᱮ ᱠᱚᱲᱟ ᱛᱩᱨᱩᱭ ᱠᱩᱲᱤ ᱠᱚ ᱦᱩᱭᱱᱟ᱾ ᱱᱩᱠᱩ ᱢᱚᱬᱮ ᱠᱚᱣᱟᱜ ᱱᱚᱣᱟ ᱟᱠᱚ ᱟᱫ ᱠᱟᱛᱮ, ᱟᱯᱟᱫ ᱠᱟᱛᱮ ᱞᱤᱴᱟᱹᱭ ᱵᱟᱯᱞᱟ ᱠᱮᱫ ᱠᱚᱣᱟ᱾ ᱱᱩᱠᱩ ᱛᱩᱨᱩᱭ ᱠᱩᱲᱤ ᱠᱚ ᱢᱩᱫᱽᱨᱮ ᱢᱚᱬᱮ ᱠᱩᱲᱤ ᱥᱟᱶ ᱵᱟᱯᱞᱟ ᱦᱩᱭᱱᱟ᱾ ᱢᱤᱫᱴᱟᱝ ᱠᱩᱲᱤ ᱫᱚ ᱵᱟᱹᱨᱜᱤ ᱨᱮ ᱛᱟᱦᱮᱸᱭᱮᱱᱟ᱾ ᱩᱱᱤ ᱠᱩᱲᱤ ᱫᱚ ᱴᱷᱟᱹᱠᱩᱨ ᱟᱨ ᱢᱤᱫᱴᱟᱝ ᱢᱟᱹᱱᱢᱤ ᱥᱤᱨᱡᱚᱱ ᱠᱮᱫᱮᱭᱟ ᱥᱮᱨᱢᱟᱯᱩᱨᱤ ᱠᱷᱚᱱᱟᱜ᱾ ᱱᱩᱭ ᱫᱚ ᱢᱩᱨᱩᱢ ᱮᱸᱜᱟ ᱤᱭᱟᱹ ᱠᱷᱚᱱᱟᱜ, ᱠᱩᱠᱷᱤ ᱠᱷᱚᱱᱟᱜ᱾ ᱛᱟᱦᱞᱮ ᱩᱱᱤ ᱡᱟᱦᱟᱸᱭ ᱢᱩᱨᱩᱢ ᱮᱸᱜᱟ ᱨᱮᱱ ᱦᱚᱯᱚᱱ ᱱᱩᱭᱮ ᱥᱤᱨᱡᱚᱱ ᱠᱮᱫᱮ ᱫᱚ ᱱᱩᱭ ᱵᱟᱹᱨᱩ ᱵᱟᱹᱫᱽᱨᱤ ᱦᱩᱰᱤᱧ ᱠᱩᱲᱤ ᱛᱟᱦᱮᱸ ᱠᱟᱱᱟ, ᱡᱟᱦᱟᱸ ᱫᱚ ᱯᱩᱸᱲ ᱜᱮ ᱠᱟᱱᱟᱭ, ᱵᱟᱹᱨᱩ ᱥᱩᱱᱩᱢ ᱚᱡᱚᱜ ᱛᱮ ᱞᱮᱸᱡᱮᱨ ᱜᱮ ᱞᱮᱱ ᱠᱷᱟᱹᱛᱤᱨ ᱛᱮ ᱵᱟᱹᱨᱩ ᱵᱟᱹᱫᱽᱨᱤ ᱠᱚ ᱢᱮᱛᱟᱭ ᱠᱮᱭᱟ᱾ ᱛᱟᱦᱞᱮ ᱩᱱᱤ ᱦᱩᱰᱤᱧ ᱠᱩᱲᱤ ᱥᱚᱸᱜᱮ ᱩᱱᱠᱤᱱᱟᱜ ᱵᱟᱯᱞᱟ ᱦᱩᱭᱱᱟ, ᱟᱹᱠᱤᱱ ᱠᱤᱱ ᱧᱟᱯᱟᱢ ᱮᱱᱟ ᱠᱤᱱ᱾ ᱵᱟᱸᱫᱮᱞᱟ ᱟᱲᱮ ᱨᱮ ᱩᱱᱤ ᱟᱡ ᱩᱢ ᱱᱟᱲᱠᱟ ᱮᱥᱮᱱ ᱠᱚᱣᱟ, ᱩᱱᱤ ᱠᱟᱰᱟᱭ ᱜᱩᱯᱤ ᱠᱮᱫ ᱠᱚᱣᱟ, ᱧᱟᱯᱟᱢ ᱮᱱᱟ ᱠᱤᱱ᱾ ᱟᱫᱚ ᱛᱟᱦᱞᱮ ᱠᱷᱟᱱ ᱩᱱᱠᱤᱱᱟᱜ ᱵᱟᱯᱞᱟ ᱦᱩᱭᱱᱟ᱾ ᱩᱱᱠᱩ ᱢᱚᱬᱮ ᱠᱚᱠᱚ ᱞᱟᱹᱭ ᱠᱮᱫᱟ, ᱩᱱᱠᱩ ᱫᱚ ᱜᱩᱛᱤ ᱠᱚᱲᱟ ᱦᱮᱸᱛᱮ ᱦᱤᱥᱟᱹᱵ ᱛᱮᱠᱚ ᱫᱚᱦᱚ ᱞᱮᱫᱮᱭᱟ᱾ ᱩᱱᱠᱩ ᱨᱮᱱ ᱠᱟᱰᱟ ᱰᱟᱝᱨᱟ ᱡᱚᱛᱚᱱ ᱡᱚᱜᱟᱣ ᱠᱮᱠᱚᱣᱟ᱾ ᱛᱟᱦᱞᱮ ᱟᱫᱚ ᱠᱚ ᱢᱮᱱ ᱠᱮᱫᱟ, ᱱᱚᱝᱠᱟ ᱢᱟᱹᱭ ᱜᱩᱛᱤ ᱠᱚᱲᱟ ᱥᱚᱸᱜᱮ ᱨᱮ ᱵᱟᱯᱞᱟᱭᱮᱱᱟ, ᱤᱭᱟᱹᱭᱮᱱᱟ, ᱢᱟᱱᱮ ᱛᱚᱯᱚᱞᱮᱱ ᱛᱟᱭᱟ, ᱛᱟᱦᱞᱮ ᱵᱟᱹᱲᱤᱡ ᱮᱱᱟ, ᱟᱨ ᱠᱟᱹᱴᱤᱡ ᱠᱚ ᱠᱷᱟᱢ ᱠᱷᱩᱥᱤ ᱮᱱᱟ᱾ ᱢᱮᱱᱠᱷᱟᱱ ᱞᱤᱴᱟᱹᱭ ᱢᱮᱱ ᱠᱮᱫᱟ, "ᱵᱟᱝ, ᱵᱟᱝ ᱵᱟᱹᱲᱤᱡ ᱟᱠᱟᱱᱟ, ᱩᱱᱤ ᱫᱚ ᱵᱟᱭ ᱵᱟᱹᱲᱤᱡᱼᱟ᱾ ᱟᱨ ᱛᱟᱪᱷᱟᱲᱟ ᱟᱯᱮ ᱫᱚ ᱦᱟᱸᱜ ᱡᱚᱲ ᱡᱚᱲ ᱯᱮ ᱢᱮᱱᱟᱜ ᱯᱮᱭᱟ, ᱛᱟᱦᱞᱮ ᱱᱩᱭ ᱦᱚᱯᱚᱱ ᱢᱟᱹᱭ ᱫᱚ ᱚᱠᱚᱭ ᱥᱚᱸᱜᱮ ᱵᱚᱱ ᱜᱚᱝᱮᱭᱟ? ᱢᱚᱧᱪᱚᱯᱩᱨᱤ ᱨᱮ ᱢᱟᱹᱱᱢᱤ ᱢᱟ ᱤᱱᱠᱤ ᱜᱮ᱾" ᱛᱟᱦᱞᱮ ᱩᱱᱠᱤᱱᱟᱜ ᱵᱟᱯᱞᱟ ᱦᱩᱭᱱᱟ, ᱟᱨ ᱱᱩᱠᱩ ᱢᱚᱬᱮ ᱠᱚ ᱢᱤᱫ ᱫᱷᱟᱨᱮ ᱨᱮ ᱟᱠᱚ ᱢᱤᱫᱴᱟᱝ ᱢᱩᱦᱡᱟᱹ ᱦᱟᱹᱴᱤᱧ ᱠᱟᱛᱮ ᱠᱚ ᱮᱢᱟᱫ ᱠᱚᱣᱟ, ᱚᱸᱰᱮ ᱠᱚ ᱱᱩᱠᱤᱱ ᱛᱟᱦᱮᱸᱭᱮᱱᱟ ᱠᱤᱱ᱾ ᱱᱩᱠᱤᱱ ᱛᱟᱦᱮᱱ ᱚᱠᱛᱚ ᱨᱮ ᱱᱩᱠᱩ ᱨᱮᱱ ᱡᱚᱲ ᱡᱚᱲ ᱜᱤᱫᱽᱨᱟᱹ ᱠᱚ ᱦᱩᱭᱩᱜ ᱮᱱᱟ, ᱡᱚᱛᱚ ᱡᱟᱣᱟ ᱛᱮᱱ ᱠᱚ᱾ ᱛᱟᱦᱞᱮ ᱱᱚᱝᱠᱟ ᱯᱳᱭᱞᱳ ᱦᱚᱯᱚᱱ ᱠᱤᱱ ᱫᱚ ᱤᱸᱫᱮᱱ ᱥᱤᱧ ᱢᱟᱫᱮᱱ ᱥᱤᱧ᱾ ᱛᱟᱦᱞᱮ ᱱᱚᱝᱠᱟ ᱢᱚᱬᱮ ᱡᱚᱲ ᱠᱚ ᱦᱩᱭᱮᱱ ᱠᱷᱟᱱ ᱫᱚ, ᱛᱟᱦᱞᱮ ᱱᱩᱠᱩ ᱟᱠᱚ ᱢᱚᱬᱮ ᱵᱚᱭᱦᱟᱜ ᱢᱚᱱᱮ ᱨᱮ ᱨᱤᱥᱟᱹᱣ ᱵᱚᱞᱚᱭᱮᱱᱟ᱾ ᱱᱩᱠᱩ ᱠᱚ ᱢᱮᱱ ᱠᱮᱫᱟ ᱡᱮ ᱱᱤᱛᱚᱜ ᱡᱩᱫᱤ ᱟᱨᱦᱚᱸ ᱵᱷᱟᱹᱜᱽᱱᱟᱹ ᱛᱟᱠᱚ ᱠᱚ ᱵᱟᱹᱲᱛᱤ ᱤᱫᱤᱜ ᱟᱠᱚ, ᱛᱟᱦᱞᱮ ᱟᱵᱚ ᱠᱚ ᱱᱤᱯᱩᱡ ᱵᱚᱱᱟ ᱠᱚ᱾ ᱛᱟᱦᱞᱮ ᱱᱩᱠᱤᱱ ᱫᱚ, ᱱᱩᱭ ᱫᱮᱵᱚᱱ ᱜᱚᱡ ᱠᱤᱱᱟ ᱵᱚᱱ᱾ ᱟᱵᱟᱨ ᱜᱟᱞᱚᱪ ᱠᱟᱛᱮ ᱠᱚ ᱴᱷᱤᱠ ᱠᱮᱫᱟ, ᱵᱟᱝ, ᱢᱟᱹᱭ ᱫᱚ ᱟᱵᱚᱭᱤᱡ ᱠᱟᱱᱟᱭ, ᱱᱚᱣᱟ ᱵᱟᱲᱜᱮ ᱫᱚ ᱟᱵᱚᱣᱟᱜ ᱠᱟᱱᱟ, ᱛᱟᱦᱞᱮ ᱤᱛᱟᱹ ᱜᱮᱵᱚᱱ ᱪᱟᱵᱟᱭ, ᱢᱟᱱᱮ ᱡᱟᱶᱟᱭ ᱜᱮᱵᱚᱱ ᱜᱚᱡᱮᱭᱟ᱾ ᱛᱟᱦᱞᱮ ᱡᱟᱶᱟᱭ ᱠᱚ ᱟᱠᱚ ᱩᱱᱠᱩ ᱨᱮᱱ ᱠᱟᱰᱟ ᱜᱩᱯᱤ ᱠᱮᱠᱚ, ᱠᱟᱰᱟ ᱨᱮ ᱨᱚᱨᱚᱜ ᱵᱚᱸᱜᱟ ᱥᱟᱢᱯᱟᱣ ᱠᱟᱛᱮ ᱩᱱᱤ ᱠᱟᱰᱟ ᱛᱮ ᱩᱱᱤ ᱡᱟᱶᱟᱭ ᱠᱚ, ᱩᱱᱤ ᱢᱩᱨᱢᱩ ᱠᱚᱲᱟ ᱠᱚ ᱨᱚᱜ ᱜᱚᱡ ᱦᱚᱪᱚ ᱠᱮᱫᱮᱭᱟ᱾ ᱛᱟᱦᱞᱮ ᱩᱱᱤ ᱜᱚᱡ ᱨᱮ ᱟᱹᱰᱤ ᱱᱟᱲᱟ ᱯᱤᱲᱟᱹ ᱦᱩᱭᱱᱟ, ᱵᱷᱟᱸᱰᱟᱱ ᱵᱤᱱᱛᱤ ᱥᱮᱨᱮᱧ ᱨᱮᱱᱟᱜ ᱠᱟᱛᱷᱟ ᱢᱮᱱᱟᱜ ᱛᱟᱵᱚᱱᱟ᱾ ᱛᱟᱦᱞᱮ ᱞᱤᱴᱟᱹ ᱥᱮᱨᱢᱟ ᱯᱩᱨᱤ ᱟᱬᱜᱚ ᱠᱟᱛᱮ ᱡᱚᱠᱷᱚᱱ ᱱᱩᱭ ᱦᱩᱰᱤᱧ ᱠᱩᱲᱤ ᱵᱟᱹᱨᱩ ᱵᱟᱹᱫᱽᱨᱤ ᱥᱮ ᱯᱩᱸᱲᱜᱤ ᱨᱟᱜ ᱨᱚᱫᱷᱚᱱ ᱠᱮᱫᱟᱭ, ᱟᱬᱜᱚᱭᱮᱱᱟ, ᱱᱚᱣᱟ ᱠᱟᱛᱷᱟ ᱠᱚ ᱡᱚᱛᱚᱭ ᱞᱟᱹᱭᱟᱫ ᱠᱚᱣᱟ᱾ ᱩᱱ ᱢᱚᱬᱮ ᱠᱚ ᱢᱮᱛᱟᱫ ᱠᱚᱣᱟ ᱡᱮ, "ᱱᱚᱣᱟ ᱟᱯᱮ ᱱᱚᱝᱠᱟᱱᱟᱜ ᱨᱤᱥᱟᱹᱣ ᱯᱟᱯ ᱠᱟᱹᱢᱤ ᱯᱮ ᱪᱮᱫᱟᱜ ᱯᱮ ᱠᱟᱹᱢᱤ ᱠᱮᱫᱟ, ᱠᱟᱹᱭ ᱠᱮᱫᱟ?" ᱟᱫᱚ ᱱᱩᱠᱩ ᱪᱮᱫ ᱦᱚᱸ ᱵᱟᱠᱚ ᱞᱟᱹᱭ ᱫᱟᱲᱮᱭᱟᱫᱟ᱾ ᱞᱟᱹᱭᱫᱟ, "ᱦᱮᱸ, ᱱᱚᱝᱠᱟ ᱞᱮ ᱨᱤᱥᱤᱵᱷ ᱮᱱ ᱜᱮᱭᱟ᱾" ᱮᱲᱮ ᱠᱟᱛᱷᱟ ᱫᱚ ᱵᱟᱠᱚ ᱞᱟᱹᱭ ᱜᱮᱭᱟ ᱛᱚ ᱩᱱ ᱫᱚ᱾ ᱟᱨ ᱡᱮ ᱢᱟᱹᱱᱢᱤ ᱫᱚ ᱮᱲᱮ ᱠᱟᱛᱷᱟ ᱵᱟᱠᱚ ᱞᱟᱹᱭᱟ, ᱵᱟ ᱱᱚᱝᱠᱟ ᱠᱷᱟᱹᱛᱤᱨ ᱛᱮᱞᱮ ᱨᱤᱥᱤᱵᱷ ᱞᱮᱱ ᱠᱷᱟᱹᱛᱤᱨ ᱛᱮ ᱠᱟᱹᱢᱤ ᱜᱚᱫ ᱠᱮᱫᱟᱞᱮ ᱵᱩᱰᱷᱟᱹ ᱵᱟᱵᱟ ᱥᱮ ᱜᱚᱲᱚᱢ ᱵᱟᱵᱟ, ᱢᱟ ᱟᱫᱚ ᱪᱮᱫ ᱞᱮ ᱪᱤᱠᱟᱹᱭᱟ? ᱞᱟᱹᱭᱟ, ᱢᱚᱧᱪᱚᱯᱩᱨ ᱨᱮ ᱡᱮ ᱦᱤᱞᱳᱜ ᱜᱟᱹᱭ ᱠᱟᱰᱟ ᱰᱟᱝᱨᱟ ᱫᱮᱵᱟ ᱥᱮᱵᱟ ᱦᱩᱭᱩᱜᱼᱟ, ᱮᱱ ᱦᱤᱞᱳᱜ ᱩᱱᱤ ᱦᱚᱯᱚᱱ ᱮᱨᱟ ᱢᱤᱥᱨᱟ ᱟᱯᱮ ᱱᱩᱭ ᱢᱟᱹᱱᱮ ᱦᱩᱭᱩᱜ ᱛᱟᱯᱮᱭᱟ, ᱡᱟᱶᱟᱭ ᱢᱟᱹᱱᱮ ᱦᱩᱭᱩᱜ ᱛᱟᱯᱮᱭᱟ᱾ ᱚᱱᱟ ᱢᱟᱹᱱ ᱨᱮ ᱟᱯᱮ ᱢᱚᱧᱪᱚᱯᱩᱨ ᱨᱮ ᱡᱮ ᱦᱤᱞᱳᱜ ᱰᱟᱝᱨᱤ ᱠᱟᱰᱟ ᱱᱚᱝᱠᱟ ᱚᱱᱦᱮᱞᱟ ᱦᱩᱭᱩᱜᱼᱟ, ᱥᱮ ᱚᱱᱟ ᱪᱮᱛᱟᱱ ᱨᱮ ᱯᱚᱨᱚᱵᱽ ᱦᱩᱭᱩᱜᱼᱟ, ᱥᱮ ᱩᱱᱠᱩ ᱠᱚ, ᱛᱟᱦᱞᱮ ᱚᱱᱟ ᱠᱟᱹᱢᱤ ᱨᱮ ᱱᱩᱠᱩ ᱯᱮ ᱱᱮᱣᱛᱟ ᱠᱚᱣᱟ᱾ ᱛᱟᱦᱞᱮ ᱚᱱᱮ ᱡᱮ ᱩᱱ ᱥᱚᱢᱚᱭ ᱞᱤᱴᱟᱹ ᱞᱟᱹᱭ ᱠᱟᱛᱷᱟ ᱞᱮᱠᱟᱛᱮ ᱱᱚᱣᱟ ᱟᱵᱚᱣᱟᱜ ᱢᱚᱬᱮ ᱠᱚᱣᱟᱜ ᱡᱟᱦᱟᱸ ᱵᱟᱹᱲᱤᱡ ᱚᱨᱥᱚᱝ ᱦᱩᱭ ᱞᱮᱱ ᱫᱚ, ᱱᱚᱣᱟ ᱨᱮᱱᱟᱜ ᱢᱤᱫᱴᱟᱝ ᱥᱩᱫᱷᱨᱟᱹᱣ ᱞᱟᱹᱜᱤᱫ ᱜᱮ, ᱱᱚᱣᱟ ᱵᱷᱟᱹᱜᱤ ᱰᱟᱦᱟᱨ ᱛᱮ ᱯᱟᱱᱛᱮ ᱞᱟᱹᱜᱤᱫ ᱜᱮ ᱟᱫᱚ ᱦᱚᱯᱚᱱ ᱮᱨᱟ ᱢᱤᱥᱨᱟ ᱵᱚᱱ ᱱᱮᱣᱛᱟ ᱟᱹᱜᱩ ᱠᱚᱣᱟ᱾ ᱟᱨ ᱩᱱᱤ ᱱᱟᱣᱟ ᱡᱟᱶᱟᱭ ᱫᱚ ᱩᱱᱤ ᱫᱚ ᱮᱱ ᱥᱮᱨᱢᱟ ᱫᱚ ᱩᱱᱤᱜᱮ ᱚᱱᱟ ᱜᱟᱰᱟᱭ ᱛᱟᱲᱟᱣᱟ, ᱥᱮ ᱜᱟᱹᱭ ᱛᱚᱞᱮᱭᱟ᱾ ᱟᱡ ᱫᱟᱫᱟ ᱛᱟᱠᱚ ᱛᱚᱞᱮ ᱨᱮᱦᱚᱸ, ᱢᱮᱱᱠᱷᱟᱱ ᱚᱱᱟ ᱜᱟᱰᱟ ᱫᱚ ᱩᱱᱤ ᱱᱟᱣᱟ ᱡᱟᱶᱟᱭ ᱛᱟᱲᱟᱣᱟ᱾ ᱱᱚᱣᱟ ᱡᱚᱢᱥᱤᱢ ᱵᱤᱱᱛᱤ ᱨᱮᱱᱟᱜ ᱱᱚᱣᱟ ᱦᱤᱸᱥ ᱨᱮ ᱟᱹᱲᱛᱤ ᱠᱟᱛᱮ ᱟᱥᱚᱜ ᱠᱟᱹᱱᱟᱹᱧ ᱱᱚᱣᱟ ᱠᱟᱛᱷᱟ ᱵᱚᱱ ᱵᱩᱡᱽ ᱛᱤᱭᱳᱜ ᱫᱟᱲᱮᱭᱟᱫᱟ᱾ ᱢᱟ ᱮᱱᱠᱷᱟᱱ ᱱᱤᱛᱚᱜ ᱫᱚ ᱤᱱᱟᱹᱜ ᱵᱚᱱ ᱜᱟᱞᱢᱟᱨᱟᱣᱟ᱾ ᱢᱟ ᱟᱨᱦᱚᱸ ᱞᱟᱦᱟ ᱥᱮᱫ ᱟᱞᱳᱪᱚᱱᱟ ᱵᱚᱱ ᱤᱫᱤ ᱛᱟᱵᱚᱱᱟ᱾ ᱦᱳᱭ᱾ ᱥᱩᱨᱚᱡᱽᱢᱩᱱᱤ ᱫᱚ ᱛᱟᱦᱞᱮ ᱩᱢ ᱢᱟᱦᱟ ᱨᱮᱱᱟᱜ ᱱᱤᱛᱚᱜ ᱥᱮᱨᱮᱧ ᱠᱮᱫ, ᱵᱚᱸᱜᱟ ᱢᱟᱦᱟ ᱨᱮᱱᱟᱜ ᱢᱤᱫᱴᱤᱡ ᱛᱟᱦᱞᱮ ᱚᱠᱟ ᱞᱮᱠᱟ ᱥᱮᱨᱮᱧ ᱟᱠᱚ? ᱵᱚᱸᱜᱟ ᱢᱟᱦᱟ ᱨᱮᱭᱟᱜ ᱥᱮᱨᱮᱧ᱾ ᱦᱩᱭ ᱠᱟᱱᱟ᱾ ᱦᱮᱸ, ᱟᱹᱰᱤ ᱢᱚᱡᱽ ᱜᱮ᱾ ᱦᱳᱭ᱾ ᱟᱪᱪᱷᱟ, ᱡᱚᱭᱥᱨᱤ, ᱠᱚᱥᱪᱮᱱ ᱤᱭᱟᱹ ᱨᱮ ᱧᱮᱞ ᱢᱮᱥᱮ, ᱠᱚᱢᱮᱱᱴ ᱨᱮ ᱠᱟᱹᱴᱤᱡ ᱡᱟᱦᱟᱱᱟᱜ ᱚᱱᱠᱟ ᱠᱩᱠᱞᱤ ᱦᱮᱡ ᱠᱟᱱᱟ? ᱦᱮᱞᱳ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱟᱨ ᱢᱤᱫᱴᱮᱱ ᱠᱩᱠᱞᱤ, ᱜᱚᱢᱠᱮ, ᱢᱤᱫᱴᱮᱱ ᱠᱩᱠᱞᱤ ᱫᱚ ᱦᱩᱭᱩᱜ ᱠᱟᱱᱟ, ᱥᱟᱨᱦᱟᱣ ᱠᱟᱛᱷᱟ ᱠᱷᱚᱱ ᱜᱮ ᱠᱤ ᱥᱚᱨᱦᱟᱭ ᱫᱚ ᱦᱮᱡ ᱟᱠᱟᱱᱟ? ᱦᱮᱸ, ᱛᱟᱦᱞᱮ ᱜᱟᱹᱭ ᱰᱟᱝᱨᱤ ᱠᱚ ᱥᱟᱨᱦᱟᱣ ᱠᱮᱫ ᱠᱚᱣᱟ ᱠᱚ, ᱦᱮᱸ, ᱚᱱᱟ ᱚᱱᱠᱟᱱᱟᱜ ᱦᱟᱱᱛᱮ ᱱᱟᱛᱮ ᱠᱷᱚᱱᱟᱜ ᱦᱮᱡ ᱟᱠᱟᱱᱟ᱾ ᱵᱚᱞᱮ ᱥᱳᱥ ᱥᱟᱦᱟᱨ ᱠᱷᱚᱱᱟᱜ, ᱛᱟᱦᱞᱮ ᱱᱩᱠᱩ ᱜᱟᱹᱭ ᱰᱟᱝᱨᱤ ᱠᱚ ᱥᱟᱨᱦᱟᱣ ᱠᱮᱫ ᱠᱚᱣᱟ, ᱱᱩᱠᱩ ᱠᱚ ᱵᱚᱸᱜᱟ ᱟᱠᱚ ᱠᱟᱱᱟ ᱠᱚ, ᱡᱚᱛᱚᱱ ᱡᱚᱜᱟᱣ ᱮᱫ ᱠᱚᱣᱟ ᱠᱚ, ᱥᱮ ᱢᱤᱫ ᱧᱤᱫᱟᱹ ᱠᱚ ᱡᱚᱢ ᱧᱩ ᱦᱚᱪᱚᱭᱮᱫ ᱠᱚᱣᱟ ᱠᱚ, ᱥᱮ ᱠᱷᱩᱱᱴᱤ ᱛᱚᱞ ᱠᱟᱛᱮᱫ ᱠᱚ ᱨᱟᱹᱥᱠᱟᱹ ᱦᱚᱪᱚᱭᱮᱫ ᱠᱚᱣᱟ ᱠᱚ, ᱮᱱᱮᱡ ᱦᱚᱪᱚᱭᱮᱫ ᱠᱚᱣᱟ ᱠᱚ᱾ ᱵᱟᱦᱟ, ᱜᱟᱹᱭ ᱫᱚᱭ ᱵᱟᱦᱟ ᱟᱠᱟᱫ ᱡᱤᱨᱤᱫ ᱡᱟᱲᱟᱝ, ᱠᱟᱰᱟᱜ ᱜᱷᱟᱱᱴᱤ ᱥᱟᱰᱮ ᱥᱟᱲᱟᱝ ᱥᱟᱲᱟᱝ, ᱚᱱᱠᱟ ᱥᱮᱨᱮᱧ ᱢᱮᱱᱟᱜᱼᱟ, ᱥᱟᱲᱯᱟ ᱥᱮᱨᱮᱧ ᱢᱮᱱᱟᱜᱼᱟ᱾ ᱛᱟᱦᱞᱮ ᱱᱚᱜᱼᱚᱭ ᱡᱮ ᱱᱚᱣᱟ, ᱚᱱᱟ ᱥᱟᱨᱦᱟᱣ ᱠᱷᱚᱱᱟᱜ ᱱᱚᱣᱟ ᱦᱚᱸ ᱦᱩᱭ ᱫᱟᱲᱮᱭᱟᱜᱼᱟ᱾ ᱚᱱᱠᱟᱱᱟᱜ ᱜᱮ ᱠᱟᱛᱷᱟ ᱟᱹᱲᱟᱹ ᱜᱮ ᱦᱟᱱᱛᱮ ᱱᱟᱛᱮ ᱠᱷᱚᱱ ᱦᱮᱡ ᱟᱠᱟᱱᱟ᱾ ᱢᱤᱫᱴᱟᱝ ᱟᱹᱲᱟᱹ ᱫᱚ ᱢᱤᱫ ᱥᱮᱫ ᱛᱮᱫᱚ ᱵᱟᱝ ᱛᱤᱸᱜᱩᱱᱟ ᱛᱚ, ᱦᱟᱱᱛᱮ ᱱᱟᱛᱮ ᱛᱮ ᱦᱮᱡ ᱟᱠᱟᱱ ᱜᱮᱭᱟ᱾ ᱟᱨ ᱚᱱᱟ ᱦᱤᱥᱟᱹᱵ ᱛᱮᱫᱚ ᱱᱚᱣᱟ ᱫᱚᱵᱚᱱ ᱢᱮᱱ ᱫᱟᱲᱮᱭᱟᱜ ᱜᱮᱭᱟ᱾ ᱟᱪᱪᱷᱟ᱾ ᱟᱭᱢᱟ ᱥᱟᱨᱦᱟᱣ᱾ ᱦᱮᱸ, ᱱᱤᱭᱟᱹ ᱯᱚᱨᱮ ᱟᱨ ᱢᱤᱫᱴᱤᱡ ᱠᱚᱢᱮᱱᱴ ᱠᱟᱫᱟ ᱠᱚ, ᱚᱠᱚᱭ ᱥᱩᱨᱩᱡᱽᱢᱚᱱᱤ ᱢᱩᱨᱢᱩ ᱥᱮ ᱪᱮᱫ ᱧᱩᱛᱩᱢ ᱛᱮ, ᱱᱚᱰᱮ ᱢᱮᱱᱟᱜᱼᱟ ᱠᱚᱢᱮᱱᱴ, ᱢᱤᱫᱴᱤᱡ ᱥᱮᱨᱮᱧ ᱨᱮᱱᱟᱜ ᱠᱚ ᱞᱟᱹᱭ ᱠᱟᱫᱟ, ᱥᱤᱝᱨᱟᱡᱽ ᱥᱤᱠᱟᱹᱨᱟᱡᱽ ᱩᱞᱟᱹᱴ ᱜᱟᱲ ᱠᱤᱱ ᱨᱮᱯᱮᱡ ᱠᱟᱱ, ᱦᱟᱹᱛᱤ ᱜᱟᱛᱮ ᱟᱞᱚᱢ ᱟᱲᱟᱜᱮ, ᱦᱟᱹᱛᱤ ᱨᱮᱜᱮ ᱥᱟᱡᱽ ᱢᱮᱱᱟᱜ, ᱦᱟᱹᱛᱤ ᱨᱮᱜᱮ ᱥᱚᱱᱟ, ᱚᱲᱟᱜ ᱢᱚᱪᱟ ᱠᱷᱚᱱ ᱟᱸᱡᱚᱢ ᱥᱮᱨᱮᱧ ᱠᱟᱱᱟ᱾ ᱟᱫᱚ ᱱᱚᱰᱮ ᱥᱤᱝᱨᱟᱡᱽ ᱫᱚ ᱟᱨ ᱥᱤᱠᱟᱹᱨᱟᱡᱽ ᱫᱚ ᱚᱠᱚᱭ? ᱦᱮᱸ, ᱵᱟᱰᱟᱭ ᱛᱟᱦᱮᱱ ᱠᱷᱟᱱ ᱠᱟᱹᱴᱤᱡ ᱞᱟᱹᱭ ᱥᱚᱫᱚᱨ᱾ ᱦᱮᱸ, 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 ᱟᱨ ᱜᱟᱞᱚᱪ ᱟᱵᱚᱱ᱾ ᱡᱚᱛᱚ ᱠᱚᱛᱮ ᱵᱚᱱ ᱱᱚᱣᱟ ᱠᱚᱫᱚ ᱵᱚᱱ ᱛᱩᱞᱟᱹ ᱡᱚᱠᱷᱟᱭᱟ᱾ ᱠᱟᱛᱷᱟ ᱦᱩᱭᱩᱜ ᱠᱟᱱᱟ, ᱟᱵᱚᱣᱟᱜ ᱡᱟᱦᱟᱸ ᱟᱯᱟᱞᱮᱫ ᱠᱟᱛᱷᱟ ᱢᱮᱱᱟᱜᱼᱟ, ᱡᱮᱢᱚᱱ ᱥᱤᱧ ᱵᱤᱨ ᱫᱚ ᱚᱠᱟᱨᱮ ᱠᱟᱱᱟ? ᱟᱨ ᱢᱟᱹᱱᱢᱤ ᱨᱮᱜᱮ ᱚᱠᱟᱨᱮ ᱢᱮᱱᱟᱜ ᱠᱟᱱᱟ? ᱱᱩᱭ ᱡᱮ ᱱᱤᱛᱚᱜ ᱥᱮᱨᱮᱧ ᱠᱮᱫ ᱫᱚ ᱡᱮ ᱥᱤᱧ ᱵᱤᱨ ᱨᱮ ᱜᱟᱹᱭ ᱠᱚ ᱵᱩᱨᱩᱫ ᱵᱩᱨᱩᱫ ᱥᱮ ᱢᱟᱹᱱᱢᱤ ᱨᱮ ᱠᱟᱰᱟ ᱠᱚ ᱫᱩᱨᱩᱢ ᱫᱩᱨᱩᱢ᱾ ᱛᱚ ᱛᱟᱦᱚᱞᱮ ᱱᱚᱜᱼᱚᱭ ᱥᱤᱧ ᱵᱤᱨ ᱢᱟᱹᱱᱢᱤ ᱫᱚ ᱟᱯᱟᱞᱮᱫ ᱠᱟᱛᱷᱟ ᱠᱟᱱᱟ, ᱱᱚᱣᱟ ᱫᱚ ᱢᱟᱹᱱᱢᱤᱭᱟᱜ ᱡᱤᱣᱤ ᱛᱟᱞᱟ ᱨᱮᱜᱮ ᱢᱮᱱᱟᱜᱼᱟ᱾ ᱜᱚᱢᱠᱮ, ᱠᱟᱛᱷᱟ ᱛᱟᱞᱟᱨᱮ ᱢᱤᱫᱴᱮᱱ ᱠᱮᱪᱮᱫ ᱢᱮᱭᱟ᱾ ᱱᱚᱰᱮ ᱫᱚ ᱚᱞ ᱢᱮᱱᱟᱜᱼᱟ, ᱥᱤᱝᱨᱟᱡᱽ ᱥᱤᱠᱟᱹᱨᱟᱡᱽ᱾ ᱦᱮᱸ, ᱞᱟᱹᱭ ᱫᱟᱹᱧ ᱟᱨᱠᱤ᱾ ᱦᱮᱸ, ᱚᱱᱟ ᱨᱮᱱᱟᱜ ᱠᱟᱛᱷᱟ ᱜᱮ ᱦᱤᱡᱩᱜ ᱠᱟᱱᱟ ᱟᱨᱠᱤ᱾ ᱥᱤᱝᱨᱟᱡᱽ ᱥᱤᱠᱟᱹᱨ ᱨᱟᱡᱽ, ᱦᱮᱸ ᱥᱮ, ᱚᱱᱟ ᱠᱟᱛᱷᱟ ᱜᱮ᱾ ᱮᱠᱷᱚᱱ ᱚᱱᱟ ᱥᱟᱸᱛ ᱥᱤᱠᱟᱹᱨ ᱢᱟᱱ ᱵᱟᱨᱦᱟ, ᱱᱚᱣᱟ ᱡᱟᱦᱟᱸ ᱠᱟᱛᱷᱟ ᱞᱟᱹᱭᱚᱜ ᱠᱟᱱ ᱫᱚ, ᱱᱚᱣᱟ ᱫᱚ ᱟᱵᱚᱣᱟᱜ ᱱᱚᱣᱟ ᱫᱤᱥᱚᱢ ᱨᱮᱱᱟᱜ ᱚᱱᱟ ᱦᱮᱡ ᱟᱠᱟᱱ ᱨᱮᱦᱚᱸ, ᱡᱮᱢᱚᱱ ᱦᱤᱦᱤᱲᱤ ᱯᱤᱯᱤᱲᱤ ᱚᱠᱟᱨᱮ ᱢᱮᱱᱟᱜᱼᱟ? ᱱᱚᱣᱟ ᱫᱚ ᱟᱯᱟᱞᱮᱫ ᱠᱟᱛᱷᱟ ᱠᱟᱱᱟ᱾ ᱫᱷᱟᱹᱨᱛᱤ ᱥᱤᱨᱡᱚᱱ ᱨᱮᱱᱟᱜ ᱩᱨᱫᱷᱮ ᱨᱮ ᱪᱮᱛᱟᱱ ᱨᱮ ᱨᱟᱠᱟᱵ ᱠᱟᱛᱮ ᱱᱚᱣᱟ ᱠᱟᱛᱷᱟ ᱞᱟᱹᱭᱚᱜ ᱠᱟᱱᱟ, ᱦᱤᱦᱤᱲᱤ ᱯᱤᱯᱤᱲᱤ ᱡᱟᱦᱟᱸ ᱴᱷᱮᱱ ᱢᱟᱹᱱᱢᱤ ᱠᱚ ᱫᱚᱦᱚ ᱠᱮᱫ ᱠᱤᱱᱟ, ᱚᱱᱟ ᱴᱷᱟᱶ ᱜᱮ ᱦᱤᱦᱤᱲᱤ ᱯᱤᱯᱤᱲᱤ᱾ ᱱᱚᱣᱟ ᱫᱚ ᱚᱠᱟᱨᱮ ᱦᱟᱸᱰᱮ ᱥᱮ ᱟᱯᱷᱜᱟᱱᱤᱥᱛᱟᱱ ᱥᱮ ᱦᱟᱱᱟ ᱨᱟᱥᱤᱭᱟ ᱥᱮ ᱚᱱᱠᱟ ᱫᱚ ᱵᱟᱝ ᱠᱟᱱᱟ᱾ ᱛᱚ ᱚᱱᱠᱟ ᱞᱮᱠᱟᱛᱮ ᱥᱤᱧ ᱨᱟᱡᱽ ᱟᱨ ᱥᱤᱠᱟᱹᱨ ᱨᱟᱡᱽ, ᱱᱚᱣᱟ ᱡᱮ ᱥᱤᱧ ᱨᱟᱡᱽ, ᱥᱤᱧ ᱨᱟᱡᱽ ᱵᱚᱱ ᱞᱟᱹᱭᱮᱫ ᱠᱟᱱᱟ, ᱡᱤᱣᱤ ᱛᱟᱞᱟ ᱨᱮᱱ ᱚᱠᱚᱭ ᱠᱟᱱᱟᱭ, ᱥᱤᱧ ᱵᱤᱨ ᱨᱮ ᱚᱠᱚᱭ ᱨᱟᱡᱽ ᱢᱮᱱᱟᱭᱟ, ᱡᱤᱣᱤ ᱜᱮ ᱨᱟᱡᱽ ᱠᱟᱱᱟᱭ᱾ ᱥᱤᱠᱟᱹᱨ ᱨᱟᱡᱽ ᱱᱩᱭ ᱜᱮ, ᱱᱚᱣᱟ ᱜᱮ ᱥᱤᱠᱟᱹᱨ ᱠᱟᱱᱟ, ᱥᱤᱠᱟᱹᱨ ᱫᱤᱥᱚᱢ ᱠᱟᱱᱟ᱾ ᱱᱚᱣᱟ ᱜᱚᱴᱟ, ᱱᱚᱣᱟ ᱡᱮ ᱟᱯᱟᱞᱮᱫ ᱠᱟᱛᱷᱟ ᱠᱟᱱᱟ, ᱱᱚᱣᱟ ᱫᱚ ᱵᱟᱥᱛᱚᱵ ᱠᱷᱮᱛᱨᱮ ᱨᱮ ᱡᱮ ᱥᱤᱧ ᱥᱮ ᱥᱤᱠᱟᱹᱨ, ᱚᱱᱠᱟᱱᱟᱜ ᱨᱟᱡᱽ ᱫᱚ ᱵᱟᱝ ᱠᱟᱱᱟ᱾ ᱨᱟᱡᱽ ᱢᱟᱱᱮ ᱟᱠᱚᱣᱟᱜ ᱡᱤᱣᱤ ᱨᱮᱱᱟᱜ ᱨᱟᱹᱲ ᱠᱟᱱᱟ᱾ ᱛᱟᱦᱞᱮ ᱚᱱᱟ ᱡᱤᱣᱤ ᱥᱚᱸᱜᱮ ᱡᱤᱣᱤ ᱨᱮᱱᱟᱜ ᱠᱟᱛᱷᱟ ᱨᱮ ᱱᱚᱣᱟ ᱟᱹᱲᱛᱤᱜ ᱠᱟᱱᱟ ᱛᱚ, ᱡᱮ ᱥᱤᱧ ᱨᱟᱡᱽ ᱥᱤᱠᱟᱹᱨ ᱨᱟᱡᱽ ᱠᱤᱱ ᱛᱟᱯᱟᱢ ᱠᱟᱱᱟ ᱦᱟᱹᱛᱤ ᱱᱤᱭᱮ᱾ ᱛᱟᱨ ᱢᱟᱱᱮ ᱱᱚᱣᱟ ᱛᱟᱞᱟᱨᱮ, ᱢᱟᱹᱱᱢᱤᱭᱟᱜ ᱡᱤᱣᱤ ᱛᱟᱞᱟᱨᱮ ᱵᱷᱟᱹᱜᱤ ᱟᱨ ᱵᱟᱹᱲᱤᱡ ᱨᱮᱱᱟᱜ ᱱᱚᱣᱟ ᱞᱟᱹᱲᱦᱟᱹᱭ ᱚᱱᱚᱵᱚᱨᱚᱛᱚ ᱪᱟᱞᱟᱜ ᱠᱟᱱᱟ᱾ ᱡᱤᱣᱤ ᱛᱟᱞᱟᱨᱮ ᱱᱚᱰᱮ ᱜᱮ ᱦᱟᱹᱛᱤ ᱞᱮᱠᱟᱱ ᱢᱤᱫᱴᱟᱝ ᱫᱟᱹᱵ ᱢᱮᱱᱟᱭᱟ, ᱩᱱᱠᱤᱱ ᱨᱮᱯᱮᱡ ᱠᱟᱱᱟ ᱠᱤᱱ᱾ ᱱᱚᱜᱼᱱᱟ ᱦᱟᱹᱛᱤ ᱞᱮᱠᱟᱱ ᱢᱤᱫᱴᱟᱝ ᱥᱟᱹᱜᱩᱱ ᱡᱤᱣᱤ ᱢᱮᱱᱟᱭᱟ, ᱟᱨ ᱨᱮᱯᱮᱡ ᱠᱟᱱᱟ ᱠᱤᱱ᱾ ᱢᱤᱫᱴᱟᱝ ᱠᱩ ᱟᱨ ᱥᱩ ᱥᱚᱵ ᱥᱚᱢᱚᱭ ᱡᱤᱣᱤ ᱛᱟᱞᱟᱨᱮ ᱜᱟᱦᱟᱣ ᱮᱫᱟᱭ᱾ ᱟᱫᱚ ᱟᱯᱟᱞᱮᱫ ᱛᱮ ᱱᱚᱣᱟ ᱢᱮᱱᱛᱮ ᱡᱩᱫᱤ ᱦᱟᱸᱜ ᱱᱚᱣᱟ ᱨᱮᱱᱟᱜ ᱵᱷᱤᱛᱨᱤ ᱤᱱᱟᱨ ᱢᱤᱱᱤᱝ ᱥᱮ ᱛᱮᱛᱮᱫ ᱠᱟᱛᱷᱟ ᱟᱹᱜᱩ ᱞᱮᱠᱷᱟᱱ ᱫᱚ, ᱡᱮ ᱥᱤᱧ ᱨᱟᱡᱽ ᱥᱮ ᱥᱤᱠᱟᱹᱨ ᱨᱟᱡᱽ, ᱡᱮ ᱚᱱᱟ ᱥᱤᱠᱟᱹᱨ ᱫᱤᱥᱚᱢ ᱨᱮ ᱨᱟᱡᱽ ᱮ ᱛᱟᱦᱮᱸ ᱠᱟᱱᱟ, ᱚᱱᱠᱟ ᱫᱚ ᱵᱟᱝ᱾ ᱱᱚᱣᱟ ᱫᱚ ᱡᱤᱣᱤ, ᱠᱟᱨᱚᱱ ᱦᱩᱭᱩᱜ ᱠᱟᱱᱟ, ᱟᱵᱚ ᱡᱟᱦᱟᱸ ᱨᱮ ᱫᱷᱟᱹᱨᱛᱤ ᱥᱤᱨᱡᱚᱱ ᱨᱮᱱᱟᱜ ᱨᱟᱹᱲ ᱨᱮ ᱱᱚᱣᱟ ᱠᱟᱛᱷᱟ ᱟᱹᱲᱛᱤᱜ ᱠᱟᱱᱟ, ᱵᱤᱥᱥᱚ ᱥᱨᱤᱥᱴᱤ ᱨᱮᱱᱟᱜ, ᱢᱟᱱᱮ, ᱤᱭᱩᱱᱤᱵᱷᱟᱨᱥ ᱥᱤᱨᱡᱚᱱ ᱨᱮᱱᱟᱜ ᱠᱟᱛᱷᱟ ᱨᱮ ᱥᱤᱨᱡᱚᱱ ᱠᱟᱱᱟ᱾ ᱚᱸᱰᱮ ᱡᱩᱫᱤ ᱠᱳᱱᱳ ᱢᱤᱫᱴᱟᱝ ᱯᱩᱨᱩᱞᱤᱭᱟᱹ ᱡᱮᱞᱟ ᱨᱮᱱᱟᱜ ᱥᱤᱠᱟᱹᱨ ᱫᱤᱥᱚᱢ ᱵᱚᱱ ᱞᱟᱹᱭᱟ ᱨᱟᱡᱽ, ᱛᱟᱦᱚᱞᱮ ᱚᱱᱟ ᱫᱚ ᱴᱷᱤᱠ ᱵᱟᱝ ᱠᱟᱱᱟ᱾ ᱟᱵᱚ ᱡᱚᱛᱚ ᱵᱩᱡᱽ ᱠᱟᱛᱮ ᱵᱚ ᱵᱚᱞᱮᱭᱟ ᱡᱮ ᱱᱚᱜᱼᱚ ᱱᱚᱣᱟ ᱪᱮ ᱞᱟᱞᱯᱩᱱᱤᱭᱟ ᱨᱮᱜᱮ ᱱᱚᱣᱟ ᱞᱩᱜᱩ ᱵᱩᱨᱩ ᱠᱟᱱᱟ, ᱱᱚᱣᱟ ᱠᱟᱛᱷᱟ ᱫᱚ ᱯᱟᱞᱮ ᱵᱟᱝ ᱴᱷᱤᱠᱟ᱾ ᱠᱟᱨᱚᱱ ᱦᱩᱭᱩᱜ ᱠᱟᱱᱟ, ᱞᱩᱜᱩ ᱵᱩᱨᱩ ᱡᱟᱦᱟᱸ ᱠᱟᱛᱷᱟ ᱫᱚ ᱟᱯᱟᱞᱮᱫ ᱠᱟᱛᱷᱟ ᱠᱟᱱᱟ᱾ ᱤᱧ ᱠᱟᱛᱷᱟ ᱨᱮᱱᱟᱜ ᱯᱨᱚᱥᱚᱝᱜ ᱨᱤᱧ ᱞᱟᱹᱭ ᱮᱫᱟ᱾ ᱛᱟᱦᱞᱮ ᱚᱱᱟ ᱞᱮᱠᱟᱛᱮ ᱱᱚᱣᱟ ᱫᱚ ᱡᱤᱣᱤ ᱛᱟᱞᱟ ᱨᱮᱱᱟᱜ ᱜᱮ ᱱᱩᱠᱤᱱ ᱨᱮᱯᱮᱡ ᱠᱟᱱᱟ ᱠᱤᱱ, ᱚᱱᱟ ᱥᱩ ᱟᱨ ᱠᱩᱭ ᱜᱟᱦᱟᱣ ᱮᱫᱟ, ᱟᱨ ᱡᱤᱣᱤ ᱨᱮᱱᱟᱜ ᱨᱟᱹᱲ ᱠᱟᱱᱟ ᱱᱚᱣᱟ ᱫᱚ᱾ ᱟᱥᱚᱜ ᱠᱟᱹᱱᱟᱹᱧ ᱵᱩᱡᱽ ᱦᱚᱪᱚ ᱫᱟᱲᱮᱭᱟᱫ ᱵᱚᱱᱟᱹᱧ᱾ ᱦᱳᱭ, ᱦᱳᱭ, ᱟᱹᱰᱤ ᱱᱟᱯᱟᱭ ᱛᱮᱞᱟ, ᱟᱭᱢᱟ ᱥᱟᱨᱦᱟᱣ᱾ ᱮᱸᱰᱮᱠᱷᱟᱱ ᱤᱱᱟᱹ ᱛᱟᱭᱚᱢ ᱨᱮᱱᱟᱜ ᱠᱩᱠᱞᱤ ᱦᱤᱡᱩᱜ ᱠᱟᱱᱟ, ᱥᱚᱦᱨᱟᱭ ᱨᱮ ᱵᱚᱸᱜᱟ ᱢᱟᱦᱟ ᱦᱤᱞᱳᱜ ᱨᱟᱪᱟ ᱪᱷᱟᱴᱠᱟ ᱟᱨ ᱠᱷᱩᱱᱴᱟᱹᱣ ᱢᱟᱦᱟ ᱦᱤᱞᱳᱜ ᱞᱟᱹᱜᱤᱫ ᱡᱟᱦᱟᱸ ᱠᱷᱩᱱᱴᱤ ᱠᱚ ᱵᱤᱫ ᱫᱚ, ᱚᱸᱰᱮ ᱦᱚᱞᱚᱝ ᱛᱮᱠᱚ ᱚᱞᱟ᱾ ᱛᱚ ᱚᱱᱟ ᱚᱞ ᱨᱮᱱᱟᱜ ᱚᱡᱮ ᱫᱚ ᱪᱮᱫ ᱠᱟᱱᱟ? ᱥᱮ ᱪᱮᱫᱟᱜ ᱵᱚᱱ ᱚᱞᱟ? ᱦᱮᱸ, ᱦᱮᱸ, ᱵᱟᱝ, ᱱᱩᱠᱩ ᱫᱚ ᱜᱟᱹᱨ ᱟᱠᱚ, ᱜᱟᱨ ᱟᱠᱚ, ᱪᱤᱛᱟᱹᱨ ᱟᱠᱚ ᱦᱚᱞᱚᱝ ᱛᱮ᱾ ᱡᱟᱦᱟᱸᱭ ᱠᱚᱣᱟᱜ ᱦᱮᱸ, ᱚᱱᱟ ᱦᱚᱸ ᱟᱵᱚ, ᱦᱮᱸ, ᱞᱟᱹᱭᱫᱟᱹᱧ, ᱡᱟᱦᱟᱸᱭ ᱯᱟᱹᱨᱤᱥ ᱨᱮᱱᱟᱜ ᱡᱟᱦᱟᱸ ᱟᱠᱚ ᱪᱤᱱᱦᱟᱹ ᱠᱟᱱ ᱛᱟᱠᱚᱣᱟ, ᱟᱨ ᱩᱱᱠᱩ ᱫᱚ ᱚᱱᱟ ᱚᱸᱰᱮ ᱠᱚ ᱜᱟᱨ ᱟᱠᱚ᱾ ᱡᱮᱢᱚᱱ ᱥᱮᱫᱟᱭ ᱜᱟᱹᱭ ᱠᱚ ᱪᱷᱟᱯ ᱠᱚᱣᱟ, ᱜᱟᱹᱭ ᱜᱚᱴ ᱨᱮᱠᱚ ᱤᱫᱤ ᱠᱟᱫ ᱠᱚᱣᱟ᱾ ᱛᱟᱦᱞᱮ ᱜᱚᱴ ᱨᱮᱱ ᱜᱟᱹᱭ ᱠᱚ ᱢᱮᱥᱟᱜᱼᱟ ᱢᱤᱫ ᱨᱚᱠᱚᱢ ᱨᱚᱝ, ᱪᱤᱠᱟᱹ ᱛᱮᱠᱚ ᱵᱟᱪᱷᱟᱣ ᱠᱚᱣᱟ? ᱵᱟᱠᱚ ᱵᱟᱪᱷᱟᱣ, ᱪᱤᱠᱟᱹ ᱛᱮᱠᱚ ᱞᱟᱜᱟ ᱟᱹᱜᱩ ᱠᱟᱛᱮ ᱚᱲᱟᱜ ᱠᱚ ᱵᱟᱭ ᱠᱚᱣᱟ? ᱛᱟᱦᱞᱮ ᱢᱤᱫᱴᱟᱝ ᱢᱤᱫᱴᱟᱝ ᱯᱟᱹᱨᱤᱥ ᱨᱮᱱᱟᱜ ᱢᱤᱫᱴᱟᱝ ᱢᱤᱫᱴᱟᱝ ᱪᱤᱱᱦᱟᱹ ᱢᱮᱱᱟᱜᱼᱟ᱾ ᱚᱱᱟ ᱪᱤᱱᱦᱟᱹ ᱩᱱᱠᱩ ᱤᱭᱟᱹᱨᱮ ᱫᱟᱛᱨᱚᱢ ᱞᱚᱞᱚ ᱠᱟᱛᱮ ᱚᱱᱠᱟ ᱠᱚ ᱪᱤᱱᱦᱟᱹ ᱟᱠᱚ, ᱚᱸᱰᱮ ᱠᱟᱹᱴᱤᱡ ᱪᱮᱛᱟᱱ ᱨᱮᱱᱟᱜ ᱩᱵ ᱠᱚ ᱚᱱᱠᱟ ᱠᱚ ᱟᱛᱟᱨᱟᱜᱼᱟ᱾ ᱛᱟᱦᱞᱮ ᱚᱱᱮ ᱚᱱᱟ ᱪᱤᱱᱦᱟᱹ ᱡᱟᱦᱟᱸ ᱠᱟᱱ ᱫᱚ, ᱡᱮᱢᱚᱱ ᱦᱩᱭᱩᱜ ᱠᱟᱱᱟ, ᱢᱩᱨᱢᱩ ᱠᱚᱣᱟᱜ ᱫᱚ ᱡᱚᱲ ᱵᱟᱹᱲᱥᱤ ᱦᱟᱯᱟ ᱠᱟᱱᱟ᱾ ᱟᱨ ᱩᱱᱠᱩ ᱠᱤᱥᱠᱩ ᱠᱚᱣᱟᱜ ᱫᱚ ᱚᱱᱟ ᱢᱤᱫᱴᱟᱝ ᱫᱚᱱᱰᱚ ᱤᱭᱟᱹ ᱠᱟᱱᱟ, ᱢᱤᱫᱴᱟᱝ ᱵᱟᱹᱲᱥᱤ ᱦᱟᱯᱟ ᱠᱟᱱᱟ᱾ ᱛᱟᱦᱞᱮ ᱚᱱᱠᱟ ᱞᱮᱠᱟ ᱥᱟᱱᱟᱢ ᱥᱟᱱᱟᱢ ᱤᱭᱟᱹ ᱠᱚᱣᱟᱜ ᱜᱮ ᱟᱯᱟᱱ ᱟᱹᱯᱤᱱ ᱤᱭᱟᱹ ᱢᱮᱱᱟᱜᱼᱟ, ᱜᱟᱨ ᱢᱮᱱᱟᱜᱼᱟ᱾ ᱛᱟᱦᱞᱮ ᱚᱱᱮ ᱚᱱᱟ ᱪᱤᱱᱦᱟᱹ ᱛᱮ ᱩᱱᱠᱩ ᱦᱚᱞᱚᱝ ᱛᱮᱠᱚ ᱜᱟᱨᱟ, ᱚᱱᱟ ᱵᱩᱡᱩᱜᱼᱟ ᱱᱚᱣᱟ ᱫᱚ ᱢᱩᱨᱢᱩ ᱠᱚᱣᱟᱜ ᱠᱟᱱᱟ, ᱥᱮ ᱱᱩᱠᱩ ᱫᱚ ᱠᱤᱥᱠᱩ ᱠᱚᱣᱟᱜ ᱠᱟᱱᱟ ᱠᱚ, ᱥᱮ ᱦᱟᱱᱟ ᱫᱚ ᱢᱟᱱᱰᱤ ᱠᱚᱣᱟᱜ ᱠᱟᱱᱟ, ᱢᱟᱱᱰᱤ ᱠᱚᱣᱟᱜ ᱫᱚ ᱩᱜᱽᱞᱤ ᱥᱟᱨ ᱠᱟᱱᱟ, ᱥᱮ ᱚᱱᱠᱟ ᱢᱮᱱᱟᱜᱼᱟ ᱡᱚᱛᱚ ᱟᱨᱠᱤ᱾ ᱚᱱᱟ ᱦᱚᱞᱚᱝ ᱤᱭᱟᱹ ᱛᱮᱠᱚ ᱢᱤᱫᱴᱟᱝ ᱥᱟᱹᱜᱩᱱ ᱪᱤᱱᱦᱟᱹ ᱮᱢ ᱠᱟᱛᱮᱫ ᱠᱚ ᱚᱱᱠᱟ ᱠᱚ ᱪᱤᱛᱟᱹᱨ ᱠᱚᱣᱟ ᱠᱚ, ᱜᱟᱨ ᱟᱠᱚ᱾ ᱟᱪᱪᱷᱟ᱾ ᱴᱷᱤᱠ ᱜᱮᱭᱟ, ᱡᱚᱭᱥᱨᱤ, ᱛᱟᱦᱞᱮ ᱠᱩᱠᱞᱤ ᱠᱚ ᱧᱮᱞ ᱢᱮᱥᱮ ᱟᱨᱚ ᱠᱚᱢᱮᱱᱴ ᱨᱮ᱾ ᱠᱚᱢᱮᱱᱴ ᱨᱮ ᱜᱳᱵᱤᱱᱫᱚ ᱢᱩᱨᱢᱩ ᱠᱚᱢᱮᱱᱴ ᱠᱟᱜᱼᱟᱭ ᱡᱮ ᱥᱚᱨᱦᱟᱭ ᱫᱚ ᱢᱟᱨᱟᱝ ᱫᱟᱹᱭ ᱥᱟᱞᱟᱜ ᱠᱚ ᱛᱩᱞᱟᱹ ᱡᱚᱠᱷᱟᱭᱟ᱾ ᱪᱮᱫᱟᱜ, ᱱᱚᱣᱟ ᱫᱚ ᱪᱮᱫᱟᱜ ᱠᱚ ᱛᱩᱞᱟᱹ ᱡᱚᱠᱷᱟᱭᱟ? ᱦᱮᱸ, ᱟᱫᱚ ᱚᱱᱮ ᱫᱟᱹᱭᱱᱟ ᱫᱟᱹᱭᱱᱟ ᱢᱟᱨᱟᱝ ᱫᱟᱹᱭᱱᱟ, ᱫᱟᱹᱭᱱᱟ ᱫᱟᱹᱭᱱᱟ ᱛᱟᱞᱟᱭ ᱫᱟᱹᱭ, ᱦᱟᱹᱛᱤ ᱞᱮᱠᱟᱱ ᱥᱚᱨᱦᱟᱭ ᱫᱟᱹᱭ ᱞᱮ ᱫᱟᱨᱟᱭ ᱠᱟᱱ ᱫᱚ᱾ ᱫᱮᱱᱟ ᱫᱟᱹᱭᱱᱟ ᱡᱟᱹᱲᱤ ᱡᱚᱛᱮ, ᱫᱮᱱᱟ ᱫᱟᱹᱭᱱᱟ ᱥᱤᱞᱤ ᱵᱟᱵᱮᱨ, ᱦᱟᱹᱛᱤ ᱞᱮᱠᱟᱱ ᱥᱚᱨᱦᱟᱭ ᱫᱟᱹᱭ ᱞᱟᱝ ᱛᱚᱞ ᱫᱚᱦᱚᱭᱟ᱾ ᱟᱫᱚ ᱱᱚᱣᱟ ᱫᱚ ᱟᱵᱚ ᱥᱚᱨᱦᱟᱭ ᱨᱮᱱᱟᱜ ᱛᱤᱱᱟᱹᱜ ᱥᱮᱨᱮᱧ ᱢᱮᱱᱟᱜ ᱫᱚ, ᱱᱚᱣᱟ ᱫᱚ ᱥᱟᱱᱟᱢ ᱜᱮ ᱠᱩᱲᱤ ᱜᱤᱫᱽᱨᱟᱹ ᱠᱚᱣᱟᱜ ᱤᱫᱤ ᱠᱟᱛᱮ ᱱᱚᱣᱟ ᱥᱟᱹᱜᱟᱹᱭ ᱨᱮ᱾ ᱦᱤᱞᱤᱭᱟᱜ ᱨᱚᱯᱚᱲ ᱫᱚ ᱚᱸᱰᱮ ᱫᱚ ᱵᱟᱹᱱᱩᱜ, ᱚᱸᱰᱮ ᱫᱚ ᱫᱟᱹᱭᱟᱜ᱾ ᱛᱟᱦᱚᱞᱮ ᱡᱚᱛᱚ ᱠᱷᱚᱱ ᱢᱟᱨᱟᱝ ᱫᱟᱹᱭ ᱢᱟᱱᱮ ᱱᱩᱭᱟᱜ ᱫᱚ ᱢᱟᱹᱱ ᱡᱚᱛᱚ ᱠᱷᱚᱱᱟᱜ ᱢᱟᱨᱟᱝᱟ᱾ ᱛᱟᱦᱚᱞᱮ ᱛᱤᱱᱟᱹᱜ ᱟᱵᱚᱣᱟᱜ ᱯᱚᱨᱚᱵᱽ ᱢᱮᱱᱟᱜ ᱫᱚ, ᱠᱩᱲᱤ ᱜᱤᱫᱽᱨᱟᱹ ᱠᱚ ᱱᱮᱣᱛᱟ ᱫᱚᱠᱚ, ᱩᱱᱠᱩ ᱢᱚᱫᱽᱫᱷᱮᱨᱮ ᱡᱚᱛᱚ ᱠᱷᱚᱱᱟᱜ ᱥᱟᱹᱨᱤ ᱥᱚᱨᱦᱟᱭ ᱨᱮᱫᱚ ᱢᱟᱨᱟᱝ ᱫᱟᱹᱭᱟᱜ ᱜᱮ ᱢᱟᱹᱱ ᱠᱷᱟᱹᱛᱤᱨ ᱛᱮ ᱚᱱᱟ ᱥᱚᱨᱦᱟᱭ ᱫᱚ ᱢᱟᱨᱟᱝ ᱫᱟᱹᱭ ᱠᱚ ᱢᱮᱛᱟᱜᱼᱟ᱾ ᱛᱤᱱᱟᱹᱜ ᱥᱮᱨᱮᱧ ᱜᱮ ᱢᱟᱨᱟᱝ ᱫᱟᱹᱭ ᱟᱛᱮ ᱮᱦᱚᱵ ᱠᱟᱱᱟ᱾ ᱟᱫᱚ ᱚᱱᱮ ᱚᱱᱟᱨᱮ ᱱᱩᱭ ᱫᱚ ᱢᱟᱨᱟᱝ ᱫᱟᱹᱭ ᱦᱚᱸᱠᱚ ᱢᱮᱛᱟᱭᱟ᱾ ᱟᱥᱚᱜ ᱠᱟᱹᱱᱟᱹᱧ ᱵᱩᱡᱽ ᱠᱮᱫᱟ ᱵᱚᱱ᱾ ᱦᱮᱸ᱾ ᱯᱚᱵᱤᱛᱨᱚ, ᱟᱨ ᱡᱟᱦᱟᱱᱟᱜ ᱠᱩᱠᱞᱤ? ᱦᱮᱸ, ᱢᱮᱱᱟᱜᱼᱟ᱾ ᱟᱪᱪᱷᱟ, ᱜᱟᱞᱚᱪ ᱢᱟᱛᱚ ᱵᱚᱱ ᱜᱟᱞᱚᱪ ᱤᱫᱤᱭᱮᱫ ᱜᱮ, ᱟᱫᱚ ᱢᱟᱡᱷᱮ ᱨᱮ, ᱦᱳᱭ, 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 ᱚᱱᱟᱜᱤᱧ ᱞᱟᱹᱭᱫᱟ᱾ ᱢᱟᱱᱮ, ᱧᱮᱧᱮᱞᱤᱭᱟᱹ ᱠᱚᱦᱚᱸ ᱠᱚ ᱵᱮᱡᱟᱨᱚᱜᱼᱟ, ᱵᱮᱥᱤ ᱜᱷᱟᱹᱲᱤᱡ ᱨᱚᱲ ᱵᱟᱲᱟ ᱞᱮᱠᱷᱟᱱ᱾ ᱦᱮᱸ, ᱦᱮᱸ, ᱠᱟᱹᱴᱤᱡ ᱠᱚ ᱟᱹᱲᱤᱥ ᱧᱚᱜᱚᱜᱼᱟ᱾ ᱴᱷᱤᱠ ᱜᱮᱭᱟ, ᱛᱤᱱᱟᱹᱜ, ᱦᱮᱸ᱾ ᱵᱟᱝ, ᱢᱟᱱᱮ, ᱟᱹᱲᱤᱥ ᱠᱟᱴᱟᱣ ᱞᱟᱹᱜᱤᱫ ᱥᱮᱨᱮᱧ ᱢᱟᱡᱷᱮ ᱢᱚᱫᱽᱫᱷᱮ ᱠᱷᱟᱱ ᱫᱚ ᱟᱨᱚ ᱱᱟᱯᱟᱭᱚᱜᱼᱟ᱾ ᱦᱮᱸ, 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 ᱵᱷᱟᱜᱮᱭᱟ᱾ ᱢᱟ ᱥᱮᱨᱮᱧᱟ ᱵᱚᱱ, ᱥᱮᱨᱮᱧᱮᱫ ᱛᱟᱵᱚᱱ ᱯᱮ᱾ ᱩᱱᱤ ᱵᱤᱴᱤ ᱢᱮᱱᱟᱭᱟ, ᱟᱹᱰᱤ ᱢᱚᱡᱽ ᱮ ᱥᱮᱨᱮᱧ ᱮᱫᱟ᱾ ᱦᱮᱸ, ᱦᱮᱸ, ᱦᱮᱸ᱾ ᱟᱪᱪᱷᱟ, ᱱᱚᱣᱟ ᱫᱚ ᱠᱷᱩᱱᱴᱟᱹᱣ ᱢᱟᱦᱟ ᱨᱮᱭᱟᱜ ᱥᱮᱨᱮᱧ ᱠᱟᱱᱟ᱾ ᱥᱚᱦᱨᱟᱭ ᱥᱟᱲᱯᱟ ᱛᱮ, ᱦᱮᱸ, ᱢᱟᱱᱮ, ᱥᱟᱲᱯᱟ ᱠᱚ ᱮᱱᱮᱡᱟ ᱡᱚᱠᱷᱚᱱ, ᱩᱱ ᱱᱚᱝᱠᱟ ᱠᱚ ᱨᱟᱦᱟᱭᱟ᱾ ᱟᱹᱰᱤ ᱢᱚᱡᱽ, ᱟᱹᱰᱤ ᱢᱚᱡᱽ᱾ ᱟᱹᱰᱤ ᱢᱚᱡᱽ, ᱟᱹᱰᱤ ᱪᱮᱦᱨᱟ᱾ ᱮᱱᱛᱮ ᱠᱷᱟᱱ ᱛᱤᱱᱟᱹᱜ ᱜᱟᱱ ᱠᱚ ᱧᱮᱞ ᱮᱫᱟ? ᱡᱚᱭᱥᱨᱤ? ᱟᱸᱡᱚᱢᱮᱫ ᱛᱟᱠᱚ, ᱛᱤᱱᱟᱹᱜ ᱠᱚ ᱟᱸᱡᱚᱢ ᱮᱫᱟ? ᱥᱮ ᱩᱱᱟᱹᱜ ᱪᱮᱦᱨᱟ ᱵᱚᱱ ᱥᱮᱨᱮᱧ ᱵᱟᱲᱟᱭᱮᱫᱟ? ᱟᱸᱡᱚᱢ ᱫᱟᱠᱚ ᱥᱮ ᱵᱟᱝ? ᱦᱮᱸ, ᱟᱸᱡᱚᱢ ᱫᱟᱠᱚ᱾ ᱦᱳᱭ ᱛᱚ᱾ ᱮᱠᱷᱚᱱᱳ ᱯᱚᱨᱡᱚᱱᱛᱚ 60 ᱡᱚᱱ ᱠᱚ ᱧᱮᱞ ᱮᱫᱟ, ᱟᱹᱰᱤ ᱟᱭᱢᱟ ᱦᱚᱲ᱾ ᱟᱪᱪᱷᱟ᱾ ᱦᱳᱭ, ᱦᱳᱭ, ᱦᱳᱭ᱾ ᱮᱱᱛᱮ ᱠᱷᱟᱱ ᱡᱟᱦᱟᱸ ᱛᱤᱱᱟᱹᱜ ᱜᱮᱠᱚ ᱧᱮᱞᱮᱫ, ᱡᱩᱫᱤ ᱡᱟᱦᱟᱱᱟᱜ ᱥᱚᱦᱨᱟᱭ ᱵᱟᱨᱮᱛᱮ ᱡᱟᱦᱟᱱᱟᱜ ᱠᱩᱠᱞᱤ ᱛᱟᱦᱮᱱ ᱠᱷᱟᱱ, ᱚᱱᱟ ᱠᱚᱢᱮᱱᱴ ᱵᱚᱠᱥ ᱨᱮᱜᱮ ᱠᱳᱞ ᱯᱮ, ᱟᱯᱮᱭᱟᱜ ᱠᱚᱢᱮᱱᱴ ᱦᱟᱛᱟᱣ ᱛᱟᱯᱮ ᱦᱩᱭᱩᱜᱼᱟ᱾ ᱮᱱᱛᱮ ᱠᱷᱟᱱ ᱯᱚᱨᱮᱱᱟᱜ ᱠᱩᱠᱞᱤ ᱨᱤᱧ ᱪᱟᱞᱟᱜ ᱠᱟᱱᱟ᱾ ᱜᱩᱨᱩ ᱜᱚᱢᱠᱮ, ᱱᱚᱜᱼᱚᱭ ᱡᱟᱞᱮ ᱢᱟᱦᱟ ᱛᱟᱭᱚᱢ ᱡᱟᱦᱟᱸ ᱢᱟᱦᱟ ᱢᱮᱱᱟᱜᱼᱟ, ᱚᱱᱟ ᱢᱟᱦᱟ ᱫᱚ ᱥᱚᱲᱮ ᱢᱟᱦᱟ ᱠᱚ ᱥᱮ ᱢᱩᱪᱟᱹᱫ ᱢᱟᱦᱟ ᱦᱚᱸᱵᱚᱱ ᱢᱮᱛᱟᱜ ᱠᱟᱱᱟ᱾ ᱚᱱᱟ ᱢᱩᱪᱟᱹᱫ ᱢᱟᱦᱟ ᱤᱫᱤ ᱠᱟᱛᱮ ᱠᱟᱹᱴᱤᱡ ᱞᱟᱹᱭ ᱛᱟᱵᱚᱱ ᱢᱮ᱾ ᱦᱮᱸ, ᱢᱩᱪᱟᱹᱫ ᱢᱟᱦᱟ ᱫᱚ, ᱚᱱᱟ ᱫᱚ ᱠᱷᱩᱱᱴᱤ ᱩᱛᱟᱹᱲ ᱢᱟᱦᱟ ᱠᱚ ᱢᱮᱛᱟᱜᱼᱟ᱾ ᱟᱫᱚ ᱚᱱᱟ ᱡᱟᱞᱮ ᱢᱟᱦᱟ, ᱡᱟᱞᱮ ᱠᱟᱛᱷᱟ ᱛᱮᱫ ᱫᱚ ᱟᱹᱰᱤ ᱠᱟᱹᱴᱤᱡ ᱚᱠᱟ ᱠᱟᱹᱴᱤᱡ ᱵᱟᱝ ᱴᱷᱤᱠ ᱜᱮᱭᱟ᱾ ᱚᱱᱟ ᱫᱚ ᱡᱟᱹᱱᱤᱡ ᱞᱮᱵᱲᱟ ᱦᱚᱲᱟᱜ ᱞᱮᱠᱟ ᱠᱟᱛᱷᱟ ᱞᱮᱠᱟᱜᱮ, ᱡᱮ ᱚᱱᱠᱟ ᱡᱟᱞᱮ ᱢᱟᱦᱟ ᱫᱚ ᱦᱚᱸᱠᱚ ᱢᱮᱱ ᱜᱮᱭᱟ, ᱮᱱᱛᱮ ᱵᱟᱵᱚᱱ ᱞᱟᱹᱭᱟ, ᱤᱧ ᱫᱚ ᱩᱱᱟᱹᱜ ᱵᱟᱹᱧ ᱞᱟᱹᱭ ᱜᱮᱭᱟ ᱚᱱᱟ ᱫᱚ᱾ ᱛᱟᱦᱞᱮ ᱮᱱᱦᱤᱞᱳᱜ ᱫᱚ ᱠᱷᱩᱱᱴᱤ ᱩᱛᱟᱹᱲ ᱢᱟᱦᱟ, ᱠᱷᱩᱱᱴᱤ ᱫᱚᱠᱚ ᱛᱩᱫ ᱮᱫᱟ᱾ ᱟᱨ ᱢᱟᱹᱱᱢᱤ ᱫᱚ ᱱᱩᱭᱟᱜ ᱚᱲᱟᱜ, ᱦᱟᱹᱱᱤ ᱚᱲᱟᱜ, ᱱᱩᱠᱩ ᱠᱚ ᱡᱚᱢ ᱢᱤᱫ ᱮᱫᱟ᱾ ᱟᱹᱰᱤ ᱫᱤᱱ ᱯᱚᱨ ᱠᱚ ᱧᱟᱯᱟᱢ ᱠᱟᱱᱟ ᱠᱚ, ᱩᱢᱮᱨ ᱟᱠᱟᱱᱟ ᱠᱚ, ᱵᱩᱰᱷᱤ ᱟᱠᱟᱱᱟ ᱠᱚ, ᱢᱤᱥᱨᱟ ᱠᱚ, ᱦᱚᱯᱚᱱ ᱮᱨᱟ ᱠᱚ ᱜᱚᱝ ᱟᱠᱟᱫ ᱠᱚᱣᱟ ᱠᱚ, ᱩᱱᱤ ᱡᱮ ᱫᱮᱞᱟ ᱢᱟᱹᱭ ᱱᱚᱛᱮ ᱛᱮᱦᱮᱧ ᱫᱚ ᱟᱞᱮ ᱥᱮᱫ, ᱟᱹᱰᱤ ᱫᱤᱱ ᱯᱚᱨ ᱵᱚᱱ ᱧᱟᱯᱟᱢ ᱟᱠᱟᱱᱟ᱾ ᱚᱱᱠᱟ ᱠᱚ ᱨᱚᱲ ᱨᱚᱯᱚᱲᱟ᱾ ᱩᱱᱠᱩ ᱡᱟᱦᱟᱸᱭ ᱵᱟᱹᱦᱩᱲᱤᱭᱟᱹ ᱠᱚ ᱢᱮᱱᱟᱜ ᱠᱚ, ᱩᱢᱮᱨ ᱟᱠᱟᱱᱟ ᱠᱚ, ᱦᱚᱦᱚ ᱟᱠᱚ ᱠᱟᱱᱟ ᱠᱚ᱾ ᱛᱟᱦᱞᱮ ᱚᱱᱟ ᱫᱚ ᱚᱱᱠᱟ ᱮᱱᱮᱡ ᱥᱮᱨᱮᱧ ᱛᱟᱞᱟ ᱛᱮᱠᱚ ᱨᱟᱹᱥᱠᱟᱹ ᱵᱷᱩᱸᱡᱟᱹᱣ ᱟᱠᱚ᱾ ᱠᱩᱞᱦᱤ ᱠᱩᱞᱦᱤ ᱛᱮᱠᱚ ᱮᱱᱮᱡ ᱟᱠᱚ, ᱮᱱᱮᱡ ᱦᱤᱞᱳᱜ ᱥᱟᱲᱯᱟ ᱠᱚ ᱮᱱᱮᱡᱼᱟ᱾ ᱥᱟᱲᱯᱟ ᱠᱚ ᱮᱱᱮᱡᱼᱟ ᱩᱱᱠᱩ, ᱚᱱᱟ ᱟᱵᱚᱣᱟᱜ ᱥᱮᱨᱮᱧ ᱨᱮ ᱚᱱᱠᱟ ᱢᱮᱱᱟᱜ ᱛᱟᱵᱚᱱᱟ ᱡᱮ ᱢᱤᱫᱴᱟᱝ ᱩᱢᱮᱨᱟᱱ ᱦᱚᱲ ᱜᱮ ᱦᱮᱡ ᱟᱠᱟᱱᱟᱭ, ᱟᱭᱳ ᱦᱚᱲ ᱠᱟᱱᱟᱭ, ᱩᱱᱤ ᱦᱚᱭᱛᱳ ᱟᱡ ᱨᱮᱱ, ᱧᱮᱞᱮᱫ ᱠᱚᱣᱟ ᱮᱴᱟᱜ ᱦᱚᱲ ᱨᱮᱱ ᱟᱭᱳᱼᱵᱟᱵᱟ ᱢᱮᱱᱟᱜ ᱠᱚᱛᱟᱭᱟ, ᱟᱡ ᱨᱮᱱ ᱟᱭᱳᱼᱵᱟᱵᱟ ᱵᱟᱹᱱᱩᱜ ᱠᱚᱛᱟᱠᱤᱱᱟ, ᱡᱤᱣᱤ ᱨᱟᱜ ᱛᱟᱭᱟ᱾ ᱡᱮ ᱛᱟᱦᱚᱞᱮ ᱚᱱᱟᱨᱮ ᱚᱱᱠᱟ ᱥᱟᱲᱯᱟ ᱠᱚ ᱥᱮᱨᱮᱧᱟ ᱡᱮ, "ᱦᱚᱲ ᱨᱮᱱ ᱟᱭᱳᱼᱵᱟᱵᱟ ᱡᱟᱹᱲᱤ ᱯᱩᱨᱩᱫᱷᱩᱞ, ᱤᱧ ᱨᱮᱱ ᱟᱭᱳᱼᱵᱟᱵᱟ ᱵᱟᱹᱱᱩᱜ ᱠᱤᱱ ᱛᱤᱧᱟ, ᱤᱧ ᱨᱮᱱ ᱟᱭᱳᱼᱵᱟᱵᱟ ᱢᱟᱹᱴᱤ ᱨᱮ ᱢᱤᱞᱚᱱ᱾ ᱤᱧ ᱨᱮᱱ ᱟᱭᱳᱼᱵᱟᱵᱟ ᱠᱤᱱ ᱛᱟᱦᱮᱸ ᱞᱮᱱᱠᱷᱟᱱ 12 ᱵᱩᱨᱩ ᱯᱟᱨᱚᱢ ᱠᱷᱚᱱ ᱠᱤᱱ ᱱᱮᱣᱛᱟ ᱟᱹᱜᱩ ᱠᱤᱧ, 12 ᱵᱩᱨᱩ ᱯᱟᱨᱚᱢ ᱠᱷᱚᱱ ᱠᱤᱱ ᱵᱟᱹᱱᱤᱡ ᱟᱹᱜᱩ ᱠᱤᱧ᱾" ᱟᱫᱚ ᱱᱚᱜᱼᱚᱭ ᱱᱚᱝᱠᱟ ᱩᱱᱠᱩ ᱫᱚ ᱚᱱᱟ 5 ᱢᱟᱦᱟ ᱨᱮᱱᱟᱜ ᱡᱟᱦᱟᱸ ᱠᱷᱩᱱᱴᱤ ᱩᱛᱩᱲ ᱢᱟᱦᱟ ᱫᱚ ᱡᱚᱢ ᱢᱤᱫᱟ ᱠᱚ, ᱟᱨ ᱡᱚᱛᱚ ᱦᱚᱲ ᱠᱚ ᱟᱱᱴᱟᱜ ᱠᱚᱨᱮ ᱠᱚ ᱡᱚᱢ ᱦᱚᱪᱚ ᱠᱚᱣᱟ᱾ ᱱᱚᱣᱟ ᱦᱩᱭᱩᱜ ᱠᱟᱱᱟ ᱟᱵᱚ ᱢᱩᱪᱟᱹᱫ ᱢᱟᱦᱟ ᱥᱮ ᱡᱟᱦᱟᱸ ᱠᱚ ᱡᱟᱞᱮ ᱢᱟᱦᱟ ᱠᱚ ᱚᱱᱟ ᱛᱮᱠᱚ ᱞᱟᱹᱭᱮᱫᱼᱟ, ᱥᱮ ᱚᱱᱟ ᱠᱷᱩᱱᱴᱤ ᱩᱛᱩᱲ ᱢᱟᱦᱟ, ᱜᱟᱹᱭ ᱠᱟᱰᱟ ᱦᱤᱥᱟᱹᱵ ᱫᱚ᱾ ᱱᱚᱜᱼᱚ ᱱᱚᱣᱟ ᱦᱩᱭᱩᱜ ᱠᱟᱱᱟ 5 ᱢᱟᱦᱟ ᱨᱮᱱᱟᱜ ᱠᱟᱹᱢᱤ ᱦᱚᱨᱟ ᱫᱚ᱾ ᱟᱭᱢᱟ ᱥᱟᱨᱦᱟᱣ᱾ ᱟᱪᱪᱷᱟ ᱜᱚᱢᱠᱮ, ᱱᱚᱜᱼᱚᱭ ᱥᱚᱦᱨᱟᱭ ᱥᱮ ᱵᱟᱦᱟ ᱠᱚᱨᱮ ᱧᱮᱞ ᱧᱟᱢᱚᱜᱼᱟ, ᱱᱚᱜᱼᱚᱭ ᱡᱮ ᱦᱚᱯᱚᱱ ᱮᱨᱟ, ᱢᱤᱥᱨᱟ ᱥᱮ ᱦᱟᱛᱚᱢ ᱠᱚᱵᱚᱱ ᱱᱮᱣᱛᱟ ᱟᱹᱜᱩ ᱠᱚᱣᱟ᱾ ᱟᱫᱚ ᱱᱚᱣᱟ ᱱᱮᱣᱛᱟ ᱫᱚ ᱚᱠᱟ ᱞᱮᱠᱟᱨᱮ ᱵᱚᱱ ᱱᱮᱣᱛᱟ ᱟᱹᱜᱩᱭᱮᱫ ᱠᱚᱣᱟ? ᱦᱮᱸ, ᱱᱮᱣᱛᱟ ᱠᱚ, ᱚᱱᱮ ᱛᱚ ᱥᱚᱦᱨᱟᱭ ᱨᱮᱱᱟᱜ ᱠᱟᱛᱷᱟ ᱫᱚᱵᱚᱱ ᱞᱟᱹᱭ ᱠᱮᱫᱟ, ᱩᱱ ᱥᱚᱢᱚᱭ ᱞᱤᱴᱟᱹᱭ ᱢᱮᱱᱫᱟ, ᱟᱯᱮ ᱱᱩᱠᱩ ᱢᱟᱹᱱ ᱠᱚ ᱦᱩᱭᱩᱜ ᱛᱟᱯᱮᱭᱟ᱾ ᱟᱵᱚ ᱫᱚ ᱦᱚᱯᱚᱱ ᱮᱨᱟ ᱠᱚ, ᱢᱤᱥᱨᱟ ᱠᱚ, ᱦᱚᱯᱚᱱ ᱮᱨᱟ ᱫᱚ ᱚᱲᱟᱜ ᱵᱷᱤᱛᱟᱹᱨ ᱵᱟᱭ ᱵᱚᱞᱚ ᱫᱟᱲᱮᱭᱟᱜᱼᱟ᱾ ᱚᱱᱮ ᱢᱤᱫ ᱴᱤᱠᱟᱹ ᱥᱤᱸᱫᱩᱨ ᱛᱮ ᱮᱴᱟᱜ ᱯᱟᱹᱨᱤᱥ ᱟᱠᱟᱱᱟ᱾ ᱟᱵᱚ ᱥᱚᱦᱨᱟᱭ ᱨᱮ ᱚᱱᱟ ᱡᱤᱣᱤ ᱨᱮᱱᱟᱜ ᱨᱟᱹᱲ ᱢᱮᱱᱟᱜᱼᱟ ᱡᱮ, ᱥᱟᱹᱨᱤ ᱥᱚᱦᱨᱟᱭ ᱨᱮᱫᱚ ᱫᱟᱫᱟ ᱱᱮᱣᱛᱟᱧ ᱢᱮᱥᱮ, ᱢᱟᱨᱟᱝ ᱫᱟᱫᱟ, ᱤᱧᱦᱚᱸ ᱫᱟᱫᱟ, ᱤᱧᱦᱚᱸ ᱫᱟᱫᱟ, ᱟᱯᱮ ᱡᱟᱹᱛᱤ ᱜᱮ᱾ ᱥᱟᱫᱚᱢ ᱪᱮᱛᱟᱱ ᱫᱟᱹᱣᱲᱟᱹ ᱪᱮᱛᱟᱱᱮᱢ ᱜᱚᱝ ᱠᱤᱫᱤᱧᱟ ᱢᱟᱨᱟᱝ ᱫᱟᱫᱟ, ᱢᱤᱫ ᱴᱤᱠᱟᱹᱜ ᱥᱤᱸᱫᱩᱨ ᱛᱮᱜᱤᱧ ᱮᱴᱟᱜ ᱯᱟᱹᱨᱤᱥᱮᱱ᱾ ᱛᱟᱦᱞᱮ ᱱᱚᱣᱟ ᱮᱴᱟᱜ ᱯᱟᱹᱨᱤᱥ ᱟᱠᱟᱱᱟᱭ, ᱠᱤᱱᱛᱩ ᱡᱟᱶᱟᱭ ᱫᱚᱠᱚ ᱛᱟᱞᱟ ᱚᱲᱟᱜ ᱟᱠᱟᱫᱮᱭᱟ᱾ ᱟᱵᱚ ᱡᱚᱠᱷᱚᱱ ᱜᱮ ᱟᱵᱚ ᱵᱟᱦᱟ ᱥᱮ ᱥᱚᱨᱦᱟᱭ ᱦᱩᱭᱩᱜᱼᱟ, ᱟᱵᱚ ᱫᱚ ᱦᱚᱯᱚᱱ ᱮᱨᱟ ᱢᱤᱥᱨᱟ ᱫᱚᱵᱚᱱ ᱱᱮᱣᱛᱟ ᱟᱹᱜᱩ ᱠᱚᱣᱟ᱾ ᱪᱮᱫᱟᱜ ᱩᱱᱤ ᱡᱟᱶᱟᱭ ᱫᱚ ᱛᱟᱞᱟ ᱚᱲᱟᱜ ᱨᱮᱱ ᱠᱟᱱᱟᱭ? ᱪᱮᱫᱟᱜ ᱠᱟᱱᱟᱭ? ᱱᱩᱭ ᱡᱟᱶᱟᱭ ᱜᱮ ᱟᱵᱚ ᱯᱟᱹᱨᱤᱥ ᱨᱮᱱ ᱥᱟᱫᱚᱢ ᱠᱟᱱᱟᱭ᱾ ᱛᱟᱦᱞᱮ ᱟᱵᱚ ᱵᱟᱦᱟᱨᱮ ᱟᱵᱚᱨᱮᱱ ᱫᱚ ᱢᱟᱹᱱᱢᱤ ᱥᱟᱫᱚᱢ ᱨᱮ ᱵᱚᱸᱜᱟ ᱠᱚ ᱟᱬᱜᱚᱱ ᱛᱟᱵᱚᱱᱟ᱾ ᱟᱵᱚ ᱠᱷᱚᱸᱰ ᱥᱟᱫᱚᱢ ᱨᱮᱫᱚ ᱟᱵᱚ ᱡᱟᱶᱟᱭ ᱠᱟᱱᱟᱭ, ᱢᱤᱥᱨᱟ ᱡᱟᱶᱟᱭ, ᱦᱚᱯᱚᱱ ᱮᱨᱟ ᱡᱟᱶᱟᱭ, ᱱᱩᱠᱩ ᱠᱟᱱᱟ ᱠᱚ᱾ ᱩᱱᱤ ᱥᱟᱫᱚᱢ ᱪᱚᱴ ᱨᱮ ᱫᱮᱡ ᱠᱟᱛᱮᱫ, ᱩᱱᱤ ᱥᱟᱫᱚᱢ ᱪᱮᱛᱟᱱ ᱛᱮ ᱴᱷᱟᱹᱠᱩᱨᱟᱜ ᱵᱷᱚᱨ ᱨᱮ, ᱢᱟᱨᱟᱝ ᱵᱩᱨᱩ ᱵᱷᱟᱵᱽ ᱨᱮ ᱩᱱᱤ ᱡᱟᱶᱟᱭ ᱠᱚᱲᱟ ᱵᱟᱹᱦᱩᱭ ᱤᱛᱩᱫᱮᱭᱟ ᱫᱟᱹᱲᱩᱣᱟᱹ ᱪᱮᱛᱟᱱ ᱠᱷᱚᱱᱟᱜ᱾ ᱛᱟᱦᱞᱮ ᱱᱚᱜᱼᱚᱭ ᱡᱮ ᱟᱵᱚ ᱚᱱᱟ ᱦᱤᱸᱥ ᱢᱮᱱᱟᱜ ᱛᱟᱵᱚᱱ ᱫᱚ, ᱡᱟᱶᱟᱭ ᱵᱟᱠᱷᱟᱱ ᱫᱚ ᱟᱵᱚᱣᱟᱜ ᱵᱟᱝ ᱜᱟᱱᱚᱜᱼᱟ᱾ ᱢᱤᱫ ᱦᱚᱯᱚᱱ ᱮᱨᱟ ᱢᱤᱥᱨᱟ ᱪᱷᱟᱲᱟ ᱜᱮ ᱵᱟᱭ ᱜᱟᱱᱚᱜ ᱛᱟᱵᱚᱱᱟ᱾ ᱟᱵᱚ ᱟᱹᱰᱤ ᱟᱹᱰᱤ ᱫᱤᱥᱚᱢ ᱨᱮᱫᱚ ᱡᱟᱶᱟᱭ ᱦᱩᱭᱩᱜ ᱠᱟᱱ ᱛᱟᱠᱚᱣᱟᱭ, ᱡᱮᱢᱚᱱ ᱱᱩᱠᱩ ᱫᱚᱠᱚ ᱞᱟᱹᱭᱟ ᱩᱱᱤ ᱵᱟᱢᱲᱮ ᱠᱟᱱᱟᱭ, ᱵᱚᱞᱮ ᱚᱱᱟ ᱡᱟᱦᱟᱸ ᱢᱟᱰᱣᱟ ᱵᱮᱱᱟᱣᱮᱫ ᱫᱚ, ᱪᱷᱟᱢᱰᱟ ᱨᱮ ᱢᱟᱰᱣᱟ ᱠᱚ ᱛᱚᱞᱮᱫ ᱫᱚ, ᱩᱱᱤ ᱵᱮᱱᱟᱣ ᱮᱫᱟᱭ, ᱩᱱᱤᱜᱮ ᱥᱟᱫᱚᱢᱚᱜ ᱠᱟᱱᱟᱭ᱾ ᱟᱵᱟᱨ ᱡᱟᱦᱟᱸᱭ ᱢᱤᱥᱨᱟ, ᱩᱱᱤᱜᱮ ᱱᱩᱭ ᱫᱚ ᱵᱟᱦᱨᱮ ᱨᱮ ᱟᱹᱭᱩᱨᱮ ᱠᱟᱱᱟᱭ, ᱚᱲᱟᱜ ᱨᱮ ᱟᱹᱭᱩᱨ ᱵᱟᱭᱮ ᱠᱟᱱᱟᱭ᱾ ᱟᱨ ᱟᱹᱰᱤ ᱡᱟᱭᱜᱟ ᱫᱚ ᱦᱤᱞᱤ ᱛᱮᱫ ᱟᱹᱭᱩᱨ ᱵᱟᱭᱮ ᱠᱟᱱᱟ᱾ ᱟᱫᱚ ᱛᱟᱦᱚᱞᱮ ᱠᱷᱟᱱ ᱱᱚᱜᱼᱚᱭ ᱡᱮ ᱢᱤᱥᱨᱟ ᱦᱚᱯᱚᱱ ᱮᱨᱟ ᱡᱟᱶᱟᱭ ᱜᱚᱢᱠᱮ ᱫᱚ ᱟᱵᱚ ᱩᱱᱤ ᱵᱮᱜᱚᱨ ᱜᱮ ᱱᱚᱣᱟ ᱟᱵᱚ ᱵᱟᱦᱟ ᱥᱚᱨᱦᱟᱭ ᱱᱚᱣᱟ ᱠᱟᱹᱢᱤ ᱫᱚ ᱩᱱᱟᱹᱜ ᱢᱟᱹᱱ ᱵᱟᱝ ᱛᱟᱦᱮᱱᱟ᱾ ᱦᱩᱭ ᱠᱤ ᱵᱟᱝ ᱦᱩᱭᱩᱜᱼᱟ, ᱦᱩᱭᱩᱜ ᱜᱮᱭᱟ, ᱠᱤᱱᱛᱩ ᱯᱟᱹᱱᱤᱡ ᱟᱹᱜᱩ ᱞᱮᱠᱷᱟᱱ ᱜᱮ ᱟᱵᱚ ᱵᱚᱸᱜᱟ ᱠᱚ ᱛᱤᱨᱯᱤᱛᱚᱜᱼᱟ, ᱯᱚᱨᱤᱯᱩᱨᱱᱚᱜᱼᱟ ᱱᱚᱣᱟ ᱨᱮᱱᱟᱜ᱾ ᱢᱟ ᱮᱱᱠᱷᱟᱱ ᱱᱚᱣᱟ ᱫᱚ ᱱᱚᱝᱠᱟ ᱵᱚᱱ ᱜᱟᱞᱚᱪ ᱠᱮᱫᱟ, ᱤᱱᱟᱹᱜ ᱜᱮ᱾ ᱟᱫᱚ ᱟᱨ ᱢᱟ ᱮᱴᱟᱜ ᱥᱮᱫ ᱵᱚᱱ ᱟᱞᱳᱪᱚᱱᱟᱭᱟ ᱢᱟ᱾ ᱱᱤᱭᱟᱹ ᱯᱚᱨᱮ ᱡᱚᱭᱥᱨᱤ ᱴᱷᱮᱱ, ᱡᱚᱭᱥᱨᱤ ᱴᱷᱮᱱ ᱧᱮᱞ ᱢᱮᱥᱮ, ᱠᱚᱥᱪᱮᱱ ᱦᱮᱸ, ᱢᱤᱫ ᱦᱚᱲ ᱠᱚᱢᱮᱱᱴ ᱠᱟᱜᱼᱟᱭ, ᱥᱚᱯᱚᱱ ᱴᱩᱰᱩ, ᱥᱚᱨᱦᱟᱭ ᱨᱮ ᱢᱚᱬᱮ ᱥᱤᱧ ᱢᱚᱬᱮ ᱧᱤᱫᱟᱹ ᱫᱚ ᱪᱮᱫ ᱠᱟᱱᱟ? ᱦᱮᱸ, ᱟᱫᱚ ᱚᱱᱮ ᱮᱱᱟᱝ ᱵᱚᱱ ᱟᱞᱳᱪ ᱠᱮᱫᱟ, ᱜᱟᱞᱚᱪ ᱠᱮᱫᱟ, ᱮᱱᱦᱚᱸ ᱯᱳᱭᱞᱳ ᱫᱚ ᱟᱢᱟᱵᱟᱹᱥᱭᱟᱹ ᱦᱤᱞᱳᱜ ᱫᱚ, ᱥᱚᱨᱦᱟᱭ ᱟᱢᱟᱵᱟᱹᱥᱭᱟᱹ ᱦᱤᱞᱳᱜ ᱫᱚ ᱜᱚᱴ ᱵᱚᱸᱜᱟ ᱢᱟᱦᱟ, ᱟᱨ ᱧᱤᱫᱟᱹ ᱰᱟᱹᱝᱨᱤ ᱠᱚ ᱠᱷᱩᱱᱴᱟᱹᱣ ᱠᱚᱣᱟ, ᱰᱟᱹᱝᱨᱤ ᱠᱚ ᱡᱟᱜᱟᱣ ᱠᱚᱣᱟ᱾ ᱫᱚᱥᱟᱨ ᱦᱤᱞᱳᱜ ᱫᱚ ᱜᱟᱹᱭᱟᱜ ᱫᱚ ᱰᱟᱹᱝᱨᱤ ᱠᱚ ᱡᱤᱨᱟᱹᱣ ᱢᱟᱦᱟ, ᱢᱟᱹᱱᱢᱤᱭᱟᱜ ᱫᱚ ᱵᱚᱸᱜᱟᱜ ᱢᱟᱦᱟ᱾ ᱟᱨ ᱛᱮᱥᱟᱨ ᱦᱤᱞᱳᱜ ᱫᱚ ᱠᱷᱩᱱᱴᱟᱹᱣ ᱢᱟᱦᱟ᱾ ᱟᱨ ᱯᱩᱱ ᱢᱟᱦᱟ ᱫᱚ ᱫᱤᱥᱚᱢ ᱠᱷᱩᱱᱴᱟᱹᱣ ᱢᱟᱦᱟ᱾ ᱟᱨ ᱱᱚᱜᱼᱚᱭ ᱢᱚᱬᱮ ᱢᱟᱦᱟ ᱨᱮᱱᱟᱜ ᱠᱟᱛᱷᱟ ᱵᱚᱱ ᱜᱟᱞᱚᱪ ᱠᱮᱫ ᱫᱚ, ᱱᱚᱣᱟ ᱫᱚ ᱠᱷᱩᱱᱴᱤ ᱩᱛᱩᱲ ᱢᱟᱦᱟ ᱥᱮ ᱡᱟᱞᱮ ᱢᱟᱦᱟ ᱥᱮ ᱡᱚᱢ ᱢᱤᱫ ᱢᱟᱦᱟ᱾ ᱟᱨ ᱱᱚᱜᱼᱚᱭ ᱮᱱᱟᱝ ᱵᱚᱱ ᱜᱟᱞᱚᱪ ᱟᱠᱟᱫᱟ ᱱᱚᱣᱟ ᱫᱚ᱾ ᱟᱫᱚ ᱱᱚᱜᱼᱚᱭ ᱛᱟᱵᱚᱱ ᱠᱷᱟᱴᱚ ᱢᱟᱪᱷᱟ ᱛᱮᱫᱚ ᱱᱚᱣᱟ ᱢᱚᱬᱮ ᱢᱟᱦᱟ ᱨᱮᱱᱟᱜ ᱠᱟᱹᱢᱤ ᱦᱚᱨᱟ ᱠᱚᱫᱚ᱾ ᱢᱟ ᱟᱨᱚ ᱜᱟᱞᱚᱪ ᱵᱚᱱ ᱞᱟᱦᱟ ᱤᱫᱤ ᱢᱟ᱾ ᱟᱪᱪᱷᱟ᱾ ᱟᱪᱪᱷᱟ ᱜᱚᱝᱠᱮ, ᱱᱚᱜᱼᱚᱭ ᱡᱮ ᱟᱵᱚ ᱱᱚᱣᱟ ᱠᱚᱨᱮ ᱧᱮᱞᱚᱜ ᱠᱟᱱᱟ ᱡᱮ ᱦᱚᱲ ᱯᱟᱦᱴᱟ, ᱟᱵᱚ ᱯᱟᱦᱴᱟ ᱢᱮᱱᱫᱚ ᱱᱚᱜᱼᱚᱭ ᱯᱩᱨᱩᱞᱤᱭᱟᱹ, ᱵᱟᱸᱠᱩᱲᱟ ᱥᱮ ᱡᱷᱟᱲᱜᱨᱟᱢ, ᱱᱚᱣᱟ ᱠᱚᱨᱮ ᱫᱚ ᱟᱵᱚ, ᱥᱮ ᱵᱚᱨᱫᱷᱚᱢᱟᱱ ᱦᱚᱸ ᱠᱤᱪᱷᱩ ᱡᱟᱭᱜᱟ, ᱱᱚᱜᱼᱚᱭ ᱥᱚᱦᱨᱟᱭ ᱵᱚᱸᱜᱟ ᱨᱮᱜᱮ ᱵᱚᱱ ᱥᱚᱦᱨᱟᱭᱚᱜ ᱠᱟᱱᱟ᱾ ᱟᱨ ᱟᱫᱚᱢ ᱟᱫᱚᱢ ᱡᱟᱭᱜᱟ ᱠᱚᱨᱮ ᱫᱚ ᱧᱮᱞᱚᱜ ᱠᱟᱱᱟ ᱯᱩᱥ ᱵᱚᱸᱜᱟ ᱦᱚᱸᱠᱚ ᱥᱚᱦᱨᱟᱭᱚᱜ ᱠᱟᱱ ᱜᱮᱭᱟ᱾ ᱛᱚ ᱱᱚᱜᱼᱚᱭ ᱡᱮ ᱟᱵᱚᱣᱟᱜ ᱯᱨᱚᱛᱤᱴᱤ ᱯᱚᱨᱚᱵᱽ ᱨᱮᱜᱮ ᱚᱱᱠᱟ ᱢᱟᱱᱮ ᱢᱤᱫ ᱥᱟᱶ ᱛᱮᱫᱚ ᱵᱟᱵᱚᱱ ᱯᱚᱨᱚᱵᱚᱜ ᱜᱮᱭᱟ, ᱟᱞᱟᱫᱟ ᱟᱞᱟᱫᱟ, ᱵᱷᱮᱜᱟᱨ ᱵᱷᱮᱜᱟᱨ ᱡᱟᱭᱜᱟ ᱨᱮ, ᱵᱷᱮᱜᱟᱨ ᱵᱷᱮᱜᱟᱨ ᱢᱟᱦᱟ ᱨᱮ ᱦᱩᱭᱩᱜᱼᱟ᱾ ᱟᱫᱚ ᱱᱚᱜᱼᱚᱭ ᱡᱮ ᱥᱚᱦᱨᱟᱭ ᱥᱮ ᱡᱮᱠᱳᱱᱳ ᱯᱚᱨᱚᱵᱽ ᱯᱟᱹᱦᱤ ᱜᱮ ᱡᱩᱫᱤ ᱢᱤᱫ ᱥᱟᱶ ᱛᱮᱵᱚᱱ ᱠᱚᱨᱟᱣᱟ, ᱥᱮ ᱱᱚᱜᱼᱚᱭ ᱥᱚᱦᱨᱟᱭ ᱨᱮᱜᱮ ᱡᱩᱫᱤ ᱢᱤᱫᱴᱤᱡ, ᱢᱟᱱᱮ ᱥᱚᱦᱨᱟᱭ ᱵᱚᱸᱜᱟ ᱨᱮᱜᱮ ᱥᱮ ᱢᱤᱫᱴᱤᱡ ᱢᱟᱦᱟ ᱨᱮ ᱚᱱᱠᱟ ᱱᱮᱰᱟ ᱩᱛᱟᱹᱨ, ᱱᱮᱰᱟ ᱵᱩᱴᱟᱹ ᱧᱚᱜ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ ᱵᱷᱟᱨᱚᱛ, ᱡᱟᱦᱟᱸ ᱛᱤᱱᱟᱹᱜ ᱟᱵᱚ ᱫᱤᱥᱚᱢ ᱡᱟᱠᱟᱛ ᱨᱮᱱ ᱥᱟᱱᱛᱟᱲ ᱠᱚ, ᱟᱫᱚ ᱡᱩᱫᱤ ᱢᱤᱫ ᱥᱟᱶ ᱛᱮᱵᱚᱱ ᱠᱚᱨᱟᱣᱟ, ᱥᱮ ᱡᱮᱢᱚᱱ ᱟᱹᱰᱤ ᱠᱤᱪᱷᱩ ᱨᱮᱜᱮ, ᱱᱚᱜᱼᱚᱭ ᱡᱮᱢᱚᱱ ᱥᱚᱨᱠᱟᱨᱤ ᱯᱟᱦᱴᱟ ᱠᱷᱚᱱᱟᱜ ᱡᱟᱦᱟᱸ ᱪᱷᱩᱴᱤ ᱠᱚ ᱧᱟᱢᱚᱜᱼᱟ, ᱥᱮ ᱮᱴᱟᱜ ᱮᱴᱟᱜ ᱯᱚᱨᱚᱵᱽ ᱠᱚᱨᱮ ᱫᱚ, ᱡᱮᱢᱚᱱ ᱫᱤᱠᱩᱣᱟᱜ ᱠᱚᱨᱮ ᱥᱮ ᱡᱮᱠᱳᱱᱳ ᱨᱮᱜᱮ ᱧᱟᱢᱚᱜᱼᱟ, ᱟᱫᱚ ᱩᱱᱠᱩ ᱫᱚ ᱡᱮᱢᱚᱱ ᱜᱚᱴᱟ ᱵᱩᱴᱟᱹ ᱠᱟᱱ ᱛᱟᱠᱚᱣᱟ ᱡᱮᱠᱳᱱᱳ ᱯᱚᱨᱚᱵᱽ ᱯᱤᱦᱟᱹ ᱜᱮ᱾ ᱟᱵᱚᱣᱟᱜ ᱡᱩᱫᱤ ᱚᱱᱠᱟ ᱠᱤ ᱵᱟᱝ ᱜᱟᱱᱚᱜᱼᱟ? ᱦᱮᱸ, ᱜᱟᱱᱚᱜ ᱵᱟᱠᱷᱟᱱ ᱫᱚ᱾ ᱟᱵᱚᱣᱟᱜ ᱫᱚ ᱜᱚᱴᱟ ᱵᱩᱴᱟᱹᱜ ᱠᱟᱱ ᱜᱮᱭᱟ ᱛᱚ᱾ ᱟᱵᱚᱣᱟᱜ ᱱᱚᱜᱼᱚᱭ ᱡᱮ ᱥᱚᱨᱦᱟᱭ ᱫᱚ ᱥᱚᱨᱦᱟᱭ ᱪᱟᱸᱫᱳ ᱜᱮ ᱢᱮᱱᱟᱜ ᱛᱟᱵᱚᱱᱟ᱾ ᱟᱢᱟᱵᱟᱹᱥᱭᱟᱹ ᱠᱷᱚᱱᱟᱜ ᱟᱵᱚ ᱚᱱᱮ ᱢᱟᱱᱮ 5 ᱢᱟᱦᱟ, ᱢᱟᱱᱮ ᱯᱚᱧᱪᱚᱢᱤ ᱦᱤᱞᱳᱜ ᱫᱷᱟᱹᱵᱤᱡ, ᱚᱱᱟ ᱤᱱᱟᱹᱜ ᱫᱷᱟᱹᱵᱤᱡ ᱠᱟᱱ ᱛᱟᱵᱚᱱᱟ᱾ ᱟᱵᱚᱣᱟᱜ ᱱᱚᱜᱼᱚᱭ ᱡᱮ ᱫᱤᱠᱩᱣᱟᱜ ᱠᱟᱹᱞᱤ ᱯᱩᱡᱟᱹ ᱵᱚᱞᱚ ᱟᱠᱟᱱ ᱫᱚ, ᱟᱵᱚ ᱛᱟᱞᱟᱨᱮ ᱥᱚᱲᱚ ᱵᱚᱞᱚ ᱟᱠᱟᱱ ᱫᱚ, ᱱᱚᱣᱟ ᱫᱚ ᱟᱵᱚᱣᱟᱜ ᱥᱚᱨᱦᱟᱭ ᱧᱮᱞ ᱠᱟᱛᱮ ᱩᱱᱠᱩ ᱠᱚ ᱠᱟᱹᱞᱤ ᱯᱩᱡᱟᱹ ᱠᱟᱱᱟ ᱠᱚ᱾ ᱟᱨ ᱛᱤᱦᱤᱧ ᱫᱚ ᱫᱤᱠᱩᱣᱟᱜ ᱠᱟᱹᱞᱤ ᱯᱩᱡᱟᱹ ᱧᱮᱞ ᱠᱟᱛᱮ ᱟᱵᱚ ᱵᱟᱵᱚᱱ ᱥᱚᱨᱦᱟᱭ ᱠᱟᱱᱟ᱾ ᱠᱟᱨᱚᱱ ᱦᱩᱭᱩᱜ ᱠᱟᱱᱟ, ᱟᱵᱚᱣᱟᱜ ᱡᱟᱦᱟᱸ ᱥᱚᱨᱦᱟᱭ ᱨᱮᱱᱟᱜ ᱪᱚᱞ ᱨᱮᱱᱟᱜ ᱥᱳ ᱯᱷᱟᱨ ᱨᱮᱠᱚᱨᱰ ᱱᱤᱛᱚᱜ ᱧᱟᱢᱚᱜ ᱠᱟᱱᱟ 60,000 ᱤᱭᱟᱨᱥ, ᱢᱟᱱᱮ ᱱᱤᱛᱚᱜ ᱧᱟᱢᱚᱜ ᱠᱟᱱᱟ᱾ ᱟᱨᱚ ᱞᱟᱠᱷ ᱞᱟᱠᱷ ᱵᱚᱪᱷᱚᱨ ᱠᱚ ᱞᱟᱹᱭ ᱮᱫᱟ ᱛᱟᱭᱚᱢ ᱫᱟᱨᱟᱢ ᱨᱮ ᱮᱱᱛᱷᱨᱳᱯᱳᱞᱚᱡᱤᱥᱴ ᱠᱚᱫᱚ᱾ ᱟᱨ ᱱᱩᱠᱩ ᱫᱤᱠᱩᱣᱟᱜ ᱡᱟᱦᱟᱸ ᱠᱟᱹᱞᱤ ᱯᱩᱡᱟ ᱥᱮ ᱮᱴᱟᱜ ᱵᱚᱸᱜᱟ ᱠᱚᱫᱚ ᱪᱚᱞ ᱟᱠᱟᱱ ᱛᱟᱠᱚᱣᱟ ᱱᱚᱜᱼᱚᱭ 1000 ᱵᱚᱪᱷᱚᱨ ᱦᱚᱸ ᱵᱟᱝ ᱦᱩᱭ ᱟᱠᱟᱱᱟ, 900 ᱵᱚᱪᱷᱚᱨ᱾ ᱵᱚᱞᱞᱟᱞ ᱥᱮᱱ, ᱥᱮᱱ ᱵᱚᱝᱥᱚ ᱠᱚᱣᱟᱜ ᱨᱟᱡᱽ ᱠᱷᱚᱱᱟᱜ ᱯᱚᱨᱚᱵᱚᱨᱛᱤ ᱠᱟᱞ ᱨᱮ ᱱᱚᱣᱟ ᱠᱚᱫᱚ, ᱱᱚᱣᱟ ᱪᱚᱞ ᱟᱠᱟᱱᱟ᱾ ᱛᱟᱦᱚᱞᱮ ᱱᱚᱜᱼᱚ ᱱᱚᱝᱠᱟ ᱟᱵᱚ ᱫᱚ ᱢᱟᱱᱮ ᱩᱱᱠᱩᱣᱟᱜ ᱡᱟᱦᱟᱸ ᱫᱚᱥᱮᱨᱟ ᱥᱮ ᱡᱟᱦᱟᱸ ᱠᱚ ᱦᱩᱭ ᱦᱚᱪᱚᱱ ᱥᱮ ᱩᱱᱠᱩᱣᱟᱜ ᱫᱚ, ᱚᱱᱟ ᱞᱮᱠᱟᱛᱮ ᱟᱵᱚᱣᱟᱜ ᱫᱚ ᱱᱤᱥᱪᱚᱭ ᱢᱤᱫ ᱥᱟᱶ ᱛᱮᱜᱮ ᱵᱚᱱ ᱥᱚᱨᱦᱟᱭᱚᱜᱼᱟ, ᱢᱤᱫ ᱦᱚᱸ ᱥᱚᱨᱦᱟᱭ ᱜᱮᱛᱚ ᱥᱟᱹᱜᱩᱱ ᱠᱟᱱᱟ᱾ ᱚᱱᱟ ᱞᱮᱠᱟᱛᱮ ᱠᱤᱪᱷᱩ ᱦᱚᱲ ᱫᱚ ᱦᱚᱭᱛᱳ ᱱᱚᱣᱟ ᱥᱚᱨᱦᱟᱭ ᱪᱟᱸᱫᱳ ᱨᱮ, ᱟᱢᱵᱟᱵᱟᱹᱥᱭᱟᱹ ᱨᱮ ᱵᱟᱠᱚ ᱥᱚᱨᱦᱟᱭ ᱫᱟᱲᱮᱭᱟᱜ, ᱢᱟᱱᱮ ᱞᱟᱹᱭ ᱫᱟᱠᱚ, ᱤᱧ ᱨᱮᱱ ᱢᱤᱥᱨᱟ ᱤᱧ ᱱᱮᱣᱛᱟ ᱠᱮᱫ ᱠᱚᱣᱟ, ᱛᱟᱦᱚᱞᱮ ᱤᱧ ᱫᱚ ᱱᱟᱹᱭᱦᱟᱹᱨ ᱪᱟᱞᱟᱣ ᱵᱟᱹᱧ ᱧᱟᱢ ᱞᱮᱫᱟ᱾ ᱛᱟᱦᱚᱞᱮ ᱟᱨᱚ ᱩᱱᱠᱩ ᱱᱮᱰᱟ ᱠᱟᱛᱮᱫ ᱚᱱᱟ ᱠᱟᱨᱛᱤᱠ, ᱚᱱᱟ ᱥᱚᱨᱦᱟᱭ ᱪᱟᱸᱫᱳ ᱨᱮᱱᱟᱜ ᱠᱩᱱᱟᱹᱢᱤ ᱨᱮᱦᱚᱸ ᱠᱚ ᱥᱚᱨᱦᱟᱭ ᱠᱚ ᱱᱮᱰᱟᱭᱟ, ᱚᱱᱟ ᱱᱮᱰᱟ ᱥᱚᱨᱦᱟᱭ ᱠᱟᱱᱟ᱾ ᱢᱮᱱᱛᱮ ᱢᱩᱞ ᱥᱚᱨᱦᱟᱭ ᱫᱚ, ᱟᱵᱚ ᱥᱚᱨᱦᱟᱭ ᱪᱷᱩᱴᱤ ᱫᱚ ᱟᱵᱚ ᱚᱢᱟᱵᱚᱥᱭᱟᱹ ᱠᱷᱚᱱᱟᱜ 5 ᱢᱟᱦᱟ ᱫᱷᱟᱹᱵᱤᱡ ᱪᱷᱩᱴᱤ ᱮᱢᱚᱜ ᱨᱮᱱᱟᱜ ᱫᱚ ᱠᱳᱱᱳ ᱯᱨᱚᱵᱞᱮᱢ ᱵᱟᱹᱱᱩᱜᱼᱟ᱾ ᱟᱨ ᱚᱱᱟ ᱠᱟᱱ ᱜᱮ ᱛᱟᱵᱚᱱᱟ ᱥᱚᱨᱦᱟᱭ ᱟᱵᱚᱣᱟᱜ ᱫᱚ᱾ ᱦᱳᱭ, ᱦᱳᱭ, ᱦᱳᱭ᱾ ᱤᱱᱟᱹ ᱛᱟᱭᱚᱢ ᱠᱩᱠᱞᱤ ᱞᱤᱧ ᱦᱤᱡᱩᱜ ᱠᱟᱱᱟ᱾ ᱱᱤᱛᱚᱜ ᱚᱠᱛᱚ ᱨᱮ ᱥᱚᱦᱨᱟᱭ ᱫᱚ ᱚᱠᱟ ᱠᱚ ᱴᱷᱟᱶ ᱠᱚᱨᱮ ᱰᱷᱮᱨ ᱠᱟᱭᱛᱮ ᱧᱮᱞᱚᱜᱚᱜ ᱠᱟᱱᱟ? ᱥᱮ ᱱᱚᱜᱼᱚᱭ ᱯᱩᱥ ᱵᱚᱸᱜᱟ ᱨᱮᱱᱟᱜ ᱥᱚᱦᱨᱟᱭ ᱟᱨ ᱱᱚᱜᱼᱚᱭ ᱥᱚᱦᱨᱟᱭ ᱵᱚᱸᱜᱟ ᱨᱮᱱᱟᱜ ᱥᱚᱦᱨᱟᱭ, ᱱᱚᱣᱟ ᱚᱠᱟ ᱠᱚ ᱡᱟᱭᱜᱟ ᱨᱮ ᱦᱩᱭᱩᱜ ᱠᱟᱱᱟ? ᱦᱮᱸ, ᱮᱠᱪᱩᱭᱮᱞᱤ ᱯᱩᱥ ᱵᱚᱸᱜᱟ ᱨᱮᱱᱟᱜ ᱥᱚᱦᱨᱟᱭ ᱫᱚ ᱡᱟᱦᱟᱸ ᱢᱟᱨᱮ ᱫᱤᱥᱚᱢ ᱠᱟᱱ ᱛᱟᱵᱚᱱᱟ, ᱫᱩᱢᱠᱟᱹ ᱫᱟᱨᱣᱟᱜ ᱨᱮᱜᱮ ᱚᱱᱟ ᱫᱚ ᱯᱩᱥ ᱵᱚᱸᱜᱟ ᱥᱚᱦᱨᱟᱭ ᱫᱚ ᱟᱹᱛᱤᱧ ᱠᱟᱱᱟ᱾ ᱟᱨ ᱵᱟᱹᱠᱤ ᱡᱟᱦᱟᱸ ᱥᱟᱱᱛᱟᱲ ᱟᱵᱚ ᱢᱮᱱᱟᱜ ᱵᱚᱱ ᱫᱚ ᱥᱟᱱᱟᱢ ᱜᱮ ᱥᱚᱦᱨᱟᱭ ᱨᱮᱜᱮ ᱵᱚᱱ ᱥᱚᱦᱨᱟᱭᱚᱜᱼᱟ᱾ ᱟᱫᱚ ᱱᱤᱛᱚᱜ ᱫᱚ ᱱᱟᱦᱟᱜ ᱫᱤᱱ ᱫᱚ ᱚᱱᱟ ᱫᱤᱥᱚᱢ ᱨᱮᱱ ᱦᱚᱲ ᱦᱚᱸ ᱚᱱᱟ ᱠᱚ ᱵᱩᱡᱽ ᱠᱮᱫᱟ ᱡᱮ ᱥᱚᱦᱨᱟᱭ ᱪᱟᱸᱫᱳ ᱨᱮ, ᱠᱟᱨᱚᱱ ᱥᱮᱨᱮᱧ ᱛᱚ ᱜᱟᱹᱭ ᱡᱟᱜᱟᱱᱟ ᱛᱚ ᱚᱱᱟ ᱟᱢᱟᱵᱟᱹᱥᱭᱟᱹ ᱧᱤᱫᱟᱹ ᱠᱚ ᱞᱟᱹᱭᱫᱟ᱾ ᱦᱳᱭ, ᱥᱮ ᱚᱱᱟ ᱚᱱᱠᱟ ᱠᱚ ᱥᱮᱨᱮᱧ ᱢᱮᱱᱟᱜᱼᱟ, ᱡᱚᱛᱚ ᱜᱮ ᱢᱮᱱᱟᱜᱼᱟ᱾ ᱛᱟᱦᱚᱞᱮ ᱟᱨ ᱱᱤᱛᱚᱜ ᱦᱚᱸ ᱵᱩᱡᱽ ᱫᱟᱠᱚ, ᱚᱱᱟ ᱫᱟᱣᱨᱟᱜ ᱨᱮᱜᱮ ᱚᱱᱟ ᱦᱩᱭᱩᱜ ᱠᱟᱱᱟ, ᱫᱩᱢᱠᱟᱹ ᱫᱟᱨᱣᱟᱜ ᱨᱮᱜᱮ ᱟᱵᱚ ᱯᱩᱥ ᱨᱮᱱᱟᱜ ᱥᱟᱠᱨᱟᱛ ᱞᱟᱦᱟᱨᱮ ᱥᱚᱦᱨᱟᱭ ᱫᱚ ᱦᱩᱭᱩᱜ ᱠᱟᱱᱟ᱾ ᱟᱨ ᱚᱱᱮ ᱮᱱᱟᱝ ᱵᱚᱱ ᱜᱟᱞᱚᱪ ᱠᱮᱫ ᱫᱚ, ᱯᱩᱥ ᱵᱚᱸᱜᱟ ᱨᱮᱫᱚ ᱟᱵᱚ ᱫᱚ ᱫᱤᱥᱚᱢ ᱵᱚᱸᱜᱟ ᱵᱩᱨᱩ ᱵᱟᱹᱱᱩᱜ ᱛᱟᱵᱚᱱᱟ᱾ ᱚᱱᱟ ᱫᱚ ᱢᱩᱪᱟᱹᱫ ᱨᱮ ᱟᱵᱚ ᱫᱚ ᱦᱟᱯᱲᱟᱢ ᱵᱚᱸᱜᱟ ᱵᱩᱨᱩ ᱢᱮᱱᱟᱜ ᱛᱟᱵᱚᱱᱟ᱾ ᱟᱵᱚ ᱫᱚ ᱩᱱᱠᱩ ᱦᱟᱯᱲᱟᱢ ᱠᱚᱣᱟᱜ ᱡᱟᱝ ᱵᱟᱦᱟ ᱚᱲᱟᱜ ᱨᱮ ᱵᱟᱭ ᱠᱟᱛᱮ ᱱᱟᱣᱟ ᱥᱮᱫ ᱴᱩᱠᱩᱡ ᱨᱮ ᱱᱟᱣᱟ ᱤᱭᱟᱹ ᱨᱮᱵᱚᱱ ᱤᱭᱟᱹᱭᱟ, ᱟᱨ ᱤᱥᱤᱱ ᱵᱟᱥᱟᱝ ᱠᱟᱛᱮ ᱵᱚᱱ ᱡᱚᱢᱟᱵᱚᱱ᱾ ᱛᱟᱦᱚᱞᱮ ᱮᱱᱦᱚᱸ ᱱᱩᱠᱩ ᱠᱚ ᱥᱚᱨᱦᱟᱭ ᱤᱫᱤᱭ ᱫᱟᱠᱚ, ᱚᱱᱟ ᱛᱟᱭᱚᱢ ᱫᱟᱨᱟᱢ ᱨᱮ ᱦᱚᱭᱛᱳ ᱱᱩᱠᱩ ᱠᱚ ᱵᱩᱡᱽ ᱛᱤᱭᱳᱜ ᱞᱮᱠᱷᱟᱱ ᱟᱨᱦᱚᱸ ᱥᱚᱨᱦᱟᱭ ᱨᱮᱜᱮ ᱠᱚ ᱥᱚᱨᱦᱟᱭ ᱨᱩᱣᱟᱹᱲᱚᱜᱼᱟ᱾ ᱟᱨ ᱵᱟᱝᱠᱷᱟᱱ ᱫᱚ ᱟᱵᱚ ᱟᱥᱟᱢ ᱡᱟᱦᱟᱸ, ᱱᱚᱣᱟ ᱵᱮᱝᱜᱚᱞ ᱡᱳᱱ ᱨᱮᱱᱟᱜ ᱫᱚ ᱥᱟᱱᱟᱢ ᱨᱮᱜᱮ ᱟᱵᱚ ᱫᱚ ᱱᱚᱝᱠᱟ ᱥᱚᱨᱦᱟᱭ ᱨᱮᱜᱮ ᱵᱚᱱ ᱥᱚᱨᱦᱟᱭᱚᱜ ᱠᱟᱱᱟ᱾ ᱟᱨ ᱥᱚᱨᱦᱟᱭ ᱨᱮᱜᱮ ᱥᱚᱨᱦᱟᱭ ᱜᱮ ᱦᱩᱭᱩᱜ ᱛᱟᱵᱚᱱᱟ, ᱢᱤᱫ ᱰᱟᱸᱰᱟ ᱨᱮᱜᱮ ᱛᱟᱲᱟᱢ ᱛᱮᱜᱮ ᱦᱩᱭᱩᱜ ᱛᱟᱵᱚᱱᱟ᱾ ᱱᱤᱛᱚᱜ ᱦᱟᱱᱛᱮ ᱱᱟᱛᱮ ᱟᱠᱟᱱ ᱫᱷᱚᱨᱚᱢ ᱦᱟᱱᱛᱮ ᱱᱟᱛᱮ ᱪᱷᱤᱭᱟᱹ ᱵᱤᱭᱟᱹᱭᱮᱱᱟ, ᱦᱤᱱᱫᱩ ᱩᱱᱠᱩ ᱤᱥᱟᱹᱭ ᱠᱚ ᱪᱷᱤᱭᱟᱹ ᱵᱤᱭᱟᱹ ᱠᱮᱫ ᱠᱚ ᱛᱟᱵᱚᱱᱟ, ᱟᱵᱚ ᱦᱤᱱᱫᱩ ᱠᱚᱠᱚ ᱪᱷᱤᱭᱟᱹ ᱵᱤᱭᱟᱹ ᱠᱮᱫ ᱛᱟᱵᱚᱱᱟ, ᱟᱵᱚ ᱱᱤᱛᱚᱜ ᱟᱨᱦᱚᱸ ᱚᱱᱛᱮ ᱠᱚ ᱚᱨ ᱥᱟᱢᱵᱟᱣᱮᱫ ᱵᱚᱱᱟ ᱠᱚ ᱡᱮ ᱟᱯᱮ ᱫᱚ ᱦᱤᱱᱫᱩ ᱠᱟᱱᱟ ᱯᱮ᱾ ᱱᱚᱝᱠᱟ ᱠᱚ ᱤᱭᱟᱹᱜ ᱠᱟᱱᱟ, ᱠᱤᱱᱛᱩ ᱟᱵᱚ ᱫᱚ ᱥᱚᱨᱦᱟᱭ ᱨᱮᱜᱮ ᱥᱚᱨᱦᱟᱭ ᱦᱩᱭᱩᱜ ᱛᱟᱵᱚᱱᱟ᱾ ᱤᱱᱟᱹ ᱵᱮᱜᱚᱨ ᱛᱮᱜᱮ ᱟᱵᱚ ᱫᱚ ᱵᱟᱵᱚᱱ ᱵᱟᱧᱪᱟᱣ ᱫᱟᱲᱮᱭᱟᱜᱼᱟ᱾ ᱟᱵᱚ ᱡᱩᱫᱤ ᱚᱲᱟᱜ ᱨᱮ ᱥᱩᱠᱨᱤ ᱵᱟᱵᱚᱱ ᱵᱚᱸᱜᱟ ᱠᱚᱣᱟ, ᱞᱤᱴᱟᱹ ᱥᱩᱠᱨᱤ ᱦᱚᱵᱚᱨ ᱠᱟᱛᱮ ᱮᱱ ᱦᱤᱞᱳᱜ ᱞᱤᱴᱟᱹ ᱟᱵᱚ ᱫᱷᱚᱨᱚᱢᱮ ᱜᱚᱴᱟᱣᱟᱫ ᱵᱚᱱᱟ, ᱥᱚᱨᱦᱟᱭ ᱨᱮ ᱟᱵᱚ ᱜᱚᱲᱟ ᱨᱮ ᱥᱩᱠᱨᱤ ᱵᱚᱱ ᱵᱚᱸᱜᱟ ᱠᱚᱣᱟ᱾ ᱥᱩᱠᱨᱤ ᱵᱚᱱ ᱵᱚᱸᱜᱟ ᱠᱚ ᱠᱷᱟᱹᱛᱤᱨ ᱛᱮ ᱛᱩᱲᱩᱠ ᱟᱵᱚᱣᱟᱜ ᱡᱟᱹᱛᱤ ᱵᱟᱠᱚ ᱦᱟᱛᱟᱣ ᱫᱟᱲᱮ ᱠᱟᱫᱟ, ᱮᱴᱮᱫ ᱠᱟᱱ ᱛᱟᱵᱚᱱᱟ ᱱᱚᱣᱟ᱾ ᱛᱟᱦᱚᱞᱮ ᱡᱩᱫᱤ ᱱᱚᱣᱟ ᱵᱟᱵᱚᱱ ᱵᱚᱸᱜᱟᱜᱼᱟ, ᱛᱟᱦᱚᱞᱮ ᱮᱴᱮᱫ ᱨᱚᱪᱩᱫᱚᱜᱼᱟ, ᱛᱟᱦᱚᱞᱮ ᱛᱩᱲᱩᱠ ᱠᱚᱠᱚ ᱦᱟᱛᱟᱣ ᱵᱚᱱᱟ, ᱟᱵᱚ ᱢᱩᱥᱞᱟᱹ ᱵᱚᱱᱟ ᱠᱚ᱾ ᱦᱤᱱᱫᱩ ᱨᱮᱱ ᱟᱵᱚ ᱠᱟᱹᱨᱤᱵᱟᱹᱪᱷᱤ ᱜᱟᱹᱭ ᱢᱮᱱᱟᱜ ᱛᱟᱵᱚᱱᱟ, ᱠᱩᱴᱟᱹᱢ ᱰᱟᱹᱝᱨᱤ ᱢᱮᱱᱟᱜ ᱛᱟᱵᱚᱱᱟ, ᱚᱱᱟ ᱵᱟᱝᱵᱚᱱ ᱠᱟᱹᱨᱤᱵᱟᱹᱪᱷᱤ ᱞᱮᱱᱠᱷᱟᱱ ᱫᱚ 12 ᱥᱮᱨᱢᱟ ᱚᱱᱛᱚᱨ ᱚᱱᱛᱚᱨ ᱢᱤᱫᱴᱟᱝ ᱢᱟᱜ ᱢᱚᱬᱮ ᱧᱩᱛᱩᱢ ᱛᱮ ᱢᱮᱱᱟᱜ ᱛᱟᱵᱚᱱᱟ᱾ ᱛᱟᱦᱚᱞᱮ ᱩᱱᱠᱩ ᱦᱤᱱᱫᱩ ᱠᱚ ᱢᱚᱱᱮ ᱠᱮᱫᱟ ᱠᱚ, ᱩᱱᱠᱩ ᱫᱚ ᱮᱴᱮᱫ ᱵᱟᱹᱱᱩᱜ ᱛᱟᱠᱚᱣᱟ, ᱟᱵᱚᱨᱮᱱ ᱠᱟᱱ ᱜᱮᱭᱟ ᱠᱚ, ᱫᱮ ᱦᱤᱡᱩᱜ ᱢᱮ, ᱡᱚᱛᱚ ᱠᱚ ᱦᱤᱱᱫᱩᱭᱮᱫ ᱵᱚᱱᱟ᱾ ᱟᱫᱚ ᱚᱱᱟ ᱞᱮᱠᱟᱛᱮ ᱟᱵᱚᱣᱟᱜ ᱱᱚᱣᱟ ᱥᱚᱨᱦᱟᱭ ᱨᱮᱜᱮ ᱥᱚᱨᱦᱟᱭ ᱦᱩᱭᱩᱜ ᱛᱟᱵᱚᱱᱟ, ᱛᱚᱵᱮ ᱵᱚᱱ ᱵᱟᱧᱪᱟᱜᱼᱟ᱾ ᱢᱟ ᱟᱨᱚ ᱞᱟᱦᱟ ᱥᱮᱫ ᱵᱚᱱ ᱜᱟᱞᱚᱪ ᱤᱫᱤ ᱢᱟ, ᱯᱚᱵᱤᱛᱨᱚ ᱵᱟᱹᱵᱩ᱾ ᱟᱪᱪᱷᱟ ᱜᱚᱝᱠᱮ, ᱱᱚᱜᱼᱚᱭ ᱯᱩᱥ ᱵᱚᱸᱜᱟ ᱡᱟᱦᱟᱸ ᱥᱚᱨᱦᱟᱭ ᱠᱟᱱᱟ, ᱩᱱᱠᱩ ᱡᱟᱦᱟᱸᱭ ᱠᱚ ᱥᱚᱨᱦᱟᱭᱚᱜ ᱠᱟᱱᱟ, ᱛᱚ ᱩᱱᱠᱩᱣᱟᱜ ᱥᱚᱨᱦᱟᱭ ᱪᱮᱫ ᱞᱮᱠᱟᱨᱮ ᱟᱵᱚ ᱱᱚᱣᱟ ᱥᱚᱨᱦᱟᱭ ᱵᱚᱸᱜᱟ ᱨᱮᱵᱚᱱ ᱟᱹᱜᱩᱭᱟ? ᱵᱟᱝ, ᱩᱱᱠᱩ ᱫᱚ ᱡᱩᱫᱤ, ᱦᱮᱸ, ᱩᱱᱠᱩ ᱫᱚ ᱟᱠᱚ ᱢᱤᱫᱴᱟᱝ ᱠᱚ ᱦᱤᱸᱥ ᱨᱮᱠᱚ ᱪᱟᱞᱟᱣ ᱠᱟᱱᱟ ᱛᱚ, ᱢᱤᱫᱴᱟᱝ ᱡᱩᱫᱤ ᱟᱵᱚ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱵᱚᱱ ᱯᱤᱪᱷᱟᱹᱭᱟ, ᱡᱮ ᱛᱤᱥ ᱠᱟᱱᱟ, ᱱᱚᱣᱟ ᱢᱤᱛᱷᱳᱞᱚᱡᱤ ᱛᱮᱜᱮ ᱛᱚ ᱵᱟᱧᱪᱟᱣ ᱢᱮᱱᱟᱜ ᱵᱚᱱᱟ ᱛᱚ, ᱱᱚᱣᱟ ᱫᱚ ᱚᱠᱚᱭ ᱡᱳᱨ ᱠᱟᱛᱮ ᱤᱫᱤ ᱟᱹᱜᱩ ᱨᱮᱱᱟᱜ ᱫᱚ ᱵᱟᱝ ᱠᱟᱱᱟ᱾ ᱟᱵᱚ ᱱᱚᱜᱼᱚᱭ ᱡᱮ ᱢᱮᱱᱟᱜ ᱛᱟᱵᱚᱱ, ᱫᱷᱚᱨᱚᱢ ᱢᱮᱱᱟᱜ ᱛᱟᱵᱚᱱ, ᱪᱮᱫ ᱵᱮᱲᱦᱟᱭ ᱛᱮ ᱢᱮᱱᱟᱜ ᱛᱟᱵᱚᱱᱟ? ᱟᱵᱚ ᱡᱚᱢᱥᱤᱢ ᱵᱤᱱᱛᱤ ᱵᱮᱲᱦᱟᱭ ᱢᱮᱱᱟᱜ ᱛᱟᱵᱚᱱᱟ᱾ ᱱᱚᱣᱟ ᱡᱚᱢᱥᱤᱢ ᱵᱤᱱᱛᱤ, ᱱᱚᱣᱟ ᱡᱮ ᱠᱟᱛᱷᱟ, ᱱᱚᱣᱟ ᱵᱤᱱᱛᱤ ᱞᱮᱠᱷᱟᱱ ᱜᱮ ᱱᱚᱣᱟ ᱠᱟᱛᱷᱟ, ᱥᱚᱨᱦᱟᱭ ᱨᱮᱱᱟᱜ ᱠᱟᱛᱷᱟ ᱦᱤᱡᱩᱜᱼᱟ᱾ ᱥᱚᱨᱦᱟᱭ ᱨᱮ ᱱᱩᱠᱩ ᱠᱚ ᱴᱷᱟᱹᱠᱩᱨᱮ ᱞᱤᱴᱟᱹᱭ ᱥᱚᱨᱦᱟᱭ ᱦᱚᱪᱚᱭᱮᱫ ᱠᱚᱣᱟ᱾ ᱡᱚᱛᱚ ᱫᱷᱚᱨᱚᱢ ᱢᱮᱱᱟᱜ ᱫᱚ, ᱟᱭᱟᱜ ᱥᱟᱥᱛᱚᱨ ᱠᱟᱛᱷᱟ, ᱫᱷᱚᱨᱚᱢ ᱜᱨᱚᱱᱛᱷᱚ ᱪᱮᱛᱟᱱ ᱚᱱᱟ ᱳᱨᱤᱭᱮᱱᱴᱮᱰ ᱜᱮ ᱥᱚᱢᱟᱡᱽ ᱵᱮᱵᱚᱥᱛᱷᱟ᱾ ᱢᱚᱱᱮ ᱠᱟᱜ ᱢᱮ, ᱛᱩᱲᱩᱠ ᱠᱚ ᱢᱮᱱᱟᱜ ᱠᱚᱣᱟ, ᱪᱮᱫ ᱵᱮᱵᱚᱥᱛᱷᱟ ᱢᱮᱱᱟᱜ ᱠᱚᱣᱟ? ᱠᱳᱨᱟᱱ ᱳᱨᱤᱭᱮᱱᱴᱮᱰ ᱢᱮᱱᱟᱜ ᱠᱚᱣᱟ᱾ ᱦᱤᱱᱫᱩ ᱠᱚ ᱢᱮᱱᱟᱜ ᱠᱚᱣᱟ, ᱪᱮᱫ ᱵᱮᱵᱚᱥᱛᱷᱟ ᱢᱮᱱᱟᱜ ᱠᱚᱣᱟ? ᱱᱩᱠᱩᱣᱟᱜ ᱯᱩᱨᱟᱱ ᱳᱨᱤᱭᱮᱱᱴᱮᱰ ᱢᱮᱱᱟᱜ ᱠᱚᱣᱟ᱾ ᱤᱥᱟᱹᱭ ᱢᱮᱱᱟᱜ ᱠᱚᱣᱟ, ᱪᱮᱫ ᱢᱮᱱᱟᱜ ᱠᱚᱣᱟ? ᱠᱷᱨᱤᱥᱴᱟᱱ ᱢᱮᱱᱟᱜ ᱠᱚᱣᱟ, ᱱᱩᱠᱩ ᱪᱮᱫ ᱳᱨᱤᱭᱮᱱᱴᱮᱰ, ᱪᱮᱫ ᱠᱮᱱᱫᱨᱚ ᱠᱟᱛᱮ ᱢᱮᱱᱟᱜ ᱠᱚᱣᱟ? ᱱᱩᱠᱩᱣᱟᱜ ᱵᱟᱭᱵᱮᱞ ᱠᱮᱱᱫᱨᱚ ᱠᱟᱛᱮ ᱢᱮᱱᱟᱜ ᱠᱚᱣᱟ᱾ ᱛᱚ ᱟᱵᱚ ᱦᱚᱸ ᱡᱩᱫᱤ ᱟᱵᱚ ᱡᱚᱢᱥᱤᱢ ᱵᱤᱱᱛᱤ ᱠᱮᱱᱫᱨᱚ ᱠᱟᱛᱮ ᱛᱟᱦᱮᱱ ᱦᱩᱭᱩᱜ ᱛᱟᱵᱚᱱᱟ᱾ ᱟᱵᱚ ᱪᱮᱫ ᱥᱟᱥᱛᱨᱚ ᱠᱟᱛᱷᱟ ᱪᱮᱫ ᱞᱟᱹᱭ ᱛᱟᱵᱚᱱᱟ, ᱚᱱᱟ ᱠᱷᱟᱱ ᱜᱮ ᱦᱚᱲᱮ ᱨᱩᱣᱟᱹᱲᱟ᱾ ᱡᱳᱨ ᱠᱟᱛᱮ ᱚᱠᱚᱭᱮᱢ ᱨᱩᱣᱟᱹᱲᱮᱭᱟ ᱚᱠᱟᱨᱮ ᱵᱟᱵᱟ? ᱟᱹᱰᱤ ᱦᱚᱲ ᱠᱚ ᱦᱟᱱᱛᱮ ᱱᱟᱛᱮ ᱪᱟᱵᱟᱭᱮᱱ ᱛᱟᱵᱚᱱᱟ ᱛᱚ᱾ ᱦᱮᱸ, ᱦᱮᱸ᱾ ᱟᱹᱰᱤ ᱡᱚᱛᱷᱟᱛ ᱛᱮᱞᱟ᱾ ᱮᱸᱰᱮᱠᱷᱟᱱ ᱟᱨ ᱢᱤᱫᱴᱤᱡ ᱠᱟᱛᱷᱟ ᱟᱸᱡᱚᱢᱚᱜᱼᱟ, ᱟᱵᱚ ᱥᱟᱱᱛᱟᱲ ᱠᱚ ᱛᱟᱞᱟ ᱨᱮᱦᱚᱸ ᱥᱮ ᱮᱴᱟᱜ ᱡᱟᱹᱛ ᱠᱚ ᱛᱟᱞᱟ ᱨᱮᱦᱚᱸ, ᱱᱚᱜᱼᱚᱭ ᱡᱮ ᱵᱟᱸᱫᱽᱱᱟ ᱥᱟᱶ ᱥᱚᱦᱨᱟᱭ ᱠᱚ ᱛᱩᱞᱩᱡᱟ, ᱱᱚᱣᱟ ᱛᱩᱞᱩᱡ ᱠᱤ ᱴᱷᱤᱠᱚᱜ ᱠᱟᱱᱟ? ᱵᱟᱝ, ᱵᱟᱸᱫᱽᱱᱟ ᱥᱟᱶᱛᱮ ᱩᱱᱠᱩ ᱛᱩᱞᱩᱡ ᱫᱟ, ᱚᱱᱟ ᱫᱚ ᱟᱵᱚ ᱥᱮᱫ ᱩᱱᱠᱩᱣᱟᱜ ᱫᱚ ᱢᱤᱞ ᱫᱚ ᱵᱟᱹᱱᱩᱜᱼᱟ᱾ ᱵᱟᱸᱫᱽᱱᱟ ᱥᱟᱶ ᱮᱴᱟᱜ ᱮᱴᱟᱜ ᱟᱵᱚᱣᱟᱜ ᱠᱚᱛᱚᱠ ᱜᱩᱞᱳ ᱠᱟᱛᱷᱟ ᱢᱮᱱᱟᱜᱼᱟ, ᱡᱮᱢᱚᱱ ᱟᱵᱚ ᱦᱚᱲ ᱦᱚᱲ ᱡᱟᱦᱟᱸ ᱨᱮᱵᱚᱱ ᱛᱟᱦᱮᱱᱟ, ᱟᱵᱚ ᱦᱚᱲᱟᱜ ᱯᱟᱹᱨᱥᱤ ᱮᱠᱮᱱ ᱟᱵᱚ ᱫᱚ ᱵᱟᱵᱚᱱ ᱨᱚᱲᱟ, ᱟᱵᱚᱣᱟᱜ ᱱᱮᱢᱟᱪᱟᱨ ᱮᱠᱮᱱ ᱮᱥᱠᱟᱨ ᱟᱵᱚ ᱫᱚ ᱵᱟᱝ, ᱟᱹᱰᱤ ᱩᱛᱟᱹᱨ ᱡᱟᱹᱛᱤ ᱜᱮ, ᱟᱹᱰᱤ ᱩᱛᱟᱹᱨ ᱱᱚᱝᱠᱟ ᱞᱟᱛᱟᱨ ᱨᱮᱱ, ᱱᱩᱠᱩ ᱵᱤᱥᱮᱥ ᱠᱟᱨᱮ ST category ᱦᱚᱲ ᱥᱮ ᱥᱚᱠᱚᱛ ᱞᱟᱛᱟᱨ ᱧᱚᱜ ᱦᱚᱲ, ᱚᱛᱷᱚᱵᱟ ᱩᱱᱠᱩ ᱫᱤᱠᱩ ᱦᱚᱸ ᱟᱵᱚᱣᱟᱜ ᱠᱟᱛᱷᱟ ᱯᱟᱹᱨᱥᱤ ᱛᱮᱠᱚ ᱨᱚᱲᱟ, ᱟᱵᱚᱣᱟᱜ ᱱᱮᱢᱟᱪᱟᱨ ᱠᱚ ᱦᱟᱛᱟᱣᱟ᱾ ᱡᱮᱢᱚᱱ ᱱᱩᱠᱩ ᱡᱟᱦᱟᱸᱭ ᱢᱟᱦᱟᱞᱮ ᱠᱚ, ᱱᱩᱠᱩ ᱟᱵᱚᱣᱟᱜ ᱯᱟᱹᱨᱤᱥ ᱠᱚ ᱦᱟᱛᱟᱣᱟ᱾ ᱢᱟᱦᱞᱮ ᱠᱚ ᱱᱤᱛᱚᱜ ᱟᱠᱚᱣᱟᱜ ᱯᱟᱹᱨᱤᱥ ᱠᱚ ᱟᱫ ᱠᱟᱛᱮ ᱱᱤᱛᱚᱜ ᱟᱵᱚ, ᱩᱱᱠᱩ ᱪᱟᱭᱟ, ᱨᱟᱭ, ᱚᱱᱠᱟ ᱯᱟᱹᱨᱤᱥ ᱛᱟᱦᱮᱸ ᱠᱟᱱ ᱛᱟᱠᱚᱣᱟ᱾ ᱱᱤᱛᱚᱜ ᱫᱚ ᱠᱤᱥᱠᱩ, ᱢᱟᱱᱰᱤ, ᱵᱮᱥᱨᱟ, ᱱᱩᱠᱩᱣᱟᱜ ᱠᱚ ᱚᱞᱚᱜ ᱠᱟᱱᱟ ᱠᱚ᱾ ᱡᱮᱢᱚᱱ ᱥᱩᱨᱡᱚ ᱥᱤᱝ ᱵᱮᱥᱨᱟ, ᱟᱵᱚᱨᱮᱱ ᱟᱹᱰᱤ ᱜᱚᱢᱠᱮ ᱢᱮᱱᱟᱭ ᱛᱟᱵᱚᱱᱟ, ᱠᱚᱵᱤ ᱠᱟᱱᱟᱭ, ᱢᱟᱨᱟᱝ ᱤᱭᱟᱹ ᱠᱟᱱᱟᱭ᱾ ᱱᱩᱭ ᱫᱚ ᱠᱤ ᱥᱟᱱᱛᱟᱲ ᱠᱟᱱᱟᱭ? ᱵᱟᱝ ᱠᱟᱱᱟᱭ᱾ ᱛᱟᱦᱚᱞᱮ ᱪᱮᱫ ᱠᱟᱱᱛᱮ ᱟᱵᱚ 12 ᱯᱟᱹᱨᱤᱥ ᱨᱮ ᱢᱤᱫᱴᱟᱝ ᱯᱟᱹᱨᱤᱥ ᱦᱟᱛᱟᱣ ᱠᱟᱫᱟ, ᱵᱮᱥᱨᱟ᱾ ᱛᱚ ᱚᱱᱠᱟ ᱞᱮᱠᱟᱛᱮ ᱟᱵᱚᱣᱟᱜ ᱱᱩᱠᱩ ᱡᱷᱚᱛᱚ ᱟᱹᱰᱤ ᱥᱟᱱᱟᱢ ᱦᱚᱲ ᱜᱮ, ᱟᱹᱰᱤ ᱦᱚᱲ ᱜᱮ ᱟᱵᱚᱣᱟᱜ ᱱᱚᱣᱟ ᱨᱟᱸᱫᱟ ᱛᱮ ᱟᱵᱚ ᱦᱚᱲ ᱠᱚ ᱚᱱᱟ ᱠᱚ ᱥᱮᱱᱚᱜ ᱠᱟᱱᱟ᱾ ᱛᱟᱦᱚᱞᱮ ᱵᱟᱸᱫᱽᱱᱟ ᱡᱟᱦᱟᱸ ᱯᱚᱨᱚᱵᱽ ᱫᱚ, ᱱᱚᱣᱟ ᱫᱚ ᱱᱩᱠᱩ ᱢᱟᱦᱟᱛᱚ ᱠᱚ ᱯᱟᱞᱟᱣ ᱟᱠᱚ, ᱢᱟᱱᱮ ᱠᱩᱬᱵᱤ ᱠᱚ᱾ ᱛᱟᱦᱚᱞᱮ ᱩᱱᱠᱩ ᱟᱵᱚ ᱥᱚᱸᱜᱮ ᱵᱟᱸᱫᱽᱱᱟ ᱢᱟᱱᱮ ᱪᱮᱫ? ᱰᱟᱹᱝᱨᱤ ᱠᱚ ᱠᱷᱩᱱᱴᱟᱹᱣ, ᱜᱩᱨᱩ ᱠᱚ ᱵᱟᱸᱫᱽᱱᱟ᱾ ᱰᱟᱹᱝᱨᱤ ᱠᱷᱩᱱᱴᱟᱹᱣ ᱪᱩᱢᱟᱹᱲᱟ ᱥᱮᱨᱮᱧ ᱚᱠᱚᱭᱟᱜ ᱢᱮᱱᱟᱜᱼᱟ? ᱟᱵᱚ ᱥᱟᱹᱨᱤ ᱫᱷᱚᱨᱚᱢ ᱨᱮᱱᱟᱜ ᱢᱮᱱᱟᱜᱼᱟ, ᱥᱟᱱᱛᱟᱲ ᱡᱟᱹᱛᱤᱭᱟᱜ ᱢᱮᱱᱟᱜᱼᱟ᱾ ᱟᱫᱚ ᱚᱠᱚᱭ ᱡᱟᱹᱛᱤᱭᱟᱜ ᱵᱟᱹᱱᱩᱜᱼᱟ? ᱱᱩᱠᱩ ᱫᱚ ᱞᱟᱹᱭᱟᱠᱚ ᱵᱷᱚᱜᱚᱵᱚᱛᱤ ᱠᱟᱱᱟ, ᱠᱟᱛᱷᱟ ᱨᱮᱱᱟᱜ ᱠᱚ ᱞᱟᱹᱭᱟ, ᱥᱮᱨᱮᱧ ᱵᱟᱹᱱᱩᱜ ᱛᱟᱠᱚᱣᱟ᱾ ᱟᱵᱚᱣᱟᱜ ᱥᱮᱨᱮᱧ ᱢᱮᱱᱟᱜᱼᱟ ᱡᱮ, ᱱᱮ ᱨᱟᱺᱜᱤᱭᱟᱹ, ᱟᱢ ᱨᱟᱺᱜᱤᱭᱟᱹ ᱛᱮ ᱥᱟᱭ ᱨᱟᱺᱜᱤᱭᱟᱹ, ᱟᱢ ᱨᱟᱺᱜᱤᱭᱟᱹ, ᱦᱮᱢᱮ ᱞᱮᱠᱚ, ᱦᱚᱵᱚᱨ ᱞᱮᱠᱚ, ᱦᱚᱯᱚᱱ ᱞᱮᱠᱚ, ᱱᱤᱭᱟᱹ ᱡᱟᱛᱨᱟ, ᱱᱤᱭᱟᱹ ᱜᱚᱲᱟ ᱯᱮᱨᱮᱡ ᱠᱟᱜ ᱪᱚᱲᱟᱝ ᱠᱟᱜ ᱜᱚᱸᱥᱟᱭ᱾ ᱟᱢ ᱜᱚᱢᱠᱮᱢ ᱫᱚ, ᱯᱟᱭᱠᱮᱢ ᱫᱚ, ᱯᱟᱭᱠᱚᱢ ᱫᱚ, ᱱᱟᱹᱭ ᱯᱟᱨᱚᱢ, ᱜᱟᱰᱟ ᱯᱟᱨᱚᱢ, ᱵᱟᱞᱟ ᱵᱟᱲᱮ, ᱥᱟᱠᱟ ᱵᱟᱲᱮ, ᱟᱹᱭᱩᱨ ᱟᱹᱜᱩ, ᱥᱩᱛᱩᱜ ᱟᱹᱜᱩ, ᱱᱤᱭᱟᱹ ᱜᱚᱲᱟ, ᱱᱤᱭᱟᱹ ᱡᱟᱛᱨᱟ ᱯᱮᱨᱮᱡ ᱠᱟᱜ ᱪᱚᱲᱟᱝ ᱠᱟᱜ ᱜᱚᱸᱥᱟᱭ᱾ ᱱᱚᱜᱼᱚᱭ ᱡᱮ ᱩᱱᱠᱩ ᱟᱵᱚᱣᱟᱜ ᱪᱩᱢᱟᱹᱲᱟ ᱢᱮᱱᱟᱜ ᱛᱟᱵᱚ᱾ ᱠᱳᱱ ᱦᱟᱭ ᱥᱤᱨᱤ ᱡᱟᱞᱟ ᱵᱚᱨᱢᱟ ᱯᱤᱨᱛᱷᱤᱢᱤ ᱦᱳ, ᱠᱳᱱ ᱦᱟᱭ ᱥᱤᱨᱤ ᱡᱟᱞᱟ ᱜᱟᱹᱭᱟᱹ ᱡᱚᱭᱚ ᱨᱮ᱾ ᱟᱵᱚᱣᱟᱜ ᱥᱮᱨᱮᱧ ᱢᱮᱱᱟᱜᱼᱟ, ᱩᱱᱠᱩ ᱚᱠᱚᱭᱟᱜ ᱵᱟᱹᱱᱩᱜᱼᱟ? ᱛᱟᱦᱚᱞᱮ ᱩᱱᱠᱩ ᱟᱵᱚ ᱞᱮᱥᱟᱲᱦᱮᱫ ᱛᱮ ᱱᱩᱠᱩ ᱦᱚᱲ ᱠᱚ ᱛᱟᱦᱮᱱ ᱠᱷᱟᱹᱛᱤᱨ ᱛᱮ ᱟᱨ ᱩᱱᱠᱩ ᱥᱚᱸᱜᱮ ᱜᱟᱛᱮ ᱜᱟᱯᱟᱛᱮ ᱠᱷᱟᱹᱛᱤᱨ ᱛᱮ ᱛᱟᱭᱚᱢ ᱫᱟᱨᱟᱢ ᱨᱮ ᱠᱤᱪᱷᱩ ᱫᱤᱠᱩ ᱨᱟᱹᱲ ᱟᱵᱚ ᱥᱚᱸᱜᱮ ᱢᱮᱥᱟ ᱟᱠᱟᱱᱟ᱾ ᱟᱵᱚᱣᱟᱜ ᱢᱟ ᱱᱩᱠᱩ, ᱟᱵᱚ ᱡᱟᱦᱟᱸᱭ ᱵᱷᱟᱥᱟᱵᱤᱫ ᱮ ᱢᱮᱱᱫᱟ, ᱥᱩᱱᱤᱫᱷᱤ ᱪᱚᱴᱴᱳᱯᱟᱫᱷᱭᱟᱭ ᱢᱮᱱᱫᱟ ᱡᱮ ᱥᱚᱛᱠᱚᱨᱟ 80% ᱟᱹᱲᱟᱹ ᱜᱮ, ᱢᱟᱱᱮ ᱵᱟᱝᱞᱟ ᱥᱚᱵᱫᱚ ᱨᱮᱱᱟᱜ ᱟᱹᱲᱟᱹ, ᱢᱟᱱᱮ ᱚᱥᱴᱨᱤᱠ ᱥᱚᱵᱫᱚ ᱜᱳᱥᱴᱷᱤ ᱠᱷᱚᱱ ᱦᱮᱡ ᱟᱠᱟᱱᱟ᱾ ᱚᱥᱴᱨᱤᱠ ᱟᱹᱲᱟᱹ ᱢᱚᱫᱽᱫᱷᱮ ᱡᱚᱛᱚ ᱠᱷᱚᱱ ᱰᱷᱮᱨ ᱦᱮᱡ ᱟᱠᱟᱱᱟ ᱥᱟᱱᱛᱟᱲᱤ ᱯᱟᱹᱨᱥᱤ ᱠᱷᱚᱱᱟᱜ᱾ ᱚᱱᱠᱟ ᱞᱮᱠᱟᱛᱮ ᱫᱤᱠᱩ ᱥᱚᱸᱜᱮ ᱩᱱᱠᱩ ᱟᱵᱚᱣᱟᱜ ᱠᱟᱛᱷᱟ, ᱴᱷᱟᱹᱠᱩᱨ ᱠᱟᱛᱷᱟ, ᱟᱵᱚᱣᱟᱜ ᱠᱟᱛᱷᱟ ᱠᱟᱱᱟ᱾ ᱛᱟᱦᱚᱞᱮ ᱚᱱᱠᱟ ᱟᱵᱚ ᱠᱟᱦᱚᱱ ᱠᱟᱛᱷᱟ, ᱟᱵᱚᱣᱟᱜ ᱠᱟᱛᱷᱟ ᱠᱟᱱᱟ᱾ ᱛᱟᱦᱚᱞᱮ ᱚᱱᱠᱟ ᱦᱟᱱᱛᱮ ᱱᱟᱛᱮ ᱠᱟᱛᱮ ᱚᱱᱠᱟ ᱩᱱᱠᱩ ᱢᱮᱥᱟ ᱠᱟᱛᱮ ᱟᱵᱚᱣᱟᱜ ᱥᱚᱝᱥᱠᱨᱤᱛᱤ ᱫᱚ ᱟᱹᱰᱤ ᱩᱱᱱᱚᱛᱚ ᱜᱮᱭᱟ᱾ ᱟᱵᱚ ᱥᱚᱨᱮᱥ ᱟᱵᱚᱱ, ᱱᱚᱣᱟ ᱠᱟᱛᱷᱟ ᱛᱮᱦᱮᱧ ᱵᱚᱱ ᱱᱚᱜᱼᱚᱭ ᱜᱟᱞᱚᱪᱮᱫ ᱫᱚᱵᱚᱱ᱾ ᱱᱚᱣᱟ ᱟᱯᱮ ᱯᱮ ᱱᱚᱣᱟ ᱥᱟᱯᱲᱟᱣ ᱠᱟᱫᱟ ᱯᱮ, ᱯᱚᱵᱤᱛᱨᱚ ᱵᱟᱹᱵᱩ ᱛᱟᱢᱟ, ᱟᱹᱰᱤ ᱥᱟᱨᱦᱟᱣ ᱵᱚᱱ ᱪᱟᱞᱟ᱾ ᱪᱮᱫᱟᱜ ᱵᱟᱝ ᱱᱚᱜᱼᱚᱭ ᱡᱮ ᱟᱵᱚᱣᱟᱜ ᱵᱷᱤᱛᱚᱨ ᱡᱟᱦᱟᱸ ᱜᱚᱨᱚᱵᱽ, ᱟᱵᱚᱣᱟᱜ ᱟᱫ ᱟᱠᱟᱱ ᱡᱟᱦᱟᱸ ᱵᱚᱱ ᱯᱟᱸᱡᱟ ᱟᱹᱜᱩᱭ ᱫᱟᱵᱚᱱ, ᱧᱟᱢ ᱫᱟᱵᱚᱱ, ᱥᱟᱢᱟᱝ ᱫᱟᱵᱚᱱ, ᱚᱱᱟ ᱵᱚᱱ ᱛᱩᱞᱩᱡ ᱞᱮᱠᱷᱟᱱ ᱧᱮᱞᱟᱵᱚᱱ ᱟᱵᱚ ᱜᱮ ᱫᱷᱟᱹᱨᱛᱤ ᱨᱮᱱ ᱡᱷᱚᱛᱚ ᱠᱷᱚᱱ ᱴᱚᱯ ᱠᱟᱱᱟ ᱵᱚᱱ᱾ ᱟᱵᱚᱣᱟᱜ ᱥᱮᱨᱣᱟ ᱚᱸᱰᱮ ᱟᱹᱛᱤᱧ ᱠᱟᱱᱟ, ᱩᱱᱠᱩᱣᱟᱜ ᱥᱮᱨᱣᱟ ᱟᱵᱚ ᱴᱷᱮᱱ ᱵᱟᱝ ᱦᱮᱡ ᱟᱠᱟᱱᱟ᱾ ᱡᱮᱢᱚᱱ ᱦᱩᱭᱩᱜ ᱠᱟᱱᱟ, ᱱᱚᱣᱟ ᱠᱟᱛᱷᱟ ᱯᱨᱚᱥᱚᱝᱜ ᱤᱧ ᱞᱟᱹᱭ ᱛᱟᱵᱚᱱ ᱠᱟᱱᱟ, ᱟᱵᱚ ᱦᱩᱭᱩᱜ ᱠᱟᱱᱟ ᱥᱟᱹᱨᱤ ᱥᱟᱨᱡᱚᱢ ᱨᱩᱯ, ᱫᱟᱨᱮ ᱨᱩᱯ ᱨᱮ ᱟᱵᱚ ᱴᱷᱟᱹᱠᱩᱨ ᱵᱚᱱ ᱥᱮᱵᱟᱭᱟᱵᱚᱱ, ᱪᱩᱢᱟᱹᱲᱟᱭᱟᱵᱚᱱ ᱥᱟᱨᱡᱚᱢ ᱫᱟᱨᱮ᱾ ᱫᱷᱟᱹᱨᱛᱤ ᱨᱮ ᱛᱤᱱᱟᱹᱜ ᱢᱟᱹᱱᱢᱤ ᱢᱮᱱᱟᱜ ᱠᱚᱣᱟ, ᱡᱚᱛᱚ ᱦᱚᱲ ᱜᱮ ᱫᱷᱩᱬᱟᱹ ᱠᱚ ᱟᱛᱟᱨᱟ᱾ ᱟᱠᱚᱣᱟᱜ ᱫᱷᱚᱨᱢᱟᱪᱚᱨᱚᱱ ᱠᱟᱹᱢᱤ ᱦᱚᱨᱟ ᱨᱮ, ᱪᱟᱦᱮ ᱤᱥᱟᱹᱭ, ᱪᱟᱦᱮ ᱛᱩᱲᱩᱠ, ᱪᱟᱦᱮ ᱦᱤᱱᱫᱩ, ᱪᱟᱦᱮ ᱥᱤᱠᱷ, ᱡᱚᱛᱚ ᱦᱚᱲ ᱜᱮ᱾ ᱟᱵᱚ ᱥᱟᱹᱨᱤ ᱫᱷᱚᱨᱚᱢ ᱦᱚᱲ, ᱟᱵᱚ ᱥᱟᱱᱛᱟᱲ ᱡᱟᱹᱛᱤ ᱦᱚᱸ᱾ ᱛᱟᱦᱚᱞᱮ ᱫᱷᱩᱬᱟᱹ ᱨᱮᱱᱟᱜ ᱪᱮᱫ ᱠᱟᱱᱟ ᱫᱷᱩᱬᱟᱹ ᱫᱚ? ᱫᱷᱩᱬᱟᱹ ᱫᱚ ᱥᱟᱨᱡᱚᱢ ᱨᱮᱱᱟᱜ ᱡᱮᱨ ᱠᱟᱱᱟ᱾ ᱛᱟᱦᱚᱞᱮ ᱥᱟᱨᱡᱚᱢ ᱫᱟᱨᱮ ᱚᱠᱚᱭ ᱠᱚ ᱵᱚᱸᱜᱟᱜᱼᱟ? ᱮᱠᱢᱟᱛᱨᱚ ᱟᱵᱚᱣᱟᱜ ᱥᱟᱹᱨᱤ ᱥᱟᱨᱡᱚᱢ ᱨᱩᱯ ᱨᱮ ᱡᱟᱦᱮᱨ ᱵᱩᱴᱟᱹ ᱨᱮ ᱟᱵᱚ ᱥᱟᱱᱛᱟᱲ ᱵᱚᱱ ᱵᱚᱸᱜᱟᱜᱼᱟ᱾ ᱛᱟᱦᱚᱞᱮ ᱟᱵᱚ ᱡᱟᱦᱟᱸᱭ ᱵᱚᱱ ᱪᱩᱢᱟᱹᱲᱟᱭ ᱠᱟᱱᱟ, ᱛᱟᱭᱚᱢ ᱫᱟᱨᱟᱢ ᱨᱮ ᱥᱟᱱᱟᱢ ᱦᱚᱲ ᱚᱱᱟ ᱠᱚ ᱦᱟᱛᱟᱣ ᱫᱟᱠᱚ᱾ ᱛᱚ ᱚᱱᱠᱟ ᱞᱮᱠᱟᱛᱮ ᱡᱷᱚᱛᱚ ᱵᱮᱵᱚᱥᱛᱷᱟ ᱜᱮ ᱟᱵᱚ ᱴᱷᱮᱱ ᱠᱷᱚᱱ ᱥᱮᱱ ᱟᱠᱟᱱᱟ᱾ ᱩᱱᱟᱹᱜ ᱢᱟᱨᱮ ᱦᱚᱲ ᱠᱟᱱᱟ ᱵᱚᱱ, ᱩᱱᱟᱹᱜ ᱟᱵᱚ ᱩᱱᱱᱚᱛᱚ, ᱩᱱᱟᱹᱜ ᱰᱮᱵᱷᱞᱚᱯ ᱟᱵᱚᱣᱟᱜ ᱱᱚᱝᱠᱟ ᱟᱹᱨᱤᱪᱟᱹᱞᱤ ᱠᱟᱱ ᱛᱟᱵᱚᱱᱟ᱾ ᱛᱚ ᱚᱱᱟ ᱞᱮᱠᱟᱛᱮ ᱵᱟᱸᱫᱽᱱᱟ ᱯᱚᱨᱚᱵᱽ ᱦᱚᱸ ᱟᱵᱚ ᱥᱚᱸᱜᱮ ᱦᱮᱡ ᱜᱟᱛᱮ ᱟᱠᱟᱱᱟ, ᱢᱮᱥᱟ ᱟᱠᱟᱱᱟ᱾ ᱛᱚ ᱱᱚᱜᱼᱚᱭ ᱢᱮᱱᱟᱜ ᱜᱮᱭᱟ᱾ ᱟᱥᱚᱜ ᱠᱟᱹᱱᱟᱹᱧ ᱵᱩᱡᱽ ᱠᱮᱫᱟ ᱵᱚᱱ, ᱟᱹᱰᱤ ᱡᱮᱞᱮᱧ ᱵᱚᱱ ᱜᱟᱞᱢᱟᱨᱟᱣ ᱠᱮᱫᱟ᱾ ᱢᱟ ᱟᱨᱦᱚᱸ ᱵᱚᱱ ᱨᱚᱲ ᱢᱟ ᱮᱴᱟᱜ ᱥᱮᱫ᱾ ᱦᱳᱭ, ᱦᱳᱭ᱾ ᱟᱭᱢᱟ ᱥᱟᱨᱦᱟᱣ᱾ ᱦᱮᱸ, ᱛᱮᱠᱷᱟᱱ ᱟᱹᱰᱤ ᱜᱷᱟᱹᱲᱤᱡ ᱵᱚᱱ ᱜᱟᱞᱢᱟᱨᱟᱣ ᱠᱮᱫᱟ, ᱛᱚ ᱚᱱᱟ ᱜᱟᱞᱢᱟᱨᱟᱣ ᱯᱷᱟᱸᱠ ᱨᱮ ᱟᱨ ᱢᱤᱫ ᱫᱷᱟᱣ ᱥᱩᱨᱚᱡᱽᱢᱩᱱᱤ ᱫᱟᱹᱭ ᱴᱷᱮᱱ ᱤᱧ ᱱᱮᱦᱚᱨᱚᱜᱼᱟ, ᱟᱨ ᱢᱤᱫᱴᱤᱡ ᱥᱮᱨᱮᱧ ᱠᱟᱛᱮ ᱟᱸᱡᱚᱢ ᱟᱞᱮ ᱢᱮ᱾ ᱟᱹᱰᱤ ᱱᱟᱯᱟᱭ ᱵᱩᱡᱩᱜ ᱠᱟᱱᱟ ᱱᱚᱣᱟ ᱥᱮᱨᱮᱧ ᱟᱸᱡᱚᱢ ᱠᱟᱛᱮ᱾ ᱴᱷᱤᱠ᱾ ᱟᱪᱪᱷᱟ, ᱱᱚᱣᱟ ᱫᱚ ᱥᱚᱦᱨᱟᱭ ᱢᱩᱪᱟᱹᱫ ᱢᱟᱦᱟ ᱨᱮᱭᱟᱜ ᱥᱮᱨᱮᱧ ᱠᱟᱱᱟ᱾ ᱟᱹᱰᱤ ᱢᱚᱡᱽ, ᱟᱹᱰᱤ ᱢᱚᱡᱽ ᱥᱩᱨᱮᱥᱢᱚᱱᱤ ᱫᱟᱹᱭ᱾ ᱢᱟᱱᱮ ᱟᱢᱟᱜ ᱥᱮᱨᱮᱧ ᱛᱮᱜᱮ ᱵᱩᱡᱩᱜ ᱠᱟᱱᱟ ᱡᱮ ᱥᱚᱦᱨᱟᱭ ᱥᱮᱴᱮᱨ ᱟᱠᱟᱱᱟ ᱢᱮᱱᱛᱮ᱾ ᱟᱭᱢᱟ ᱥᱟᱨᱦᱟᱣ᱾ ᱟᱹᱰᱤ ᱮᱠᱫᱚᱢ ᱢᱚᱱᱮ ᱠᱚ ᱨᱩᱢᱩᱭ ᱩᱛᱟᱹᱨᱚᱜ ᱠᱟᱱᱟ ᱥᱮᱨᱮᱧ ᱟᱸᱡᱚᱢ ᱠᱟᱛᱮᱫ᱾ ᱟᱫᱚ ᱮᱱᱛᱮ ᱠᱷᱟᱱ ᱥᱚᱢᱚᱭ ᱦᱚᱸ ᱚᱠᱛᱚ ᱟᱹᱰᱤ ᱩᱛᱟᱹᱨ ᱦᱩᱭᱮᱱᱟ, ᱛᱚ ᱢᱩᱪᱟᱹᱫ ᱥᱮᱫ ᱜᱮᱵᱚᱱ ᱪᱟᱞᱟᱜᱼᱟ᱾ ᱛᱚ ᱢᱩᱪᱟᱹᱫ ᱞᱟᱦᱟ ᱟᱨ ᱠᱤᱪᱷᱩ ᱠᱩᱠᱞᱤ ᱢᱮᱱᱟᱜᱼᱟ, ᱚᱱᱟ ᱠᱩᱠᱞᱤ ᱟᱛᱮᱫ ᱜᱮᱵᱚᱱ ᱢᱩᱪᱟᱹᱫᱟ ᱛᱮᱦᱮᱧ ᱫᱚ ᱦᱟᱸᱜ᱾ ᱟᱪᱪᱷᱟ ᱜᱚᱢᱠᱮ, ᱱᱚᱣᱟ ᱢᱤᱫᱴᱤᱡ ᱠᱟᱹᱴᱤᱡ ᱫᱟᱢᱟᱱ ᱧᱚᱜ ᱠᱩᱠᱞᱤ ᱦᱩᱭ ᱫᱟᱲᱮᱭᱟᱜᱼᱟ᱾ ᱥᱚᱦᱨᱟᱭ ᱨᱮ ᱰᱟᱝᱨᱤ ᱡᱟᱜᱟᱣ ᱟᱨ ᱠᱷᱩᱱᱴᱟᱹᱣ ᱚᱠᱛᱚ ᱪᱮᱫᱟᱜ ᱫᱤᱠᱩ ᱠᱟᱛᱷᱟ ᱠᱚ ᱢᱮᱱᱟ ᱥᱮ ᱩᱭᱦᱟᱹᱨᱮ ᱠᱚ ᱥᱮᱨᱮᱧᱟ? ᱱᱚᱣᱟ ᱞᱮᱠᱟ ᱟᱨᱦᱚᱸ ᱮᱢᱟᱱ ᱮᱢᱟᱱ ᱥᱮᱨᱮᱧ ᱠᱟᱛᱷᱟ ᱠᱚᱨᱮ ᱧᱮᱞᱚᱜᱚᱜᱼᱟ᱾ ᱱᱚᱣᱟ ᱦᱚᱸ ᱟᱹᱰᱤ ᱦᱚᱲᱟᱜ ᱰᱟᱣᱩᱴ ᱢᱮᱱᱟᱜ ᱜᱮᱭᱟ᱾ ᱛᱚ ᱱᱚᱣᱟ ᱦᱮᱸ, ᱦᱮᱸ᱾ ᱟᱹᱰᱤ ᱡᱮᱢᱚᱱ ᱞᱟᱜᱽᱲᱮ ᱥᱮᱨᱮᱧ ᱠᱚᱨᱮ ᱦᱚᱸᱵᱚᱱ ᱧᱮᱞ ᱧᱟᱢᱟ, ᱫᱤᱠᱩ ᱥᱮᱨᱮᱧ ᱨᱮᱱᱟᱜ ᱟᱹᱰᱤᱴᱟ ᱥᱚᱲᱚ ᱵᱚᱞᱚ ᱟᱠᱟᱱᱟ᱾ ᱚᱱᱟ ᱫᱤᱠᱩ ᱥᱮᱨᱮᱧ ᱫᱚ ᱚᱠᱟ ᱞᱮᱠᱟᱨᱮ ᱥᱚᱲᱚ ᱵᱚᱞᱚ ᱟᱠᱟᱱᱟ? ᱦᱮᱸ, ᱦᱮᱸ, ᱞᱟᱹᱭᱫᱟᱹᱧ᱾ ᱟᱵᱚᱣᱟᱜ ᱛᱤᱱᱟᱹᱜ ᱥᱟᱥᱛᱨᱤᱭᱚ ᱨᱮᱱᱟᱜ ᱥᱮᱨᱮᱧ ᱢᱮᱱᱟᱜ ᱫᱚ, ᱟᱵᱚ ᱵᱚᱸᱜᱟ ᱰᱟᱦᱟᱨ ᱥᱮᱨᱮᱧ, ᱵᱚᱸᱜᱟ ᱦᱩᱢᱴᱤ ᱥᱮᱨᱮᱧ, ᱵᱟᱦᱟ ᱥᱮᱨᱮᱧ, ᱟᱵᱚ ᱫᱟᱸᱥᱟᱭ ᱥᱮᱨᱮᱧ, ᱱᱚᱣᱟ ᱨᱮ ᱫᱤᱠᱩ ᱟᱹᱲᱟᱹ ᱵᱟᱝ ᱵᱚᱞᱚ ᱟᱠᱟᱱᱟ᱾ ᱠᱟᱨᱚᱱ ᱦᱩᱭᱩᱜ ᱠᱟᱱᱟ, ᱱᱚᱣᱟ ᱫᱚ ᱢᱟᱱᱮ ᱡᱚᱠᱷᱚᱱ ᱞᱤᱴᱟᱹ ᱥᱮᱸᱜᱮᱫ ᱢᱟᱹᱱᱢᱤ ᱠᱚ ᱫᱩᱲᱩᱵ ᱛᱤᱸᱜᱩᱱ ᱠᱟᱱ ᱛᱟᱦᱮᱸᱱ, ᱩᱱ ᱚᱠᱛᱚ ᱨᱮᱱᱟᱜ ᱛᱚᱞ ᱠᱟᱛᱷᱟ ᱥᱨᱩᱛᱤ ᱛᱟᱞᱟᱛᱮ, ᱦᱚᱲᱟᱜ ᱟᱹᱲᱛᱤ ᱛᱟᱞᱟᱛᱮ ᱞᱟᱦᱟ ᱦᱮᱡ ᱟᱠᱟᱱᱟ᱾ ᱛᱟᱭᱚᱢ ᱫᱟᱨᱟᱢ ᱨᱮ ᱡᱚᱠᱷᱚᱱ ᱢᱟᱹᱱᱢᱤ ᱤᱭᱟᱹ ᱠᱚ ᱛᱚᱞ ᱠᱮᱫᱟ, ᱥᱮᱨᱮᱧ ᱠᱚ ᱛᱚᱞ ᱠᱮᱫᱟ, ᱞᱟᱜᱽᱲᱮ ᱫᱚ ᱢᱟᱹᱱᱢᱤᱭᱟᱜ ᱛᱚᱞ ᱥᱮᱨᱮᱧ ᱠᱟᱱᱟ᱾ ᱱᱚᱣᱟ ᱫᱚ ᱵᱚᱸᱜᱟ ᱛᱚᱞᱟᱜ ᱫᱚ ᱵᱟᱝ ᱠᱟᱱᱟ, ᱦᱟᱱᱮ ᱞᱤᱴᱟᱹ ᱥᱚᱸᱜᱮ ᱫᱩᱲᱩᱵ ᱛᱤᱸᱜᱩ ᱥᱚᱸᱜᱮ ᱫᱚ ᱵᱟᱝ ᱠᱟᱱᱟ᱾ ᱟᱵᱚ ᱟᱹᱰᱤ ᱩᱛᱟᱹᱨ ᱦᱚᱲ ᱜᱮ ᱟᱵᱚ ᱥᱟᱱᱛᱟᱲ ᱡᱟᱹᱛᱤᱭᱟᱜ ᱟᱵᱚ ᱡᱮᱢᱚᱱ ᱢᱩᱸᱰᱟᱹ ᱠᱚ, ᱞᱩᱦᱟᱹᱨ ᱠᱚ, ᱢᱟᱦᱟᱞᱮ ᱠᱚ, ᱠᱩᱬᱵᱤ ᱠᱚ ᱟᱵᱚ ᱥᱚᱸᱜᱮ ᱡᱩᱠᱛᱚ ᱨᱮ ᱢᱮᱱᱟᱜ ᱠᱚᱣᱟ, ᱟᱵᱚᱣᱟᱜ ᱠᱟᱹᱢᱤ ᱦᱚᱨᱟ ᱨᱮᱠᱚ ᱛᱟᱦᱮᱱᱟ, ᱵᱟᱹᱭ ᱠᱚ ᱛᱟᱦᱮᱱᱟ᱾ ᱱᱩᱠᱩ ᱛᱟᱨᱟ ᱥᱟᱱᱛᱟᱲᱤ, ᱫᱤᱠᱩ ᱵᱟᱝᱞᱟ ᱨᱟᱹᱲ ᱠᱟᱱ ᱛᱟᱠᱚᱣᱟ, ᱥᱟᱱᱛᱟᱲᱤ ᱛᱮᱦᱚᱸ ᱠᱚ ᱨᱟᱹᱲ ᱟᱠᱚ᱾ ᱟᱨ ᱤᱱᱟᱹ ᱥᱚᱢᱚᱭ ᱛᱟᱞᱟᱨᱮ ᱟᱵᱚᱨᱮᱱ ᱦᱚᱲ ᱫᱤᱠᱩ ᱨᱟᱡᱽ ᱨᱮᱵᱚᱱ ᱵᱚᱞᱚᱭᱮᱱᱟ, ᱫᱤᱠᱩ ᱠᱚ ᱨᱟᱡᱽ ᱮᱱᱟ ᱠᱚ, ᱟᱠᱚ ᱠᱚ ᱟᱵᱚ ᱦᱚᱲ ᱠᱚ ᱜᱟᱹᱭ ᱡᱟᱜᱟᱱᱱᱟ ᱠᱚ ᱠᱟᱹᱢᱤ ᱦᱚᱨᱟ ᱠᱚ ᱥᱟᱵ ᱠᱮᱫ ᱵᱚᱱᱟ ᱠᱚ᱾ ᱛᱟᱦᱞᱮ ᱩᱱᱤ ᱨᱟᱡᱽ ᱵᱩᱡᱽ ᱦᱚᱪᱚ ᱞᱟᱹᱜᱤᱫ, ᱩᱱᱠᱩᱣᱟᱜ ᱫᱤᱠᱩ ᱠᱟᱛᱷᱟ ᱵᱩᱡᱽ ᱞᱟᱹᱜᱤᱫ ᱚᱱᱟ ᱛᱟᱨᱟ ᱫᱤᱠᱩ ᱛᱟᱨᱟ ᱦᱚᱲᱛᱮ ᱚᱱᱟ ᱥᱮᱨᱮᱧ ᱠᱚ ᱚᱱᱠᱟ ᱛᱚᱞ ᱟᱠᱟᱱᱟ᱾ ᱳᱦᱤᱨᱮ ᱵᱚᱞᱛᱮ ᱡᱟᱦᱟᱸ ᱠᱟᱛᱷᱟ ᱠᱚ ᱞᱟᱹᱭᱮᱫ ᱫᱚ, ᱱᱚᱣᱟ ᱫᱚ ᱦᱚᱨᱤ ᱦᱮ ᱠᱚ ᱢᱮᱛᱟᱜᱼᱟ᱾ ᱦᱚᱨᱤ ᱫᱚ ᱚᱠᱚᱭ ᱠᱟᱱᱟᱭ? ᱦᱚᱨᱤ ᱫᱚ ᱥᱚᱭᱚᱝ ᱴᱷᱟᱹᱠᱩᱨ ᱠᱟᱱᱟᱭ, ᱴᱷᱟᱹᱠᱩᱨ ᱡᱤᱣᱤ ᱠᱟᱱᱟᱭ᱾ ᱱᱚᱣᱟ ᱢᱚᱧᱪᱚᱯᱩᱨᱤ ᱩᱫᱩᱜ ᱠᱟᱹᱴᱩᱵ ᱛᱮ ᱦᱩᱨ ᱦᱩᱨᱮ ᱟᱹᱪᱩᱨ ᱠᱮᱫ ᱟᱨ ᱦᱩᱨ ᱦᱩᱨ ᱠᱟᱛᱮᱫ ᱚᱱᱟ ᱫᱷᱤᱨᱤᱜᱚᱲ ᱥᱤᱱᱤ ᱠᱟᱯᱟᱴ ᱡᱷᱤᱡ ᱠᱟᱛᱮᱫ ᱚᱱᱟ ᱰᱷᱚᱸᱰᱚᱨ ᱠᱷᱚᱱᱟᱜ ᱵᱚᱸᱜᱟ ᱵᱩᱨᱩ ᱠᱚ ᱦᱩᱨ ᱦᱩᱨᱮ ᱩᱰᱩᱠ ᱠᱮᱫ ᱠᱚ ᱠᱷᱟᱹᱛᱤᱨ ᱛᱮ ᱴᱷᱟᱹᱠᱩᱨ ᱫᱚ ᱦᱚᱨᱤ ᱠᱚ ᱢᱮᱛᱟᱭᱟ᱾ ᱛᱟᱦᱞᱮ ᱩᱱᱤ ᱛᱟᱦᱞᱮ ᱩᱱᱤᱭᱟᱜ ᱴᱷᱟᱹᱠᱩᱨᱟᱜ ᱱᱚᱣᱟ ᱠᱟᱛᱷᱟ ᱦᱚᱨᱤ ᱦᱚᱛᱮᱛᱮ, ᱡᱮᱦᱮᱛᱩ ᱮᱱᱦᱤᱞᱳᱜ ᱴᱷᱟᱹᱠᱩᱨᱟᱜ ᱟᱨᱟᱫᱷᱚᱱ ᱨᱮ ᱡᱮ ᱦᱟᱹᱱᱤ ᱠᱚ ᱳᱦᱤᱨᱮ ᱢᱟᱱᱮ ᱦᱚᱨᱤ ᱦᱮ ᱦᱟᱹᱱᱤ ᱜᱮᱠᱚ ᱥᱚᱨᱚᱱᱟᱭ ᱠᱟᱱᱟ᱾ ᱦᱮᱸ ᱥᱮ? ᱚᱱᱟ ᱛᱟᱨᱟ ᱫᱤᱠᱩ ᱛᱟᱨᱟ ᱦᱚᱲ ᱱᱚᱣᱟ ᱜᱟᱛᱮ ᱠᱟᱛᱮ ᱱᱩᱠᱩ ᱠᱩᱬᱵᱤ ᱠᱚ ᱵᱚᱞᱚ ᱟᱠᱟᱱᱟ ᱠᱚ, ᱢᱟᱦᱞᱮ ᱠᱚ ᱵᱚᱞᱚ ᱟᱠᱟᱱᱟ ᱠᱚ, ᱱᱩᱠᱩ ᱡᱳᱣᱛᱷᱚ ᱵᱷᱟᱵᱛᱮ ᱱᱚᱣᱟ ᱵᱮᱵᱚᱥᱛᱷᱟ ᱨᱮ ᱛᱤᱱ ᱚᱠᱛᱚ ᱨᱮ ᱡᱮᱢᱚᱱ ᱦᱤᱱᱫᱤ ᱠᱟᱛᱷᱟ ᱦᱚᱸ ᱵᱚᱞᱚ ᱟᱠᱟᱱᱟ᱾ ᱮᱠᱮᱱ ᱡᱮ ᱥᱟᱱᱛᱟᱲᱤ ᱫᱤᱠᱩ ᱵᱟᱝᱞᱟ ᱠᱟᱛᱷᱟ ᱥᱚᱵᱫᱚ ᱟᱹᱲᱟᱹ ᱵᱚᱞᱚ ᱟᱠᱟᱱ ᱛᱟ ᱫᱚ ᱵᱟᱝ᱾ ᱡᱮᱢᱚᱱ ᱱᱩᱠᱩ ᱡᱮ ᱠᱚ ᱱᱟᱦᱤ ᱥᱤᱨᱤ ᱦᱳ, ᱠᱚ ᱱᱟᱦᱤ ᱥᱤᱨᱤ ᱡᱟᱞᱟ ᱜᱟᱹᱭᱟᱹ ᱡᱚᱭᱚ ᱨᱮ᱾ ᱚᱱᱟ ᱦᱤᱱᱫᱤ ᱠᱟᱛᱷᱟ ᱠᱟᱱᱟ᱾ ᱟᱵᱟᱨ ᱩᱱᱠᱩ ᱜᱟᱹᱭ, ᱛᱳᱢᱟᱨ ᱥᱤᱨᱤ ᱜᱟᱹᱭᱤᱱᱤ ᱪᱚᱞᱤᱞᱟ ᱥᱤᱨᱤ ᱵᱨᱤᱱᱫᱟᱵᱚᱱ ᱦᱮ, ᱠᱟᱰᱟ ᱪᱚᱞᱤᱞᱟ, ᱵᱤᱛᱠᱤᱞ ᱪᱚᱞᱤᱞᱟ ᱜᱚᱝᱜᱟ ᱯᱟᱨᱟ ᱡᱚ᱾ ᱚᱱᱟ ᱚᱱᱠᱟ ᱦᱤᱲᱤᱥ ᱩᱱᱠᱩ ᱵᱩᱡᱷᱟᱹᱣ ᱠᱚ ᱞᱟᱹᱜᱤᱫ ᱚᱱᱟ ᱵᱷᱮᱫ ᱚᱱᱩᱡᱟᱭᱤ ᱫᱤᱥᱚᱢ ᱫᱤᱥᱚᱢ ᱫᱚ ᱚᱱᱟ ᱵᱚᱞᱚ ᱟᱠᱟᱱᱟ᱾ ᱚᱱᱟ ᱠᱟᱱᱟ, ᱵᱟᱠᱷᱟᱱ ᱥᱟᱥᱛᱨᱤᱭᱚ ᱡᱟᱦᱟᱸ ᱥᱮᱨᱮᱧ ᱠᱚᱫᱚ ᱟᱵᱚ ᱫᱚ ᱢᱩᱞ ᱫᱚ ᱟᱵᱚ ᱥᱟᱱᱛᱟᱲᱤ ᱟᱹᱲᱟᱹ ᱨᱮᱜᱮ ᱢᱮᱱᱟᱜᱼᱟ᱾ ᱟᱪᱪᱷᱟ᱾ ᱟᱭᱢᱟ ᱥᱟᱨᱦᱟᱣ᱾ ᱮᱸᱰᱮᱠᱷᱟᱱ ᱢᱩᱪᱟᱹᱫ ᱨᱮᱧ ᱞᱟᱹᱭᱟ ᱡᱮ ᱜᱚᱢᱠᱮ, ᱡᱮ ᱱᱚᱜᱼᱚᱭ ᱟᱹᱰᱤ ᱡᱟᱭᱜᱟ ᱨᱮᱜᱮ ᱱᱤᱛᱚᱜ ᱧᱮᱞᱚᱜᱚᱜ ᱠᱟᱱᱟ, ᱵᱟᱹᱠᱤ ᱟᱵᱚᱣᱟᱜ ᱡᱟᱦᱟᱸ ᱛᱤᱱᱟᱹᱜ ᱥᱮᱨᱣᱟ ᱨᱮᱱᱟᱜ ᱮᱱᱮᱡ ᱥᱮᱨᱮᱧ, ᱡᱟᱦᱟᱸ ᱛᱤᱱᱟᱹᱜ ᱜᱮ ᱢᱮᱱᱟᱜ ᱛᱟᱵᱚᱱ, ᱛᱟᱨᱯᱚᱨ ᱥᱚᱨᱦᱟᱭ ᱨᱮᱦᱚᱸ ᱱᱚᱝᱠᱟ ᱟᱹᱰᱤ ᱡᱟᱭᱜᱟ ᱠᱚᱨᱮ ᱜᱮ ᱥᱚᱨᱦᱟᱭ ᱵᱟᱵᱚᱱ ᱠᱚᱨᱟᱣ ᱮᱫᱟ᱾ ᱛᱚ ᱱᱚᱜᱼᱚᱭ ᱡᱮᱢᱚᱱ ᱟᱫᱚᱜ ᱠᱟᱱ ᱛᱟᱵᱚᱱᱟ ᱟᱵᱚᱣᱟᱜ ᱞᱟᱹᱭ ᱞᱟᱠᱪᱟᱨ ᱥᱮ ᱱᱚᱜᱼᱚᱭ ᱮᱱᱮᱡ ᱥᱮᱨᱮᱧ ᱠᱚ ᱟᱫ ᱤᱫᱤᱜ ᱠᱟᱱᱟ, ᱛᱚ ᱱᱚᱣᱟ ᱴᱮᱠᱟᱣ ᱫᱟᱨᱟᱢ ᱨᱮ ᱟᱵᱚᱣᱟᱜ ᱱᱤᱛᱚᱜ ᱪᱮᱫ ᱞᱟᱹᱠ ᱢᱮᱱᱟᱜᱼᱟ, ᱥᱮ ᱚᱠᱟ ᱞᱮᱠᱟ ᱨᱮᱵᱚᱱ ᱴᱮᱠᱟᱣ ᱫᱟᱨᱟᱢ ᱫᱟᱲᱮᱭᱟᱜᱼᱟ, ᱱᱚᱣᱟ ᱱᱤᱭᱮ ᱟᱢᱟᱜ ᱪᱮᱫ ᱞᱟᱹᱭ ᱛᱮᱱᱟᱜ? ᱦᱳᱭ, ᱠᱟᱛᱷᱟ ᱦᱩᱭᱩᱜ ᱠᱟᱱᱟ, ᱢᱤᱫᱴᱟᱝ ᱡᱟᱹᱛᱤ ᱡᱚᱠᱷᱚᱱ ᱟᱭᱟᱜ ᱨᱟᱦᱟᱭ ᱟᱫᱟ, ᱢᱤᱫᱴᱟᱝ ᱱᱟᱹᱭ ᱡᱚᱠᱷᱚᱱ ᱟᱭᱟᱜ ᱜᱚᱛᱤᱭ ᱟᱫᱟ, ᱩᱱᱤ ᱫᱚ ᱦᱟᱱᱛᱮ ᱱᱟᱛᱮ ᱥᱮᱱ ᱠᱟᱛᱮ ᱥᱚᱲᱚ ᱢᱮᱥᱟᱜᱼᱟᱭ᱾ ᱟᱵᱚ ᱱᱚᱣᱟ, ᱱᱩᱠᱩ ᱟᱵᱚ ᱱᱤᱭᱟᱹ ᱱᱚᱣᱟ ᱡᱟᱦᱟᱸ ᱱᱤᱛᱚᱜ ᱡᱚᱢᱥᱤᱢ ᱵᱤᱱᱛᱤ ᱨᱮᱱ ᱜᱩᱨᱩ ᱠᱚ ᱦᱟᱹᱯᱤᱫ ᱮᱱᱟ ᱠᱚ, ᱠᱟᱨᱟᱢ ᱵᱤᱱᱛᱤ ᱨᱮᱱ ᱜᱩᱨᱩ ᱠᱚ ᱦᱟᱹᱯᱤᱫ ᱮᱱᱟ ᱠᱚ, ᱢᱤᱫᱴᱟᱝ ᱮᱴᱟᱜ ᱤᱭᱟᱹ ᱦᱮᱡ ᱮᱱᱟ᱾ ᱛᱟᱦᱚᱞᱮ ᱱᱚᱜᱼᱚᱭ ᱡᱮ ᱟᱵᱚ ᱦᱚᱲ ᱡᱩᱫᱤ ᱵᱚᱱ ᱱᱚᱣᱟ ᱴᱮᱠᱟᱣ ᱫᱟᱨᱟᱢ ᱵᱚᱱ, ᱡᱮᱢᱚᱱ ᱜᱟᱹᱭ ᱡᱩᱫᱤ ᱵᱟᱵᱚᱱ ᱡᱟᱜᱟᱣᱱᱟ ᱞᱮᱫ ᱠᱚᱣᱟ, ᱜᱟᱹᱭ ᱵᱟᱵᱚᱱ ᱪᱩᱢᱟᱹᱲ ᱞᱮᱫ ᱠᱚᱣᱟ, ᱛᱟᱦᱚᱞᱮ ᱥᱚᱨᱦᱟᱭ ᱨᱮᱱᱟᱜ ᱢᱟᱱᱮ ᱜᱮ ᱵᱟᱝ ᱦᱩᱭ ᱞᱮᱱᱟ᱾ ᱟᱨ ᱜᱚᱴ ᱴᱟᱺᱰᱤ ᱨᱮ ᱡᱩᱫᱤ ᱵᱟᱵᱚᱱ ᱵᱚᱸᱜᱟ ᱞᱮᱫᱟ, ᱛᱟᱦᱚᱞᱮ ᱜᱚᱴ ᱴᱟᱺᱰᱤ ᱨᱮ ᱱᱟᱭᱠᱮ ᱦᱟᱴᱟᱜ ᱛᱮ ᱥᱚᱨᱦᱟᱭ ᱫᱚ ᱟᱹᱛᱩ ᱛᱮ ᱵᱟᱝ ᱦᱮᱡ ᱞᱮᱱᱟ᱾ ᱛᱟᱦᱚᱞᱮ ᱟᱵᱚᱣᱟᱜ ᱥᱚᱢᱟᱡᱽ ᱨᱮᱱᱟᱜ ᱛᱤᱱᱟᱹᱜ ᱥᱮᱨᱣᱟ ᱢᱮᱱᱟᱜᱼᱟ, ᱟᱵᱚ ᱡᱟᱦᱟᱸ ᱠᱚᱣᱟ, ᱟᱯᱮ ᱞᱮᱠᱟᱱ ᱜᱤᱫᱽᱨᱟᱹ ᱠᱚ, ᱟᱫᱷᱩᱱᱤᱠ ᱡᱟᱦᱟᱸ ᱯᱨᱚᱡᱚᱱᱢᱚ ᱠᱚ ᱢᱮᱱᱟᱜ ᱮᱢ ᱠᱟᱛᱮ ᱟᱵᱚ ᱱᱚᱣᱟ ᱠᱟᱹᱢᱤ ᱨᱮ ᱟᱵᱚ ᱟᱹᱛᱩ ᱟᱹᱛᱩ ᱵᱚᱱ ᱥᱮᱱᱚᱜ ᱟᱵᱚᱱ, ᱟᱨ ᱚᱱᱠᱟ ᱞᱮᱠᱟ ᱟᱹᱛᱩ ᱟᱹᱛᱩ ᱵᱚᱱ ᱥᱚᱨᱦᱟᱭ ᱠᱚ ᱡᱟᱦᱟᱸᱭ ᱠᱚ ᱢᱤᱫ ᱵᱟᱨ ᱠᱚ ᱫᱟᱬᱟᱱ ᱠᱟᱱᱟ, ᱡᱟᱦᱟᱸᱭ ᱠᱚ ᱢᱮᱱᱟᱜ ᱠᱚ, ᱱᱩᱠᱩ ᱴᱷᱮᱱ ᱴᱷᱤᱠ ᱱᱚᱣᱟ ᱠᱟᱛᱷᱟ ᱢᱮᱱᱟᱜ ᱜᱮᱭᱟ᱾ ᱟᱵᱚ ᱜᱚᱴ ᱴᱟᱺᱰᱤ ᱨᱮᱵᱚᱱ ᱵᱚᱸᱜᱟᱭᱟᱵᱚᱱ, ᱚᱸᱰᱮ ᱵᱤᱞᱤ ᱫᱚᱲᱚᱢ ᱠᱟᱛᱮᱫ ᱟᱵᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱵᱚᱸᱜᱟ ᱠᱚᱣᱟ ᱵᱚᱱ, ᱱᱟᱭᱠᱮ ᱦᱟᱴᱟᱜ ᱛᱮ ᱚᱸᱰᱮ ᱜᱟᱹᱭ ᱵᱚᱱ ᱢᱟᱸᱰᱟ ᱦᱚᱪᱚ ᱠᱚᱣᱟ, ᱚᱱᱟ ᱤᱭᱟᱹ᱾ ᱟᱨ ᱤᱱᱠᱟᱹ ᱛᱮᱵᱚᱱ ᱟᱹᱜᱩ ᱞᱮᱠᱷᱟᱱ ᱜᱮ ᱱᱚᱣᱟ ᱟᱨᱚ ᱥᱚᱢᱟᱡᱽ ᱛᱟᱞᱟᱨᱮ ᱵᱚᱞᱚᱱᱟ᱾ ᱟᱵᱚᱣᱟᱜ ᱱᱚᱣᱟ ᱡᱟᱦᱟᱸ ᱥᱮᱨᱮᱧ ᱢᱮᱱᱟᱜᱼᱟ, ᱱᱚᱜᱼᱚᱭ ᱡᱮ ᱱᱩᱭ ᱢᱟᱹᱭ ᱵᱤᱴᱤ ᱥᱮᱨᱮᱧᱮᱫ ᱛᱟᱵᱚᱱ ᱫᱚ, ᱛᱤᱱᱟᱹᱜ ᱡᱚᱦᱚᱲ ᱱᱚᱣᱟ ᱨᱮ ᱡᱤᱣᱤ ᱢᱮᱱᱟᱜᱼᱟ, ᱡᱤᱣᱤ ᱢᱮᱱᱟᱜ ᱛᱮᱜᱮ ᱛᱚ ᱦᱚᱲᱢᱚ ᱨᱩᱢᱩᱭᱚᱜ ᱠᱟᱱᱟ᱾ ᱛᱟᱦᱚᱞᱮ ᱱᱚᱜᱼᱚᱭ ᱡᱮ ᱱᱚᱣᱟ ᱥᱮᱨᱮᱧ ᱨᱮᱱᱟᱜ ᱠᱟᱛᱷᱟ ᱡᱩᱫᱤ ᱟᱵᱚ ᱵᱚᱱ ᱥᱚᱢᱟᱡᱽ ᱛᱟᱞᱟ ᱨᱮᱵᱚᱱ ᱟᱹᱲᱛᱤᱭᱟᱵᱚᱱ, ᱚᱱᱟ ᱥᱟᱲᱯᱟ ᱵᱚᱱ, ᱢᱤᱫᱴᱟᱝ ᱥᱤᱞᱯᱚ ᱠᱟᱱᱟ ᱥᱟᱲᱯᱟ᱾ ᱥᱟᱲᱯᱟ ᱨᱮᱱᱟᱜ ᱛᱮᱦᱮᱧ ᱟᱨᱴᱤᱥᱴ ᱠᱚ ᱠᱚᱢ ᱮᱱᱟ, ᱢᱩᱪᱟᱹᱫ ᱮᱱᱟ ᱠᱚ, ᱵᱟᱝᱠᱚ ᱪᱟᱵᱟ ᱟᱠᱟᱱᱟ᱾ ᱟᱵᱚ ᱱᱚᱜᱼᱚᱭ ᱵᱚᱱ ᱥᱮᱨᱮᱧᱟ, ᱟᱨ ᱱᱚᱜᱼᱚᱭ ᱡᱮ ᱴᱟᱢᱟᱠ ᱛᱩᱢᱫᱟᱜ ᱵᱳᱞ ᱛᱮ ᱡᱩᱫᱤ ᱪᱮᱛᱟᱱ ᱠᱚ ᱞᱟᱛᱟᱨ ᱠᱚ ᱮᱱᱮᱡ ᱥᱮᱨᱮᱧᱟᱵᱚᱱ, ᱛᱟᱦᱚᱞᱮ ᱠᱷᱟᱱ ᱥᱟᱱᱟᱢ ᱦᱚᱲ ᱠᱚ ᱜᱟᱵᱟᱣ ᱞᱮᱱᱠᱷᱟᱱ ᱱᱚᱣᱟᱛᱮ ᱢᱤᱫᱴᱟᱝ ᱠᱟᱹᱢᱤᱜᱼᱟ ᱪᱮᱫ? ᱟᱵᱚᱣᱟᱜ ᱡᱟᱦᱟᱸ ᱠᱟᱹᱭᱡᱟᱹ ᱠᱷᱟᱹᱯᱟᱹᱨᱤ ᱢᱮᱱᱟᱜ ᱫᱚ ᱯᱟᱲᱟ ᱨᱮ, ᱥᱮ ᱵᱚᱭᱦᱟ ᱠᱚ ᱢᱩᱫᱽᱨᱮ, ᱟᱹᱛᱩ ᱢᱩᱫᱽᱨᱮ, ᱟᱵᱚ ᱮᱱᱮᱡ ᱛᱟᱞᱟᱛᱮ, ᱱᱚᱣᱟ ᱠᱚᱞᱥᱟ ᱛᱟᱞᱟᱛᱮ, ᱜᱟᱯᱟᱛᱮ ᱛᱟᱞᱟᱛᱮ ᱟᱵᱚᱣᱟᱜ ᱨᱟᱹᱥᱠᱟᱹ ᱡᱚᱛᱚ ᱛᱟᱞᱟᱛᱮ ᱟᱵᱚ ᱚᱱᱟ ᱦᱮᱯᱮᱨ ᱦᱮᱸᱰᱮᱡ ᱢᱩᱪᱟᱹᱫᱚᱜᱼᱟ᱾ ᱛᱟᱦᱚᱞᱮ ᱠᱷᱟᱱ ᱜᱮ ᱱᱚᱣᱟ ᱥᱚᱢᱟᱡᱽ ᱛᱤᱸᱜᱩᱱ ᱛᱟᱵᱚᱱᱟ᱾ ᱟᱵᱚ ᱥᱚᱝᱥᱠᱨᱤᱛᱤ ᱨᱮᱱᱟᱜ, ᱥᱚᱢᱟᱡᱽ ᱨᱮᱱᱟᱜ ᱟᱵᱚᱣᱟᱜ ᱨᱟᱹᱲ, ᱟᱵᱚᱣᱟᱜ ᱡᱟᱦᱟᱸ ᱫᱷᱚᱨᱚᱢ ᱨᱮᱱᱟᱜ ᱫᱷᱟᱨᱟ ᱠᱟᱱ ᱛᱟᱵᱚᱱᱟ, ᱥᱟᱹᱨᱤ ᱫᱷᱚᱨᱚᱢ ᱨᱮᱱᱟᱜ ᱫᱷᱟᱨᱟ ᱵᱚᱱ ᱯᱟᱞᱟᱣ ᱤᱫᱤ ᱞᱮᱠᱷᱟᱱ ᱜᱮ ᱟᱵᱚ ᱱᱚᱣᱟ ᱟᱨᱚ ᱠᱮᱴᱮᱡ ᱨᱩᱣᱟᱹᱲᱚᱜᱼᱟ᱾ ᱟᱪᱪᱷᱟ᱾ ᱦᱳᱭ, ᱟᱭᱢᱟ ᱥᱟᱨᱦᱟᱣ ᱜᱚᱢᱠᱮ, ᱟᱹᱰᱤ ᱫᱟᱢᱟᱱ ᱫᱤᱥ ᱦᱩᱫᱤᱥ᱾ ᱮᱸᱰᱮᱠᱷᱟᱱ, ᱟᱫᱚ ᱠᱩᱠᱞᱤ ᱠᱚᱫᱚ ᱪᱟᱵᱟᱭᱮᱱᱟ ᱥᱮ, ᱯᱚᱵᱤᱛᱨᱚ? ᱦᱮᱸ, ᱪᱟᱵᱟ ᱞᱮᱠᱟᱜᱮ ᱱᱤᱛᱚᱜ ᱫᱚ᱾ ᱢᱚᱴᱟᱢᱩᱴᱤ ᱪᱟᱵᱟ ᱦᱮᱡ ᱟᱠᱟᱱᱟ ᱦᱟᱸᱜ᱾ ᱟᱪᱪᱷᱟ᱾ ᱛᱟᱦᱞᱮ ᱤᱧᱟᱹᱜ ᱦᱚᱸ ᱢᱤᱫᱴᱮᱡ ᱯᱨᱚᱥᱱᱚ ᱢᱮᱱᱟᱜᱼᱟ, ᱢᱟᱱᱮ ᱜᱚᱢᱠᱮ ᱴᱷᱮᱱ ᱟᱨ ᱫᱤᱫᱤ ᱴᱷᱮᱱ᱾ ᱟᱞᱮ ᱥᱟᱛᱮ ᱱᱚᱣᱟ ᱞᱟᱭᱤᱵᱷ ᱨᱮ ᱡᱚᱭᱮᱱ ᱠᱟᱛᱮ ᱟᱵᱮᱱ ᱪᱮᱫᱠᱟ ᱵᱮᱱ ᱵᱩᱡᱷᱟᱹᱣ ᱮᱫᱟ? ᱦᱮᱸ, ᱤᱧ ᱢᱟ ᱟᱹᱰᱤ ᱟᱹᱰᱤ ᱢᱚᱡᱽ ᱤᱧ ᱟᱹᱭᱠᱟᱹᱣ ᱮᱫᱟ᱾ ᱤᱧ ᱛᱚ ᱟᱹᱰᱤ ᱨᱟᱹᱥᱠᱟᱹᱧ ᱟᱹᱭᱠᱟᱹᱣ ᱮᱫᱟ ᱡᱮ ᱟᱯᱮ ᱱᱤᱛᱚᱜ ᱨᱮᱱ ᱡᱮᱱᱟᱨᱮᱥᱚᱱ ᱜᱤᱫᱽᱨᱟᱹ ᱠᱚ ᱱᱚᱣᱟ ᱠᱩᱠᱞᱤ ᱟᱯᱮᱭᱟᱜ ᱢᱚᱱᱮᱨᱮ ᱡᱟᱜᱟᱣ ᱠᱟᱱᱛᱮ ᱱᱚᱣᱟ ᱥᱚᱢᱟᱡᱽ ᱛᱟᱞᱟ ᱨᱮᱯᱮ ᱟᱹᱜᱩᱭ ᱫᱟᱯᱮ᱾ ᱟᱨ ᱤᱧ ᱢᱟ ᱱᱚᱣᱟ ᱨᱮᱱ ᱜᱮ ᱦᱚᱲ ᱠᱟᱹᱱᱟᱹᱧ᱾ ᱤᱧ ᱫᱚ ᱱᱚᱣᱟ ᱛᱮᱦᱮᱧ ᱢᱤᱫ ᱥᱤᱧ ᱢᱤᱫ ᱧᱤᱫᱟᱹ, ᱢᱚᱬᱮ ᱥᱤᱧ ᱢᱚᱬᱮ ᱧᱤᱫᱟᱹ ᱵᱚᱱ ᱜᱟᱞᱢᱟᱨᱟᱣ ᱞᱮᱠᱷᱟᱱ ᱜᱟᱞᱢᱟᱨᱟᱣ ᱟᱠᱟ ᱨᱤᱧ ᱛᱟᱦᱮᱸ ᱠᱚᱜᱼᱟ᱾ ᱟᱨ ᱤᱧ ᱫᱚ ᱚᱱᱟ ᱨᱮ ᱤᱧ ᱯᱚᱠᱠᱷᱮ ᱫᱚ ᱤᱧ ᱫᱚ ᱟᱹᱰᱤ ᱨᱟᱹᱥᱠᱟᱹᱧ ᱟᱹᱭᱠᱟᱹᱣ ᱮᱫᱟ᱾ ᱟᱨ ᱤᱧ ᱛᱚᱨᱚᱯ ᱠᱷᱚᱱᱟᱜ ᱫᱷᱚᱨᱚᱢ, ᱤᱧ ᱢᱟ ᱥᱟᱹᱨᱤ ᱫᱷᱚᱨᱚᱢ ᱨᱮᱱ, ᱱᱚᱣᱟ ᱨᱮᱱ ᱥᱳᱯᱨᱳᱫ ᱦᱚᱲ ᱠᱟᱹᱱᱟᱹᱧ, ᱛᱟᱦᱚᱞᱮ ᱤᱧ ᱥᱟᱹᱨᱤ ᱫᱷᱚᱨᱚᱢ ᱥᱟᱨᱦᱟᱣ ᱤᱧ ᱪᱟᱞ ᱟᱯᱮᱭᱟ᱾ ᱚᱱᱟ ᱞᱮᱠᱟᱛᱮ ᱤᱧ ᱫᱚ ᱟᱹᱰᱤ ᱢᱚᱡᱽ ᱤᱧ ᱟᱹᱭᱠᱟᱹᱣ ᱮᱫᱟ᱾ ᱫᱤᱫᱤ, ᱟᱢ? ᱟᱭᱢᱟ ᱥᱟᱨᱦᱟᱣ ᱜᱚᱢᱠᱮ᱾ ᱤᱧ ᱦᱚᱸ ᱟᱹᱰᱤ ᱢᱚᱡᱽ ᱤᱧ ᱟᱹᱭᱠᱟᱹᱣ ᱮᱫᱟ᱾ ᱱᱚᱜᱼᱚᱭ ᱡᱮ ᱟᱯᱮ ᱱᱚᱝᱠᱟ ᱢᱤᱫᱴᱮᱱ ᱜᱨᱩᱯ ᱠᱟᱫᱟ ᱯᱮ, ᱟᱨ ᱱᱚᱜᱼᱚᱭ ᱡᱮ ᱯᱟᱥᱱᱟᱣ ᱫᱟᱯᱮ ᱱᱚᱣᱟ ᱞᱟᱹᱭ ᱞᱟᱠᱪᱟᱨ, ᱱᱚᱣᱟ ᱟᱹᱰᱤ ᱢᱚᱡᱽ ᱦᱩᱭᱩᱜ ᱠᱟᱱᱟ᱾ ᱟᱨ ᱟᱞᱚᱯᱮ ᱨᱟᱹᱯᱩᱫᱟ ᱱᱚᱣᱟ ᱜᱨᱩᱯ ᱠᱚ, ᱚᱱᱟ ᱟᱯᱮᱭᱟᱜ ᱱᱚᱣᱟ ᱜᱨᱩᱯ ᱟᱞᱚᱯᱮ ᱨᱟᱹᱯᱩᱫᱟ, ᱟᱨ ᱱᱚᱝᱠᱟ ᱠᱟᱹᱢᱤ ᱠᱟᱜᱮ ᱛᱟᱦᱮᱱ ᱯᱮ᱾ ᱟᱭᱢᱟ ᱥᱟᱨᱦᱟᱣ᱾ ᱟᱭᱢᱟ ᱥᱟᱨᱦᱟᱣ ᱥᱩᱨᱡᱚᱢᱩᱱᱤ ᱫᱟᱹᱭ᱾ ᱟᱹᱰᱤ ᱟᱭᱢᱟ ᱥᱟᱨᱦᱟᱣ᱾ ᱦᱮᱸ ᱜᱚᱝᱠᱮ, ᱡᱟᱹᱱᱤᱡ ᱢᱤᱫᱴᱤᱡ ᱠᱟᱛᱷᱟ ᱵᱟᱢ ᱵᱟᱲᱟᱭᱟ, ᱱᱚᱜᱼᱚᱭ ᱡᱟᱦᱟᱸ ᱞᱮ ᱥᱟᱯᱲᱟᱣ ᱠᱟᱫᱟ ᱥᱮ, ᱱᱚᱣᱟ ᱨᱮᱱᱟᱜ ᱢᱤᱫᱴᱤᱡ ᱴᱤᱢ ᱢᱮᱱᱟᱜ ᱛᱟᱞᱮᱭᱟ, ᱢᱚᱴᱟᱢᱩᱴᱤ 50-60 ᱡᱚᱱ ᱨᱮᱱᱟᱜ᱾ ᱟᱫᱚ ᱟᱞᱮ ᱫᱚ ᱱᱚᱝᱠᱟ ᱡᱚᱛᱚ ᱜᱮ ᱥᱴᱩᱰᱮᱱᱴ ᱠᱟᱱᱟᱞᱮ, ᱚᱱᱠᱟ ᱰᱷᱮᱨ ᱠᱟᱭᱛᱮ ᱠᱚᱞᱮᱡᱽ ᱯᱟᱹᱴᱷᱩᱣᱟᱹ ᱜᱮ ᱢᱮᱱᱟᱜ ᱞᱮᱭᱟ᱾ ᱟᱫᱚ ᱱᱚᱝᱠᱟ ᱜᱮ ᱟᱞᱮ ᱡᱟᱦᱟᱸ ᱛᱤᱱᱟᱹᱜ ᱟᱵᱚᱣᱟᱜ ᱞᱟᱹᱭ ᱞᱟᱠᱪᱟᱨ ᱠᱚ ᱢᱮᱱᱟᱜ 9, 10 ᱫᱷᱟᱹᱵᱤᱡ ᱠᱷᱚᱱ ᱢᱮᱱᱟᱜ ᱠᱚᱣᱟ᱾ ᱵᱟᱝ᱾ ᱦᱳᱭ, ᱦᱳᱭ, ᱦᱳᱭ᱾ ᱨᱮᱱ ᱜᱤᱫᱽᱨᱟᱹ ᱠᱟᱱᱟ ᱯᱮ ᱟᱯᱮ ᱫᱚ? ᱵᱮᱴᱟ ᱵᱤᱴᱤ ᱠᱟᱱᱟ ᱯᱮ᱾ ᱦᱳᱭ᱾ ᱟᱹᱰᱤ ᱫᱩᱞᱟᱹᱲ ᱵᱮᱴᱟ ᱵᱤᱴᱤ ᱠᱟᱱᱟ ᱯᱮ, ᱮᱵᱚᱝ ᱟᱹᱰᱤ ᱥᱟᱨᱦᱟᱣ᱾ ᱤᱧ ᱧᱩᱛᱩᱢᱤᱧ ᱪᱟᱞ ᱟᱯᱮᱭᱟ, ᱟᱨᱚ ᱞᱟᱦᱟ ᱪᱟᱞᱟᱜ ᱛᱟᱵᱚᱱᱟᱯᱮ᱾ ᱦᱮᱸ, ᱱᱚᱝᱠᱟᱱᱟᱜ ᱜᱮ ᱟᱨᱦᱚᱸ ᱠᱩᱨᱩᱢᱩᱴᱩᱭ ᱫᱟᱞᱮ, ᱟᱵᱚᱣᱟᱜ ᱡᱟᱦᱟᱸ ᱠᱚ ᱟᱫᱚᱜ ᱠᱟᱱᱟ, ᱚᱱᱟ ᱠᱚ ᱚᱠᱟ ᱞᱮᱠᱟᱨᱮ ᱴᱮᱠᱟᱣ ᱫᱟᱨᱟᱢ ᱜᱟᱱᱚᱜᱼᱟ, ᱥᱮ ᱯᱟᱹᱦᱤᱞᱟᱜ ᱡᱟᱦᱟᱸ ᱠᱚ ᱥᱮᱨᱮᱧ ᱨᱟᱦᱟ ᱠᱚ, ᱚᱱᱟ ᱠᱚ ᱛᱚᱞ ᱫᱚᱦᱚ ᱨᱮᱱᱟᱜ ᱦᱚᱸᱞᱮ ᱨᱤᱠᱟᱹᱭᱮᱫᱟ᱾ ᱵᱟᱦ, ᱟᱹᱰᱤ ᱢᱚᱡᱽ᱾ ᱟᱨ ᱤᱧ ᱫᱚ ᱟᱯᱮ ᱥᱚᱸᱜᱮ ᱢᱤᱱᱟᱹᱧᱟ ᱥᱚᱵ ᱥᱚᱢᱚᱭ᱾ ᱤᱧ ᱡᱚᱠᱷᱚᱱ ᱫᱚᱨᱠᱟᱨᱟ, ᱤᱧ ᱛᱚᱞᱟᱥᱤᱧᱟᱹ ᱯᱮ, ᱤᱧ ᱟᱯᱮ ᱥᱚᱸᱜᱮ ᱴᱷᱤᱠ ᱤᱧ ᱥᱮᱴᱮᱨᱚᱜᱼᱟ᱾ ᱡᱩᱫᱤ ᱤᱧᱟᱹᱜ ᱛᱮ ᱡᱟᱦᱟᱱᱟᱜ ᱠᱟᱛᱷᱟ ᱟᱯᱮ ᱠᱩᱠᱞᱤ ᱨᱟᱠᱟᱵ ᱯᱨᱚᱭᱳᱡᱚᱱ ᱯᱮ ᱢᱚᱱᱮᱭᱟ, ᱡᱩᱫᱤ ᱯᱮ ᱢᱚᱱᱮᱭᱟ ᱡᱮ ᱵᱟᱝ, ᱱᱩᱭ ᱴᱷᱮᱱ ᱠᱷᱚᱱ ᱱᱚᱣᱟ ᱠᱟᱛᱷᱟ ᱞᱮ ᱟᱞᱮ ᱵᱟᱲᱟᱭᱟᱞᱮ, ᱛᱟᱦᱚᱞᱮ ᱠᱷᱟᱱ ᱤᱧ ᱛᱚᱞᱟᱥᱤᱧᱟᱹ ᱯᱮ᱾ ᱦᱮᱸ, ᱴᱷᱤᱠ ᱟᱪᱷᱮ᱾ ᱤᱧ ᱫᱚ ᱛᱤᱱᱨᱮ ᱯᱮ ᱦᱚᱦᱚᱭᱟ, ᱚᱸᱰᱮ ᱜᱤᱧ ᱥᱮᱴᱮᱨᱚᱜᱼᱟ᱾ ᱥᱚᱢᱟᱡᱽ ᱞᱟᱹᱜᱤᱫ, ᱫᱮᱥ ᱞᱟᱹᱜᱤᱫ, ᱫᱤᱥᱚᱢ ᱞᱟᱹᱜᱤᱫ, ᱟᱵᱚ ᱡᱟᱹᱛᱤ ᱵᱟᱧᱪᱟᱣ ᱞᱟᱹᱜᱤᱫ ᱤᱧ ᱫᱚ ᱢᱤᱱᱟᱹᱧ ᱜᱮᱭᱟ ᱦᱟᱸᱜ᱾ ᱱᱚᱣᱟ ᱛᱮᱦᱮᱧ ᱥᱚᱨᱦᱟᱭ ᱤᱫᱤ ᱠᱟᱛᱮ ᱟᱭᱢᱟ ᱠᱟᱛᱷᱟ ᱟᱞᱮ ᱞᱮ ᱵᱟᱰᱟᱭ ᱧᱟᱢ ᱠᱮᱜᱼᱟ᱾ ᱟᱨ ᱟᱹᱰᱤ ᱢᱚᱡᱽ ᱢᱚᱡᱽ ᱥᱮᱨᱮᱧ ᱦᱚᱸᱞᱮ ᱟᱸᱡᱚᱢ ᱠᱮᱫᱟ ᱫᱤᱫᱤ ᱴᱷᱮᱱ ᱠᱷᱚᱱ᱾ ᱛᱚ ᱱᱚᱣᱟ ᱠᱷᱟᱹᱛᱤᱨ ᱟᱹᱰᱤ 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 ᱥᱟᱨᱦᱟᱣ ᱜᱚᱢᱠᱮ ᱦᱚᱸ, ᱫᱤᱫᱤ ᱦᱚᱸ, ᱟᱵᱮᱱ ᱟᱞᱮ ᱥᱟᱶ ᱵᱟᱱᱟ ᱦᱚᱲ ᱜᱮ᱾ ᱱᱚᱜᱼᱚᱭ ᱟᱞᱮ ᱥᱟᱞᱟᱜ ᱵᱮᱱ ᱡᱚᱯᱲᱟᱣ ᱠᱟᱱᱟ, ᱟᱹᱰᱤ ᱨᱟᱹᱥᱠᱟᱹ ᱞᱮ ᱵᱩᱡᱽ ᱠᱮᱫᱟ᱾ ᱜᱚᱢᱠᱮ, ᱮᱱᱠᱷᱟᱱ ᱛᱮᱦᱮᱧᱟᱜ ᱠᱩᱠᱞᱤ ᱨᱚᱯᱚᱲ ᱫᱚ ᱱᱚᱝᱠᱟ ᱜᱮ᱾ ᱟᱨ ᱢᱩᱪᱟᱹᱫ ᱨᱮ ᱥᱩᱨᱮᱥᱢᱩᱱᱤ ᱫᱟᱹᱭ ᱴᱷᱮᱱ ᱤᱧ ᱱᱮᱦᱚᱨᱚᱜᱼᱟ ᱡᱮ ᱢᱩᱪᱟᱹᱫ ᱨᱮ ᱢᱤᱫᱴᱤᱡ ᱥᱚᱦᱨᱟᱭ ᱥᱮᱨᱮᱧ ᱠᱟᱛᱮ ᱟᱸᱡᱚᱢ ᱟᱞᱮ ᱢᱮ᱾ ᱦᱮᱸ, ᱟᱨ ᱤᱧᱟᱹᱜ ᱟᱨ ᱠᱤᱪᱷᱩ ᱠᱟᱛᱷᱟ ᱢᱮᱱᱟᱜ ᱜᱮᱭᱟ᱾ ᱟᱪᱪᱷᱟ, ᱟᱪᱪᱷᱟ᱾ ᱢᱟᱱᱮ ᱱᱚᱣᱟ ᱥᱚᱦᱨᱟᱭ ᱥᱮᱨᱮᱧ ᱠᱟᱛᱮ ᱜᱮ ᱛᱮᱦᱮᱧ ᱫᱚ ᱦᱟᱸᱜ ᱵᱚᱱ ᱟᱠᱷᱲᱟ ᱫᱚᱵᱚᱱ ᱢᱩᱪᱟᱹᱫᱟ᱾ ᱢᱩᱪᱟᱹᱫᱟ᱾ ᱟᱨ ᱥᱟᱱᱟᱢ ᱧᱮᱧᱮᱞᱤᱭᱟᱹ ᱠᱚᱴᱷᱮᱱ ᱢᱤᱫᱴᱮᱱ ᱨᱟᱹᱥᱠᱟᱹ ᱨᱮᱱᱟᱜ ᱠᱷᱚᱵᱚᱨ ᱢᱮᱱᱟᱜᱼᱟ᱾ ᱱᱚᱣᱟ ᱡᱟᱦᱟᱸ ᱟᱞᱮᱭᱟᱜ ᱞᱟᱹᱭ ᱞᱟᱠᱪᱟᱨ, ᱱᱚᱣᱟ ᱞᱟᱹᱭ ᱞᱟᱠᱪᱟᱨ ᱠᱷᱚᱱ ᱥᱚᱨᱦᱟᱭ ᱤᱫᱤ ᱠᱟᱛᱮ ᱢᱤᱫᱴᱮᱱ ᱰᱚᱠᱩᱢᱮᱱᱴᱟᱨᱤ ᱵᱷᱤᱰᱤᱭᱳ ᱞᱚᱜᱚᱱ ᱜᱮ ᱦᱤᱡᱩᱜ ᱠᱟᱱᱟ᱾ ᱛᱚ ᱚᱱᱟ ᱧᱮᱞ ᱞᱟᱹᱜᱤᱫ ᱟᱞᱮᱭᱟᱜ ᱤᱭᱩᱴᱤᱭᱩᱵ ᱪᱮᱱᱮᱞ ᱞᱟᱹᱭ ᱞᱟᱠᱪᱟᱨ ᱚᱯᱷᱤᱥᱤᱭᱟᱞ ᱨᱮ ᱢᱤᱫ ᱫᱷᱟᱣ ᱧᱮᱞ ᱨᱮᱱᱟᱜ ᱟᱨᱫᱟᱥ ᱛᱟᱦᱮᱱ ᱠᱟᱱᱟ᱾ ᱟᱨ ᱟᱨᱦᱚᱸ ᱡᱩᱫᱤ ᱡᱟᱦᱟᱱᱟᱜ ᱮᱴᱟᱜ ᱵᱤᱥᱚᱭ ᱛᱮ ᱜᱟᱞᱢᱟᱨᱟᱣ ᱨᱮᱱᱟᱜ ᱛᱟᱦᱮᱱ ᱠᱷᱟᱱ, ᱟᱞᱮ ᱢᱮᱥᱮᱡᱽ ᱞᱮᱯᱮ, ᱪᱮᱥᱴᱟᱭᱟᱞᱮ ᱚᱱᱟ ᱠᱚ ᱱᱤᱭᱮ ᱦᱚᱸ ᱞᱟᱭᱤᱵᱷ ᱨᱮ ᱦᱮᱡ ᱨᱮᱱᱟᱜ᱾ ᱦᱮᱸ, ᱤᱧ ᱱᱚᱣᱟ ᱵᱷᱤᱛᱚᱨ ᱛᱮ ᱢᱤᱫᱴᱟᱝ ᱠᱟᱛᱷᱟᱧ ᱞᱟᱹᱭᱫᱟ, ᱵᱤᱴᱤ᱾ ᱟᱵᱚ ᱡᱟᱦᱟᱸ ᱱᱚᱣᱟ ᱞᱟᱭᱼᱞᱟᱠᱪᱟᱨ ᱨᱮᱱᱟᱜ ᱡᱟᱦᱟᱸ ᱠᱟᱹᱢᱤ ᱦᱚᱨᱟ ᱯᱮ, ᱟᱹᱰᱤ ᱥᱟᱹᱜᱩᱱ ᱠᱟᱹᱢᱤ ᱯᱮ ᱟᱬᱛᱤ ᱥᱟᱵ ᱮᱫ ᱛᱟᱵᱚᱱ ᱫᱚ, ᱟᱬᱛᱤ ᱠᱟᱫᱟ ᱯᱮ᱾ ᱟᱵᱚᱣᱟᱜ ᱤᱱᱥᱴᱨᱩᱢᱮᱱᱴ ᱠᱚᱫᱚ ᱟᱵᱚᱣᱟᱜ ᱥᱚᱢᱟᱡᱽ ᱨᱮᱱᱟᱜ, ᱥᱟᱶᱛᱟ ᱨᱮᱱᱟᱜ, ᱫᱷᱚᱨᱚᱢ ᱨᱮᱱᱟᱜ ᱤᱱᱥᱴᱨᱩᱢᱮᱱᱴ ᱜᱮ ᱵᱮᱵᱚᱦᱟᱨᱟ, ᱢᱮᱛᱟ ᱠᱚᱵᱚᱱ ᱟᱨᱴᱤᱥᱴ ᱠᱚ᱾ ᱟᱵᱚᱣᱟᱜ ᱛᱤᱨᱭᱳ, ᱟᱵᱚᱣᱟᱜ ᱠᱤᱸᱫᱽᱨᱤ ᱵᱟᱱᱟᱢ, ᱟᱵᱚᱣᱟᱜ ᱴᱟᱢᱟᱠ, ᱟᱵᱚᱣᱟᱜ ᱛᱩᱢᱫᱟᱹᱜ, ᱟᱵᱚᱣᱟᱜ ᱥᱟᱲᱯᱟ, ᱟᱵᱚᱣᱟᱜ ᱪᱷᱟᱭᱚᱢ, ᱟᱵᱚᱣᱟᱜ ᱞᱤᱯᱷᱩᱨ, ᱟᱵᱚ ᱱᱤᱭᱟᱹ ᱛᱮᱜᱮ ᱠᱟᱯᱷᱤ᱾ ᱟᱵᱚ ᱞᱟᱹᱜᱤᱫ ᱫᱚ ᱟᱨᱚ ᱠᱮᱥᱤᱭᱳ, ᱦᱟᱱᱟ ᱱᱟᱣᱟ ᱟᱹᱜᱩ ᱨᱮᱱᱟᱜ ᱪᱮᱫ ᱦᱚᱸ ᱞᱟᱹᱠᱛᱤ ᱵᱟᱹᱱᱩᱜᱼᱟ᱾ ᱛᱟᱦᱞᱮ ᱚᱱᱟ ᱠᱷᱟᱱ ᱫᱚ ᱟᱵᱚ ᱱᱚᱣᱟ ᱫᱚ ᱤᱧ ᱱᱮᱦᱚᱨᱤᱧ ᱫᱚᱦᱚᱭᱟ ᱡᱮ ᱚᱱᱟ ᱯᱮ ᱠᱟᱹᱢᱤ ᱛᱟᱵᱚᱱᱟ᱾ ᱴᱷᱤᱠ ᱜᱮᱭᱟ᱾ ᱴᱷᱤᱠ ᱜᱮᱭᱟ᱾ ᱟᱨ ᱱᱚᱣᱟ ᱞᱟᱭᱤᱵᱷ ᱛᱟᱞᱟᱨᱮ ᱡᱟᱦᱟᱱᱟᱜ ᱵᱷᱩᱞ ᱛᱨᱩᱴᱤ ᱛᱟᱦᱮᱸ ᱞᱮᱱᱠᱷᱟᱱ ᱥᱟᱱᱟᱢ ᱠᱚᱴᱷᱮᱡ ᱜᱮ ᱤᱠᱟᱹ ᱞᱮ ᱠᱷᱚᱡᱚᱜ ᱠᱟᱱᱟ᱾ ᱟᱨ ᱱᱚᱣᱟ ᱞᱟᱭᱤᱵᱷ ᱥᱮᱥᱚᱱ ᱪᱟᱞᱟᱣ ᱯᱮᱪᱷᱚᱱ ᱨᱮ ᱡᱟᱦᱟᱸᱭ ᱠᱚ ᱢᱮᱱᱟᱜ ᱠᱚᱣᱟ, ᱩᱱᱠᱩ ᱫᱚ ᱦᱩᱭᱩᱜ ᱠᱟᱱᱟ ᱠᱚ ᱥᱩᱡᱚᱭ ᱢᱟᱱᱰᱤ, ᱡᱟᱦᱟᱸᱭ ᱫᱚ ᱦᱩᱭᱩᱜ ᱠᱟᱱᱟᱭ ᱞᱟᱭᱼᱞᱟᱠᱪᱟᱨ ᱨᱮᱱ ᱯᱷᱟᱣᱩᱱᱰᱟᱨ, ᱟᱨ ᱦᱤᱨᱮᱱᱫᱨᱚ ᱢᱟᱱᱰᱤ, ᱠᱚᱱᱴᱮᱱᱴ ᱢᱮᱱᱮᱡᱟᱨ, ᱟᱨ ᱥᱟᱶᱛᱮ ᱢᱮᱱᱟᱭᱟ ᱥᱚᱧᱡᱤᱛ ᱢᱟᱱᱰᱤ᱾ ᱛᱚ ᱩᱱᱠᱩ ᱦᱚᱸ ᱟᱹᱰᱤ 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 ᱥᱟᱨᱦᱟᱣ ᱤᱧ ᱛᱚᱨᱚᱯ ᱠᱷᱚᱱᱤᱧ ᱵᱟᱰᱟᱭ ᱦᱚᱪᱚᱭᱮᱫ ᱠᱚᱣᱟ᱾ ᱛᱚᱵᱮ ᱱᱤᱱᱟᱹᱜ ᱫᱷᱟᱹᱵᱤᱡ ᱜᱮ᱾ ᱟᱨ ᱛᱚᱵᱮ ᱢᱟ ᱥᱩᱨᱚᱡᱽᱢᱩᱱᱤ ᱫᱤᱫᱤᱭᱟᱜ ᱢᱤᱫᱴᱮᱡ ᱥᱮᱨᱮᱧ ᱟᱸᱡᱚᱢ ᱠᱟᱛᱮ ᱛᱮᱦᱮᱧᱟᱜ ᱜᱟᱞᱚᱪ ᱟᱠᱷᱲᱟ ᱵᱚᱱ ᱢᱩᱪᱟᱹᱫᱟ᱾ ᱟᱪᱪᱷᱟ᱾ ᱟᱨ ᱢᱤᱫᱴᱤᱡ, ᱚᱱᱟ ᱢᱟᱲᱟᱝ ᱢᱤᱫᱴᱤᱡ ᱠᱟᱛᱷᱟᱧ ᱞᱟᱹᱭᱫᱟ ᱤᱧ, ᱧᱮᱧᱮᱞᱤᱭᱟᱹ ᱠᱚ ᱞᱟᱹᱜᱤᱫ, ᱡᱟᱦᱟᱸ ᱛᱤᱱᱟᱹᱜ ᱵᱚᱱ ᱧᱮᱞᱮᱫ ᱫᱚ, ᱢᱟᱱᱮ ᱱᱚᱣᱟ ᱫᱚ ᱡᱚᱛᱚ ᱦᱚᱲᱟᱜ, ᱟᱵᱚ ᱡᱟᱦᱟᱸ ᱛᱤᱱᱟᱹᱜ ᱥᱟᱱᱛᱟᱲ ᱦᱚᱯᱚᱱ ᱢᱮᱱᱟᱜ ᱵᱚᱱ ᱫᱚ, ᱡᱚᱛᱚ ᱦᱚᱲᱟᱜ ᱜᱮ ᱦᱚᱭᱛᱳ ᱱᱟᱥᱮᱱᱟᱜ ᱦᱚᱞᱮᱣ ᱠᱟᱹᱢᱤ ᱨᱮ ᱞᱟᱜᱟᱜ ᱛᱟᱠᱚ ᱜᱮᱭᱟ᱾ ᱮᱱᱛᱮ ᱠᱷᱟᱱ ᱡᱟᱦᱟᱸ ᱛᱤᱱᱟᱹᱜ ᱯᱷᱮᱥᱵᱩᱠ ᱠᱚᱨᱮ ᱥᱮ ᱯᱷᱮᱥᱵᱩᱠ ᱨᱮ ᱮᱠᱴᱤᱵᱷ ᱵᱚᱱ ᱛᱟᱦᱮᱱᱟ, ᱥᱮ ᱱᱚᱣᱟ ᱦᱟᱸᱜ ᱟᱹᱭᱩᱵ ᱵᱮᱲᱟ ᱛᱮᱜᱮ ᱦᱟᱸᱜ ᱤᱭᱩᱴᱩᱵᱽ ᱨᱮᱦᱚᱸ ᱵᱚᱱ ᱧᱮᱞ ᱧᱟᱢᱟ᱾ ᱛᱚ ᱡᱟᱦᱟᱸ ᱛᱤᱱᱟᱹᱜ ᱯᱮ ᱫᱟᱲᱮᱭᱟᱜ ᱠᱷᱟᱱ ᱱᱚᱣᱟ ᱥᱮᱭᱟᱨ ᱛᱟᱵᱚᱱ ᱯᱮ᱾ ᱚᱱᱠᱟ ᱦᱚᱭᱛᱳ ᱡᱚᱛᱚ ᱦᱚᱲᱟᱜ ᱵᱟᱝ ᱠᱟᱹᱢᱤ ᱨᱮ ᱵᱟᱝ ᱞᱟᱜᱟᱜ ᱨᱮᱦᱚᱸ, ᱠᱤᱪᱷᱩ ᱠᱤᱪᱷᱩ ᱦᱚᱲᱟᱜ ᱫᱚ ᱠᱟᱹᱢᱤ ᱨᱮ ᱞᱟᱜᱟᱜᱼᱟ᱾ ᱟᱫᱚ ᱡᱩᱫᱤ ᱟᱯᱮᱭᱟᱜ ᱢᱤᱫᱴᱤᱡ ᱥᱮᱭᱟᱨ ᱡᱩᱫᱤ ᱢᱤᱫ ᱦᱚᱲᱟᱜ ᱠᱟᱹᱢᱤ ᱨᱮ ᱞᱟᱜᱟᱜᱼᱟ, ᱮᱱᱛᱮᱠᱷᱟᱱ ᱪᱮᱫᱟᱜ ᱵᱟᱵᱚᱱ ᱥᱮᱭᱟᱨᱟ? ᱮᱱᱠᱷᱟᱱ ᱡᱚᱛᱚ ᱦᱚᱲ ᱜᱮ ᱚᱱᱠᱟ ᱥᱮᱭᱟᱨ ᱛᱟᱵᱚᱱ ᱯᱮ᱾ ᱟᱨ ᱡᱩᱫᱤ ᱱᱟᱥᱮᱱᱟᱜ ᱦᱚᱸ ᱡᱩᱫᱤ ᱟᱯᱮᱭᱟᱜ ᱠᱩᱥᱤᱭᱟᱜ ᱠᱟᱱ ᱠᱷᱟᱡ ᱫᱚᱯᱮ, ᱟᱞᱮ ᱠᱚᱢᱮᱱᱴ ᱠᱟᱛᱮ ᱵᱟᱲᱟᱭ ᱦᱚᱪᱚ ᱞᱮᱯᱮ᱾ ᱮᱸᱰᱮᱠᱷᱟᱱ ᱟᱯᱮᱭᱟᱜ ᱱᱚᱣᱟ ᱠᱚᱢᱮᱱᱴ ᱥᱮ ᱞᱟᱭᱤᱠ ᱜᱮ ᱟᱞᱮ ᱴᱷᱮᱱ ᱫᱚ ᱟᱹᱰᱤ ᱫᱟᱢᱟᱱ᱾ ᱱᱚᱣᱟ ᱞᱟᱹᱜᱤᱫ ᱛᱮᱫᱚ ᱦᱚᱭᱛᱳ ᱵᱮᱥᱤ ᱥᱚᱢᱚᱭ ᱦᱚᱸ ᱵᱟᱝ ᱞᱟᱜᱟᱜᱼᱟ᱾ ᱟᱞᱮ ᱱᱚᱣᱟ ᱨᱮ ᱩᱫᱽᱜᱟᱹᱣ ᱞᱮ ᱵᱩᱡᱟ, ᱩᱫᱽᱜᱟᱹᱣ ᱞᱮ ᱧᱟᱢᱟ᱾ ᱮᱸᱰᱮᱠᱷᱟᱱ ᱩᱱᱠᱩ ᱴᱷᱮᱱ ᱡᱳᱨ ᱛᱤ ᱛᱤᱧ ᱱᱮᱦᱚᱨᱚᱜ ᱠᱟᱱᱟ, ᱟᱯᱮ ᱫᱟᱭᱟ ᱠᱟᱛᱮ ᱥᱮᱭᱟᱨ ᱛᱟᱵᱚᱱ ᱯᱮ᱾ ᱮᱸᱰᱮᱠᱷᱟᱱ ᱢᱟ ᱟᱫᱚ ᱵᱟᱝᱵᱚᱱ ᱵᱤᱞᱚᱢᱟ᱾ ᱦᱳᱭ, ᱦᱳᱭ᱾ ᱥᱟᱰᱟᱱᱤ ᱫᱟᱫᱟ, ᱱᱚᱣᱟ ᱦᱚᱲᱢᱚ ᱱᱚᱣᱟ ᱡᱤᱣᱤ ᱡᱚᱛᱚ ᱨᱩᱣᱟᱹᱲ ᱜᱮ᱾ ᱡᱚᱦᱟᱨ᱾ ᱦᱮᱸ, ᱫᱟᱹᱭ, ᱟᱭᱢᱟ ᱟᱭᱢᱟ ᱥᱟᱨᱦᱟᱣ᱾ ᱟᱹᱰᱤ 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 ᱵᱷᱟᱹᱜᱤ ᱦᱩᱭ ᱠᱟᱱᱟ᱾ ᱩᱱᱟᱹᱜ ᱢᱚᱡᱽ ᱥᱮᱨᱮᱧ, ᱥᱟᱹᱨᱤᱜᱮ ᱵᱟᱱᱟᱢ ᱟᱛᱮ ᱟᱹᱰᱤ ᱢᱚᱡᱽ ᱟᱸᱡᱚᱢᱚᱜ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱵᱟᱱᱟ ᱦᱚᱲ ᱜᱮ ᱥᱟᱭ ᱥᱟᱭ ᱥᱟᱨᱦᱟᱣ ᱤᱧ ᱪᱟᱞ ᱟᱵᱮᱱ ᱠᱟᱱᱟ ᱟᱞᱮ ᱥᱟᱶ ᱡᱚᱯᱲᱟᱣ ᱛᱟᱦᱮᱱ ᱞᱟᱹᱜᱤᱫ ᱛᱮ᱾ ᱮᱸᱰᱮᱠᱷᱟᱱ ᱱᱚᱣᱟ ᱛᱟᱭᱚᱢ ᱫᱟᱨᱟᱢ ᱦᱚᱸ ᱱᱚᱝᱠᱟ ᱞᱮ ᱟᱥᱚᱜᱼᱟ ᱟᱨᱦᱚᱸ ᱟᱞᱮ ᱥᱟᱶᱛᱮ ᱡᱚᱯᱲᱟᱣ ᱛᱟᱦᱮᱱ ᱞᱟᱹᱜᱤᱫ ᱛᱮ᱾ ᱦᱮᱸ, ᱢᱟ, ᱥᱟᱱᱟᱢ ᱠᱚᱜᱮ ᱢᱟ᱾ ᱦᱮᱸ, ᱜᱚᱢᱠᱮ, ᱡᱚᱦᱟᱨ ᱜᱮ᱾ ᱟᱪᱪᱷᱟ, ᱴᱷᱤᱠ ᱜᱮᱭᱟ, ᱛᱚᱵᱮ ᱛᱮᱦᱮᱧᱟᱜ ᱡᱟᱦᱟᱸ ᱥᱟᱯᱲᱟᱣ ᱞᱮᱱᱟ ᱞᱟᱹᱭᱼᱞᱟᱠᱪᱟᱨ ᱯᱟᱦᱴᱟ ᱠᱷᱚᱱᱟᱜ ᱞᱟᱭᱤᱵᱷ ᱥᱮᱥᱚᱱ ᱛᱮ, ᱛᱮᱦᱮᱧ ᱱᱚᱣᱟ ᱫᱚ ᱢᱩᱪᱟᱹᱫ ᱟᱵᱚᱱ᱾ ᱟᱨᱦᱚᱸ ᱱᱚᱝᱠᱟ ᱜᱮ ᱮᱴᱟᱜ ᱥᱟᱛᱟᱢ ᱟᱛᱮ ᱟᱨᱦᱚᱸ ᱦᱟᱯᱮᱱ ᱫᱤᱱ ᱱᱚᱝᱠᱟ ᱜᱮ ᱟᱹᱜᱩ ᱨᱮᱱᱟᱜ ᱞᱮ ᱨᱤᱠᱟᱹᱭᱟ᱾ ᱥᱟᱱᱟᱢ ᱦᱚᱲ ᱴᱷᱮᱱ ᱟᱨᱫᱟᱥ, ᱟᱞᱮ ᱥᱟᱶᱛᱮ ᱟᱯᱮ ᱦᱚᱸ ᱡᱚᱯᱲᱟᱣ ᱛᱟᱦᱮᱱ ᱯᱮ᱾ ᱴᱷᱤᱠ ᱜᱮᱭᱟ, ᱛᱚᱵᱮ ᱢᱟ ᱡᱚᱭᱥᱨᱤ, ᱟᱠᱷᱲᱟ ᱫᱚ ᱢᱩᱪᱟᱹᱫ ᱟᱵᱚᱱ᱾ ᱢᱟ ᱛᱚᱵᱮ ᱛᱮᱦᱮᱧ ᱞᱮᱠᱟ ᱱᱚᱰᱮ ᱜᱮ ᱢᱩᱪᱟᱹᱫ ᱫᱟᱞᱮ᱾ ᱥᱟᱱᱟᱢ ᱠᱚᱴᱷᱮᱱ ᱜᱮ ᱤᱧ ᱯᱟᱦᱴᱟ ᱠᱷᱚᱱ ᱡᱚᱦᱟᱨ ᱛᱟᱦᱮᱸᱭᱮᱱᱟ᱾ ᱡᱚᱦᱟᱨ ᱜᱮ᱾